ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱛᱮᱦᱮᱧ ᱥᱟᱶᱛᱟ ᱮᱵᱷᱮᱱ ᱥᱮᱴᱮᱨ ᱟᱠᱟᱱᱟ, ᱡᱟᱦᱟᱸ ᱫᱚ ᱱᱚᱣᱟ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱨᱮᱱᱟᱜ ᱟᱲᱥᱟ ᱵᱞᱚᱠ ᱥᱮ ᱟᱲᱥᱟ ᱛᱷᱟᱱᱟ ᱨᱮᱱᱟᱜ ᱫᱷᱟᱛᱠᱤᱰᱤ ᱟᱹᱛᱩ᱾ ᱫᱷᱟᱛᱠᱤᱰᱤ ᱥᱮ ᱱᱚᱣᱟ ᱜᱨᱟᱣᱩᱱᱰ ᱡᱤᱨᱳ ᱨᱮ ᱥᱟᱶᱛᱟ ᱮᱵᱷᱮᱱ ᱥᱮᱴᱮᱨ ᱨᱮᱱᱟᱜ ᱠᱟᱨᱚᱱ ᱫᱚ ᱱᱚᱣᱟ ᱠᱟᱱᱟ, ᱡᱟᱦᱟᱸ ᱵᱚᱱ ᱟᱸᱡᱚᱢ ᱟᱠᱟᱫᱼᱟ ᱟᱲᱥᱟ ᱵᱞᱚᱠ ᱨᱮᱜᱮ ᱡᱟᱦᱟᱸ ᱢᱤᱫ ᱜᱷᱚᱴᱚᱱ ᱜᱷᱚᱴᱟᱣ ᱟᱠᱟᱱ, ᱡᱟᱦᱟᱸ ᱫᱚ ᱥᱚᱨᱮᱱ ᱥᱚᱨᱮᱱ ᱫᱚᱦᱚ ᱫᱚᱯᱚᱦᱚ ᱥᱮ ᱥᱚᱨᱮᱱ ᱥᱚᱨᱮᱱ ᱵᱟᱯᱞᱟ, ᱱᱚᱣᱟ ᱱᱤᱛᱚᱜ ᱥᱳᱥᱟᱞ ᱢᱤᱰᱤᱭᱟ ᱨᱮ ᱜᱩᱨᱞᱟᱹᱜ ᱠᱟᱱᱟ, ᱢᱟᱞᱠᱟᱜ ᱠᱟᱱᱟ᱾ ᱛᱚ ᱱᱚᱣᱟ ᱨᱮᱱᱟᱜ ᱪᱮᱫ ᱠᱟᱱᱟ, ᱪᱮᱫ ᱨᱮ ᱪᱮᱠᱟᱭᱮᱱ ᱛᱮ, ᱱᱚᱣᱟ ᱜᱮ ᱛᱩᱱᱠᱷᱤ ᱛᱚᱞᱟᱥ ᱞᱟᱹᱜᱤᱫ ᱥᱟᱶᱛᱟ ᱮᱵᱷᱮᱱ ᱜᱨᱟᱣᱩᱱᱰ ᱡᱤᱨᱳ ᱨᱮ ᱥᱮᱴᱮᱨ ᱟᱠᱟᱱᱟ, ᱢᱮᱱᱫᱚ ᱱᱚᱣᱟ ᱫᱷᱟᱛᱠᱤᱰᱤ ᱨᱮ᱾ ᱫᱷᱟᱛᱠᱤᱰᱤ ᱨᱮᱫᱚ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱥᱤᱠᱟᱹᱨ ᱫᱤᱥᱚᱢ ᱨᱮᱱ ᱡᱟᱦᱟᱸᱭ ᱢᱟᱨᱮ ᱯᱟᱨᱜᱟᱱᱟ ᱵᱟᱵᱟ, ᱢᱟᱨᱮ ᱯᱟᱨᱜᱟᱱᱟ ᱵᱟᱵᱟ ᱱᱚᱣᱟ ᱜᱤᱧ ᱢᱮᱱᱮᱫᱼᱟ, ᱠᱟᱨᱚᱱ ᱱᱤᱛᱚᱜ ᱡᱟᱦᱟᱸ ᱵᱩᱲᱦᱤᱰᱤ ᱟᱹᱛᱩ ᱨᱮᱱᱟᱜ ᱡᱟᱦᱟᱸ ᱵᱟᱯᱞᱟ ᱵᱤᱦᱟᱹ ᱠᱟᱹᱢᱤ ᱠᱚᱠᱚ ᱟᱹᱭᱞᱟᱹ ᱯᱟᱹᱭᱞᱟᱹᱭᱮᱫ ᱫᱚ, ᱥᱮ ᱡᱟᱦᱟᱸ ᱠᱩᱲᱤ ᱟᱯᱟᱛ ᱠᱚ ᱥᱟᱞᱟ ᱥᱟᱯᱷᱟ ᱠᱮᱫᱮ ᱫᱚ ᱡᱟᱦᱟᱸᱭ ᱠᱚ, ᱱᱩᱠᱩ ᱫᱚ ᱦᱟᱸᱜ ᱱᱟᱣᱟ ᱯᱟᱨᱜᱟᱱᱟ ᱵᱟᱵᱟ ᱛᱤᱸᱜᱩ ᱠᱟᱛᱮᱫ, ᱢᱮᱱᱫᱚ ᱦᱟᱡᱟᱨᱤ ᱥᱚᱨᱮᱱ ᱛᱤᱸᱜᱩ ᱠᱟᱛᱮᱫ᱾ ᱢᱮᱱᱠᱷᱟᱱ ᱮᱠᱪᱩᱭᱮᱞᱤ ᱡᱟᱦᱟᱸᱭ ᱯᱟᱨᱜᱟᱱᱟ ᱵᱟᱵᱟ ᱥᱮᱫᱟᱭ ᱡᱩᱜᱽ ᱠᱷᱚᱱ ᱛᱟᱦᱮᱸ ᱟᱹᱜᱩ ᱟᱠᱟᱱᱟᱭ, ᱡᱟᱦᱟᱸ ᱞᱮᱠᱟ ᱠᱚ ᱞᱟᱹᱭ ᱦᱚᱪᱚᱭᱮᱫᱼᱟ, ᱩᱱᱤ ᱯᱟᱨᱜᱟᱱᱟ ᱵᱟᱵᱟ ᱡᱟᱦᱟᱸᱭ ᱫᱚ ᱢᱟᱹᱱ ᱢᱟᱱᱚᱛᱟᱱ ᱵᱟᱣᱨᱤᱫᱟᱥ ᱢᱟᱱᱰᱤ ᱜᱚᱢᱠᱮ᱾ ᱛᱚ ᱜᱚᱢᱠᱮ, ᱢᱟ ᱮᱱᱠᱷᱟᱱ ᱯᱩᱭᱞᱩ ᱨᱮ ᱟᱵᱮᱱᱟᱜ ᱩᱯᱨᱩᱢ ᱠᱟᱹᱴᱤᱡ ᱵᱟᱲᱟᱭ ᱥᱟᱱᱟᱭᱮᱫ ᱞᱤᱧᱟ᱾ ᱤᱧᱟᱹᱜ ᱩᱯᱨᱩᱢ ᱫᱚ ᱦᱩᱭᱩᱜ ᱠᱟᱱᱟ ᱵᱟᱣᱨᱤᱫᱟᱥ ᱢᱟᱱᱰᱤ, ᱫᱷᱟᱛᱠᱤᱰᱤ᱾ ᱟᱪᱪᱷᱟ, ᱟᱵᱮᱱᱟᱜ ᱵᱟᱵᱟᱣᱟᱜ ᱧᱩᱛᱩᱢ? ᱵᱟᱡᱩᱱ ᱢᱟᱱᱰᱤ᱾ ᱜᱚᱜᱚᱣᱟᱜ ᱧᱩᱛᱩᱢ? ᱜᱩᱨᱩᱵᱟᱨᱤ ᱢᱟᱱᱰᱤ᱾ ᱡᱟᱭᱦᱳᱠ, ᱜᱚᱢᱠᱮᱭᱟᱜ ᱩᱯᱨᱩᱢ ᱞᱟᱹᱭ ᱞᱟᱹᱜᱤᱫ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱞᱤᱧ ᱪᱟᱞᱟᱭᱟ᱾ ᱥᱟᱶᱛᱮ ᱛᱮᱦᱮᱧ ᱡᱟᱦᱟᱸᱭ ᱠᱚ ᱥᱮᱴᱮᱨ ᱟᱠᱟᱱ ᱱᱚᱣᱟ ᱫᱷᱟᱛᱠᱤᱰᱤ ᱨᱮ, ᱱᱚᱣᱟ ᱯᱟᱨᱜᱟᱱᱟ ᱵᱟᱵᱟᱣᱟᱜ ᱡᱟᱦᱟᱸ ᱛᱤᱱᱟᱹᱜ ᱩᱢᱩᱞ ᱨᱮ ᱢᱮᱱᱟᱜ ᱠᱚᱣᱟ ᱢᱮᱱᱛᱮ ᱠᱚ ᱞᱟᱹᱭ ᱦᱚᱪᱚ ᱟᱠᱟᱫᱼᱟ, ᱢᱟᱹᱡᱷᱤ ᱦᱚᱯᱚᱱ ᱠᱚ ᱥᱮ ᱢᱟᱹᱡᱷᱤ ᱵᱟᱵᱟ ᱠᱚ, ᱱᱩᱠᱩ ᱠᱚ ᱥᱟᱱᱟᱢ ᱠᱚᱜᱮ ᱥᱟᱨᱦᱟᱣ ᱪᱟᱞ ᱠᱟᱛᱮᱫ ᱛᱮᱦᱮᱧᱟᱜ ᱡᱟᱦᱟᱸ ᱜᱟᱯᱟᱞᱢᱟᱨᱟᱣ ᱞᱟᱦᱟ ᱥᱮᱫ ᱤᱧ ᱢᱟᱲᱟᱝ ᱤᱫᱤᱭᱮᱫ ᱛᱟᱵᱚᱱᱟ᱾ ᱟᱪᱪᱷᱟ ᱜᱚᱢᱠᱮ, ᱯᱩᱭᱞᱩ ᱨᱮᱞᱤᱧ ᱠᱩᱞᱤ ᱵᱮᱱᱟ, ᱱᱚᱣᱟ ᱡᱟᱦᱟᱸ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱥᱤᱠᱟᱹᱨ ᱫᱤᱥᱚᱢ, ᱱᱚᱣᱟ ᱫᱚ ᱛᱤᱥ ᱠᱚᱛᱮ ᱵᱮᱱᱟᱣ ᱞᱮᱱᱟ, ᱟᱵᱮᱱ ᱪᱮᱫ ᱵᱮᱱ ᱵᱟᱲᱟᱭᱟ? ᱟᱹᱞᱤᱧ ᱫᱚ ᱟᱹᱰᱤ ᱫᱤᱱ ᱠᱷᱚᱱ ᱜᱮ ᱵᱟᱲᱟᱭ ᱫᱚ ᱵᱟᱹᱞᱤᱧ ᱵᱟᱲᱟᱭᱟ ᱩᱱᱟᱹᱜ ᱫᱚ, ᱥᱮᱫᱟᱭ ᱠᱷᱚᱱ ᱜᱮ ᱦᱮᱱᱟᱜ ᱛᱟᱞᱮᱭᱟ᱾ ᱟᱹᱞᱤᱧ ᱫᱚ ᱯᱩᱱ ᱯᱤᱲᱦᱤ ᱪᱟᱞᱟᱜ ᱠᱟᱱᱟ᱾ ᱵᱟᱵᱟ ᱛᱟᱠᱚ ᱟᱢᱚᱞ ᱠᱟᱹᱴᱤᱡ ᱱᱟᱥᱮᱱᱟᱜ ᱤᱧ ᱧᱮᱞ ᱛᱤᱭᱳᱜ ᱞᱮᱫᱟ, ᱛᱟᱨᱯᱚᱨᱮ ᱩᱱᱠᱩ ᱪᱟᱵᱟᱭᱮᱱ ᱠᱷᱟᱱ ᱟᱫᱚ ᱟᱹᱞᱤᱧ ᱠᱚ ᱛᱤᱸᱜᱩ ᱠᱟᱜ ᱞᱤᱧᱟ ᱱᱤᱛᱚᱜ ᱫᱚ᱾ ᱟᱪᱪᱷᱟ, ᱵᱟᱵᱟ ᱛᱟᱠᱚ ᱢᱚᱴᱟᱢᱩᱴᱤ ᱠᱚ ᱞᱟᱹᱭ ᱟᱠᱟᱫ ᱵᱚᱱᱟ, ᱩᱱᱠᱩ ᱚᱠᱟ ᱨᱮᱠᱚ ᱧᱟᱢ ᱟᱠᱟᱫᱟ, ᱛᱤᱥ ᱡᱩᱜᱽ ᱠᱷᱚᱱ ᱱᱚᱣᱟ 12 ᱠᱷᱟᱱᱤ ᱦᱮᱡ ᱟᱠᱟᱱᱟ, ᱚᱠᱟ ᱠᱷᱚᱱ ᱦᱮᱡ ᱮᱱᱟ? ᱵᱟᱵᱟ ᱛᱟᱠᱚ ᱞᱟᱹᱭ ᱠᱟᱫᱟ ᱠᱚ, ᱚᱱᱮ ᱡᱮ ᱵᱨᱤᱴᱤᱥ ᱟᱢᱚᱞ ᱡᱮ ᱛᱟᱦᱮᱸ ᱞᱮᱱᱟ, ᱩᱱᱨᱮ ᱩᱱᱤ ᱥᱚᱨᱠᱟᱨ ᱜᱮ ᱱᱚᱣᱟ ᱯᱟᱨᱜᱟᱱᱟ ᱯᱚᱫᱽ ᱫᱚᱭ ᱮᱢ ᱦᱚᱴᱚ ᱟᱫᱮ, ᱯᱟᱴᱟ ᱢᱟᱹᱡᱷᱤ, ᱯᱟᱴᱟ ᱯᱟᱨᱜᱟᱱᱟ ᱠᱚ ᱢᱮᱛᱟᱭ ᱠᱟᱱ ᱛᱟᱦᱮᱸᱜᱼᱟ᱾ ᱛᱟᱸᱵᱟ ᱯᱟᱴᱟ ᱦᱚᱸᱠᱚ ᱮᱢᱟᱫ ᱛᱟᱦᱮᱸ ᱠᱟᱱᱟ᱾ ᱟᱫᱚ ᱟᱞᱮ ᱯᱟᱴᱟ ᱵᱟᱝᱞᱮ ᱧᱮᱞ ᱠᱟᱱᱟ ᱚᱱᱟ ᱯᱟᱴᱟ ᱫᱚ, ᱞᱟᱹᱭ ᱠᱚ ᱚᱱᱠᱟ, ᱵᱟᱵᱟ ᱛᱟᱠᱚ, ᱯᱟᱴᱟ, ᱛᱟᱢᱵᱟ ᱯᱟᱴᱟ ᱛᱟᱦᱮᱸ ᱞᱮᱱᱟ᱾ ᱟᱫᱚ ᱚᱠᱟ ᱥᱮᱫ ᱠᱚ ᱟᱫ ᱠᱟᱫᱟ, ᱚᱱᱟ ᱫᱚ ᱵᱟᱹᱧ ᱢᱮᱱ ᱫᱟᱲᱮᱭᱟᱜ ᱠᱟᱱᱟ, ᱛᱚᱵᱮᱧ ᱟᱸᱡᱚᱢ ᱟᱠᱟᱫᱟ᱾ ᱦᱮᱸ, ᱱᱤᱛᱚᱜ ᱟᱞᱮᱭᱟᱜ ᱯᱩᱱ ᱯᱤᱲᱦᱤ ᱪᱟᱞᱟᱜ ᱠᱟᱱᱟ ᱚᱱᱟ ᱯᱟᱨᱜᱟᱱᱟ ᱯᱚᱫᱽ ᱫᱚ᱾ ᱡᱟᱭᱦᱳᱠ, ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱜᱼᱟ ᱵᱚᱱ, ᱱᱩᱭ ᱡᱟᱦᱟᱸᱭ ᱜᱚᱢᱠᱮ ᱢᱮᱱᱟᱭᱟ, ᱱᱩᱭ ᱦᱚᱸ ᱦᱟᱸᱜ ᱡᱟᱦᱟᱸ ᱞᱮᱠᱟ ᱟᱡ ᱯᱩᱨᱩᱫᱷᱩᱞ ᱩᱢᱮᱨ ᱠᱟᱱ ᱛᱟᱭᱟ, ᱯᱩᱱ ᱯᱤᱲᱦᱤ ᱨᱮ ᱱᱚᱣᱟ ᱯᱟᱨᱜᱟᱱᱟᱣᱟᱜ ᱯᱚᱫᱽ ᱦᱮᱡ ᱟᱠᱟᱱ ᱛᱟᱠᱚᱣᱟ, ᱡᱟᱦᱟᱸ ᱫᱚ ᱟᱠᱚᱣᱟᱜ ᱵᱚᱝᱥᱚ ᱨᱮᱜᱮ ᱯᱟᱨᱜᱟᱱᱟ ᱯᱚᱫᱽ ᱦᱮᱡ ᱟᱹᱜᱩᱜ ᱠᱟᱱᱟ᱾ ᱛᱚ ᱱᱚᱰᱮ ᱠᱟᱹᱴᱤᱡ ᱦᱟᱸᱜ ᱵᱟᱲᱟᱭ ᱥᱟᱱᱟᱧ ᱠᱟᱱᱟ ᱡᱮ ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱡᱟᱦᱟᱸ ᱥᱤᱠᱟᱹᱨ ᱫᱤᱥᱚᱢ, ᱱᱚᱣᱟ ᱫᱚ ᱛᱤᱱᱟᱹᱜ ᱢᱟᱨᱟᱝ ᱡᱟᱭᱜᱟ ᱛᱮ ᱟᱯᱮ ᱱᱚᱣᱟ ᱵᱟᱨᱚᱠᱷᱟᱱᱤ ᱯᱮ ᱵᱮᱱᱟᱣ ᱟᱠᱟᱜᱼᱟ, ᱥᱮ ᱛᱤᱱᱟᱹᱜ ᱜᱟᱱ ᱟᱹᱛᱩ ᱴᱚᱞᱟ ᱟᱛᱮ ᱱᱚᱣᱟ ᱵᱟᱨᱚᱠᱷᱟᱱᱤ ᱫᱚᱯᱮ ᱵᱮᱱᱟᱣ ᱟᱠᱟᱜᱼᱟ? ᱱᱩᱭ ᱨᱟᱡᱟᱜ ᱢᱩᱫᱟᱹᱨ ᱨᱟᱡᱽ ᱛᱤᱱᱟᱹᱜ ᱡᱟᱭᱜᱟ ᱦᱮᱱᱟᱜ ᱛᱟᱭᱟ, ᱤᱱᱟᱹᱜ ᱥᱟᱺᱜᱤᱧ ᱛᱮ᱾ ᱚᱱᱟ ᱫᱚ ᱵᱟᱨᱚᱠᱷᱟᱱᱤ ᱢᱮᱱ ᱠᱟᱜ᱾ ᱡᱟᱭᱦᱳᱠ, ᱢᱟᱱᱮ ᱵᱚᱱ ᱵᱩᱡᱷᱟᱹᱣ ᱫᱟᱲᱮᱭᱟᱜ ᱠᱟᱱᱟ ᱥᱟᱱᱟᱢ ᱫᱤᱥᱚᱢ ᱦᱚᱲ ᱠᱚ, ᱠᱟᱨᱚᱱ ᱡᱟᱦᱟᱸ ᱞᱮᱠᱟ ᱟᱭᱟᱜ ᱩᱢᱮᱨ ᱠᱟᱱ ᱛᱟᱭᱟ, ᱞᱟᱦᱟ ᱛᱟᱭᱱᱚᱢ ᱜᱟᱞᱢᱟᱨᱟᱣ ᱦᱩᱭ ᱫᱟᱲᱮᱭᱟᱜᱼᱟ, ᱢᱮᱱᱠᱷᱟᱱ ᱡᱟᱦᱟᱸ ᱞᱮᱠᱟ ᱥᱳᱥᱟᱞ ᱢᱤᱰᱤᱭᱟ ᱨᱮ ᱥᱟᱶᱛᱟ ᱮᱵᱷᱮᱱᱮ ᱛᱩᱱᱠᱷᱤ ᱛᱚᱞᱟᱥ ᱟᱠᱟᱜᱼᱟ, ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱥᱤᱠᱟᱹᱨ ᱫᱤᱥᱚᱢ ᱢᱮᱱᱫᱚ 40ᱴᱤ ᱟᱹᱛᱩ ᱢᱩᱫᱽᱨᱮ ᱱᱚᱣᱟ ᱵᱟᱨᱚᱠᱷᱟᱱᱤ ᱢᱮᱱᱟᱜᱼᱟ᱾ ᱟᱪᱪᱷᱟ ᱜᱚᱢᱠᱮ, ᱠᱟᱹᱴᱤᱡ ᱦᱟᱸᱜ ᱞᱤᱧ ᱠᱩᱞᱤ ᱵᱮᱱᱟ, ᱟᱹᱰᱤ ᱩᱛᱟᱹᱨ ᱥᱚᱜ ᱥᱮᱴᱮᱡ ᱜᱟᱞᱢᱟᱨᱟᱣ ᱢᱮᱱᱟᱜᱼᱟ᱾ ᱟᱵᱮᱱ ᱜᱮᱵᱮᱱ ᱨᱚᱲᱟ ᱥᱮ ᱟᱵᱮᱱ ᱨᱮᱱ ᱥᱟᱯᱟᱵ ᱛᱤ ᱠᱚ ᱟᱛᱮᱫ ᱵᱮᱱ ᱜᱟᱞᱢᱟᱨᱟᱣ ᱦᱚᱪᱚ ᱠᱚᱣᱟ? ᱠᱟᱹᱴᱤᱡ ᱱᱚᱰᱮ ᱦᱟᱸᱜ ᱠᱟᱛᱷᱟ ᱞᱤᱧ ᱞᱟᱹᱭ ᱟᱵᱮᱱ ᱠᱟᱱᱟ᱾ ᱟᱫᱚ ᱱᱤᱛᱚᱜ ᱫᱚ ᱩᱱᱟᱹᱜ ᱥᱟᱺᱜᱤᱧ ᱫᱚ ᱟᱹᱞᱤᱧ ᱫᱚ ᱵᱟᱹᱞᱤᱧ ᱜᱟᱞᱢᱟᱨᱟᱣ ᱫᱟᱲᱮᱭᱟᱜᱼᱟ᱾ ᱟᱹᱞᱤᱧ ᱥᱟᱯᱟᱵ ᱛᱮᱜᱮ ᱦᱟᱸᱜ ᱠᱚ ᱨᱚᱲᱟ ᱱᱤᱛᱚᱜ ᱫᱚ ᱠᱟᱹᱴᱤᱡ᱾ ᱟᱹᱞᱤᱧᱟᱜ ᱜᱟᱞᱢᱟᱨᱟᱣ ᱫᱚ᱾ ᱡᱟᱭᱦᱳᱠ, ᱛᱟᱹᱣ ᱱᱚᱰᱮ ᱞᱤᱧ ᱠᱩᱞᱤ ᱧᱚᱜ ᱮᱫ ᱵᱮᱱᱟ, ᱵᱩᱰᱷᱤᱰᱤ ᱨᱮᱱᱟᱜ ᱡᱟᱦᱟᱸ ᱜᱷᱚᱴᱚᱱᱟ ᱠᱟᱱᱟ, ᱱᱚᱣᱟ ᱫᱚ ᱛᱤᱥ ᱠᱷᱚᱡ ᱟᱵᱮᱱ ᱵᱮᱱ ᱟᱹᱭᱠᱟᱹᱣ ᱧᱟᱢ ᱠᱮᱜᱼᱟ? ᱡᱟᱦᱟᱸ ᱥᱚᱨᱮᱱ ᱥᱚᱨᱮᱱ ᱵᱟᱯᱞᱟ ᱥᱮ ᱫᱚᱦᱚ ᱫᱚᱯᱚᱦᱚ ᱛᱤᱥ ᱠᱷᱚᱡ ᱵᱮᱱ ᱟᱹᱭᱠᱟᱹᱣ ᱧᱟᱢ ᱠᱮᱜᱼᱟ? ᱚᱠᱟ ᱞᱮᱠᱟᱨᱮ ᱟᱵᱮᱱᱟᱜ ᱞᱩᱛᱩᱨ ᱨᱮ ᱱᱚᱣᱟ ᱛᱟᱠᱮᱨ ᱮᱱᱟ? ᱱᱚᱣᱟ ᱫᱚ ᱢᱤᱫ ᱵᱚᱪᱷᱚᱨ ᱞᱮᱠᱟ ᱦᱩᱭᱮᱱᱟ, ᱫᱤᱱ ᱠᱟᱞᱚᱢ ᱠᱷᱚᱡ ᱠᱚ ᱯᱨᱚᱪᱟᱨ ᱟᱠᱟᱫᱟ᱾ ᱱᱚᱣᱟ ᱢᱟᱲᱟᱝ ᱩᱱᱤ ᱵᱟᱸᱰᱤᱭᱟᱲ ᱨᱮᱱ ᱫᱷᱚᱱᱚᱱᱡᱚᱭ ᱢᱟᱱᱰᱤ ᱠᱚ ᱤᱫᱤ ᱞᱮᱫᱮᱭᱟ ᱠᱟᱹᱢᱤ ᱢᱮᱱᱛᱮ᱾ ᱟᱫᱚ ᱪᱟᱹᱰᱤ ᱠᱩᱴᱟᱹᱢ ᱥᱮ ᱪᱮᱫ ᱞᱮᱠᱟ ᱠᱟᱛᱮ ᱠᱚ ᱤᱫᱤ ᱞᱮᱫᱮᱭᱟ᱾ ᱟᱫᱚ ᱦᱚᱦᱚᱣᱟᱫ ᱠᱚᱣᱟ ᱢᱟᱹᱡᱷᱤ ᱠᱚ ᱨᱮ ᱵᱟᱝ, ᱩᱱᱠᱩ ᱵᱟᱝ ᱠᱚ ᱥᱩᱨ ᱞᱮᱱᱟ᱾ ᱢᱮᱱᱫᱟ ᱠᱚ, "ᱱᱩᱭ ᱯᱟᱨᱜᱟᱱᱟ ᱛᱤᱥ ᱠᱷᱚᱡ ᱮ ᱠᱟᱹᱢᱤ ᱠᱮᱫᱟ, ᱱᱚᱣᱟ ᱠᱚᱫᱚ ᱵᱟᱝᱞᱮ ᱵᱟᱲᱟᱭᱟ, ᱱᱩᱭ ᱯᱟᱨᱜᱟᱱᱟ ᱴᱷᱮᱱ ᱫᱚ ᱵᱟᱝᱞᱮ ᱫᱩᱲᱩᱵᱼᱟ ᱟᱞᱮ ᱫᱚ᱾" ᱩᱱᱤ ᱱᱚᱛᱮ ᱫᱟᱹᱲ ᱠᱮᱫᱟ᱾ ᱫᱷᱚᱱᱚᱱᱡᱚᱭ ᱢᱟᱱᱰᱤ ᱫᱚᱭ ᱚᱠᱚᱭ ᱠᱟᱱᱟ? ᱟᱵᱚᱣᱟᱜ ᱥᱟᱶᱛᱟ ᱨᱮ ᱢᱤᱫᱴᱮᱱ ᱯᱟᱨᱜᱟᱱᱟ ᱠᱟᱱᱟᱭ ᱥᱮ ᱢᱟᱹᱡᱷᱤ ᱠᱟᱱᱟ ᱥᱮ ᱮᱢᱱᱤ ᱥᱩᱥᱟᱹᱨᱤᱭᱟᱹ ᱠᱟᱱᱟᱭ? ᱮᱢᱱᱤ ᱥᱩᱥᱟᱹᱨᱤᱭᱟᱹ ᱠᱟᱱᱟᱭ, ᱛᱚᱵᱮ ᱚᱱᱟ ᱥᱮᱸᱜᱮᱞ ᱥᱮ ᱚᱵᱷᱤᱡᱟᱱ ᱵᱟᱝ ᱢᱮᱛᱟᱜᱼᱟ, ᱚᱱᱟ ᱫᱚ ᱢᱤᱫᱴᱤᱡ ᱯᱟᱨᱜᱟᱱᱟ ᱠᱚ ᱵᱮᱱᱟᱣ ᱟᱠᱟᱫᱮᱭᱟ᱾ ᱫᱷᱚᱱᱚᱱᱡᱚᱭ ᱢᱟᱱᱰᱤ᱾ ᱦᱳᱭ᱾ ᱟᱫᱚ ᱟᱵᱚ ᱥᱟᱶᱛᱟ ᱨᱮᱱ ᱫᱚ ᱩᱱᱤ ᱪᱤᱞᱤ ᱦᱚᱸ ᱵᱟᱝ ᱠᱟᱱᱟᱭ, ᱩᱱᱤ ᱱᱚᱝᱠᱟ ᱥᱩᱥᱟᱹᱨᱤᱭᱟᱹ ᱠᱟᱱ ᱜᱮᱭᱟᱭ᱾ ᱢᱟᱱᱮ ᱥᱚᱢᱟᱡᱽ ᱟᱪᱪᱷᱟ, ᱯᱩᱭᱞᱩ ᱨᱮ ᱩᱱᱤ ᱟᱛᱮᱫ ᱠᱟᱹᱢᱤ ᱠᱚ ᱢᱮᱱᱮᱫ ᱛᱟᱦᱮᱸ ᱠᱟᱱᱟ, ᱟᱫᱚ ᱩᱱᱤ ᱚᱸᱰᱮ ᱵᱟᱠᱚ ᱢᱟᱱᱟᱣ ᱵᱟᱛᱟᱣ ᱞᱮᱫᱮᱭᱟ, ᱚᱱᱟ ᱯᱚᱨᱮ ᱟᱵᱮᱱ ᱴᱷᱮᱱ ᱠᱚ ᱦᱮᱡ ᱮᱱᱟ? ᱦᱮᱸ, ᱚᱱᱟ ᱯᱚᱨᱮ ᱤᱧ ᱴᱷᱮᱱ ᱠᱚ ᱦᱮᱡ ᱮᱱᱟ᱾ ᱦᱮᱡ ᱠᱟᱛᱮ ᱟᱫᱚ ᱱᱩᱜᱼᱩᱭ ᱥᱚᱢᱟᱭ ᱵᱟᱹᱵᱩ ᱦᱮᱱᱟᱭᱟ, ᱩᱱᱤ ᱦᱚᱦᱚ ᱟᱫᱮᱭᱟ᱾ ᱦᱚᱦᱚ ᱠᱟᱛᱮ ᱠᱚ ᱞᱟᱹᱭ ᱠᱮᱫᱟ ᱡᱮ, "ᱟᱞᱮ ᱱᱚᱝᱠᱟ ᱱᱚᱝᱠᱟ ᱵᱮᱯᱟᱨ, ᱚᱱᱟ ᱛᱮᱞᱮ ᱦᱮᱡ ᱠᱟᱱᱟ ᱟᱢ ᱴᱷᱮᱡ, ᱯᱟᱨᱜᱟᱱᱟ ᱵᱟᱵᱟ ᱴᱷᱮᱡ᱾ ᱱᱚᱰᱮ ᱠᱟᱹᱴᱤᱡ ᱦᱟᱸᱜ ᱞᱤᱧ ᱠᱩᱞᱤᱭᱮᱫ ᱵᱮᱱᱟ, ᱠᱷᱟᱴᱚ ᱠᱷᱟᱴᱚ ᱩᱛᱛᱚᱨ ᱞᱟᱹᱭ ᱵᱮᱱ᱾ ᱱᱚᱰᱮ ᱫᱚ ᱥᱩᱫᱷᱩ ᱠᱚᱲᱟ ᱢᱟᱞᱠᱟᱨ, ᱠᱩᱲᱤ ᱢᱟᱞᱠᱟᱨ, ᱢᱟᱱᱮ ᱡᱟᱦᱟᱸᱭ ᱠᱤᱱ ᱠᱟᱹᱭ ᱟᱠᱟᱫ ᱩᱱᱠᱤᱱ ᱨᱮᱱ ᱮᱸᱜᱟᱛ ᱟᱯᱟᱛ ᱠᱚ ᱦᱮᱡ ᱞᱮᱱᱟ, ᱥᱮ ᱵᱩᱰᱷᱤᱰᱤ ᱟᱛᱳ ᱨᱮᱱ ᱢᱟᱹᱡᱷᱤ ᱦᱚᱸ ᱚᱱᱟ ᱥᱟᱶᱛᱮ ᱦᱮᱡ ᱞᱮᱱᱟ? ᱞᱟᱦᱟ ᱫᱚ ᱠᱚᱲᱟ ᱟᱯᱟᱛ ᱟᱨ ᱠᱩᱲᱤ ᱟᱯᱟᱛ ᱠᱤᱱ ᱦᱮᱡ ᱞᱮᱱᱟ᱾ ᱚᱱᱟ ᱯᱚᱨᱮ ᱤᱧ ᱫᱚ ᱟᱵᱮᱱ ᱠᱷᱟᱡ ᱫᱚ ᱵᱟᱝ ᱦᱩᱭᱩᱜᱼᱟ, ᱟᱵᱮᱱ ᱟᱛᱳ ᱨᱮᱱ ᱢᱟᱹᱡᱷᱤ ᱵᱟᱵᱟ ᱵᱟᱵᱮᱱ ᱟᱹᱜᱩ ᱞᱮᱠᱷᱟᱡ ᱟᱵᱮᱱ ᱠᱟᱛᱷᱟ ᱫᱚ ᱤᱧ ᱫᱚ ᱵᱟᱹᱧ ᱜᱟᱞᱢᱟᱨᱟᱣ ᱫᱟᱲᱮᱭᱟᱜᱼᱟ᱾ ᱚᱱᱠᱟ ᱢᱮᱛᱟᱜ ᱠᱟᱱᱟ᱾ ᱛᱟᱨ ᱛᱟᱭᱚᱢ ᱛᱮ ᱢᱟᱹᱡᱷᱤ ᱛᱟᱹᱠᱤᱱ ᱦᱮᱡ ᱟᱠᱟᱱᱟ᱾ ᱟᱪᱪᱷᱟ, ᱚᱱᱟ ᱯᱚᱨᱮ ᱢᱟᱹᱡᱷᱤ ᱟᱛᱮᱫ ᱠᱤᱱ ᱦᱮᱡ ᱮᱱᱟ, ᱟᱫᱚ ᱚᱱᱟ ᱦᱮᱡ ᱨᱮ ᱪᱮᱫ ᱠᱚ ᱯᱮ ᱜᱟᱞᱢᱟᱨᱟᱣ ᱜᱚᱴᱟ ᱠᱮᱫᱟ? ᱜᱟᱞᱢᱟᱨᱟᱣ ᱜᱚᱴᱟ ᱫᱚ ᱱᱤᱭᱟᱹ ᱜᱮ ᱢᱮᱛᱟᱜ ᱠᱤᱱᱟ, ᱩᱱᱤ ᱥᱚᱢᱟᱭ ᱵᱟᱹᱵᱩᱭ ᱛᱟᱦᱮᱸ ᱞᱮᱱᱟ, ᱟᱫᱚ ᱩᱱᱤ ᱦᱚᱦᱚᱣᱟᱫᱮᱭᱟ, ᱩᱱᱤ ᱜᱟᱞᱢᱟᱨᱟᱣ ᱠᱮᱫᱟᱭ, ᱴᱷᱤᱠ ᱜᱮᱭᱟ, ᱟᱹᱞᱤᱧ ᱠᱷᱟᱡ ᱫᱚ ᱵᱟᱝ ᱦᱩᱭᱩᱜᱼᱟ, ᱟᱨ ᱥᱟᱯᱟᱵ ᱪᱮᱫ ᱠᱚ ᱦᱮᱱᱟᱜ ᱠᱚᱣᱟ ᱩᱱᱠᱩ ᱠᱷᱚᱵᱚᱨ ᱟᱠᱚᱣᱟ, ᱛᱟᱨᱯᱚᱨᱮ ᱟᱵᱚ ᱢᱤᱫᱴᱤᱡ ᱫᱩᱯᱲᱩᱵ ᱵᱚᱱ ᱫᱚᱦᱚᱭᱟ, ᱛᱟᱨᱯᱚᱨᱮ ᱞᱮ ᱞᱟᱹᱭ ᱟᱯᱮᱭᱟ᱾ ᱟᱪᱪᱷᱟ, ᱚᱱᱟ ᱯᱚᱨᱮ ᱟᱯᱮ ᱫᱩᱯᱲᱩᱵ ᱯᱮ ᱫᱚᱦᱚ ᱞᱮᱫᱟ? ᱦᱮᱸ, ᱫᱚᱦᱚ ᱞᱮᱫᱟᱞᱮ᱾ ᱦᱟᱸᱰᱮ ᱦᱟᱴ ᱛᱚᱞᱟ ᱨᱮᱜᱮ ᱫᱚᱦᱚ ᱞᱮᱫᱟ, ᱵᱟᱨ ᱫᱷᱟᱣ ᱛᱮ ᱚᱸᱰᱮ ᱞᱮ ᱫᱚᱦᱚ ᱟᱠᱟᱫᱟ᱾ ᱛᱚ ᱩᱱ ᱨᱮᱦᱚᱸ ᱩᱱᱠᱩ ᱡᱟᱦᱟᱸ ᱦᱚᱲ ᱱᱤᱛᱚᱜ ᱠᱚ ᱱᱟᱣᱟ ᱠᱚ ᱵᱮᱱᱟᱣ ᱠᱟᱱᱟ, ᱩᱱᱠᱩ ᱠᱚ ᱛᱟᱦᱮᱸ ᱠᱟᱱᱟ᱾ ᱛᱟᱦᱮᱸ ᱠᱟᱛᱮᱫ ᱩᱱᱠᱩ ᱤᱧᱟᱹᱜ ᱦᱚᱨ ᱛᱮᱫᱚ ᱵᱟᱝ ᱠᱚ ᱛᱟᱲᱟᱢ ᱮᱫᱟ᱾ ᱩᱱᱠᱩ ᱫᱚ ᱢᱮᱱᱫᱟ ᱠᱚ, ᱮᱭ ᱡᱟᱹᱛ ᱡᱟᱹᱛ ᱠᱤᱱ ᱵᱟᱯᱞᱟ ᱟᱠᱟᱱᱟ, ᱱᱩᱠᱤᱱ ᱫᱚᱵᱚᱱ ᱜᱚᱡ ᱠᱤᱱᱟ, ᱵᱟᱠᱷᱟᱡ ᱵᱩᱨᱩ ᱵᱚᱱ ᱞᱟᱜᱟ ᱠᱤᱱᱟ᱾ ᱟᱫᱚ ᱜᱚᱢᱠᱮ, ᱤᱧ ᱫᱚ ᱚᱱᱟ ᱵᱟᱹᱧ ᱧᱮᱞ ᱠᱟᱫᱟ, ᱤᱧ ᱡᱟᱦᱟᱸᱧ ᱧᱮᱞ ᱵᱟᱲᱟ ᱠᱟᱫᱟ ᱚᱱᱠᱟ ᱯᱮ ᱠᱟᱹᱢᱤ ᱠᱷᱟᱡ ᱫᱚᱧ ᱠᱟᱹᱢᱤᱭᱟ, ᱵᱟᱠᱷᱟᱡ ᱤᱧ ᱫᱚ ᱚᱱᱠᱟ ᱜᱚᱡ ᱥᱮᱫ ᱫᱚ ᱵᱟᱹᱧ ᱥᱮᱱ ᱫᱟᱲᱮᱭᱟᱜᱼᱟ᱾ ᱡᱟᱦᱟᱸᱧ ᱧᱮᱞ ᱟᱹᱜᱩ ᱠᱟᱫᱟ, ᱠᱟᱹᱢᱤ ᱦᱚᱸ ᱠᱟᱹᱢᱤ ᱠᱟᱫᱟᱧ ᱢᱤᱫ ᱴᱷᱮᱡ, ᱵᱟᱨ ᱴᱷᱮᱡ ᱧᱮᱞ ᱠᱟᱫᱟ ᱱᱚᱣᱟ ᱠᱟᱹᱢᱤ᱾ ᱟᱪᱪᱷᱟ, ᱡᱟᱦᱟᱸ ᱱᱚᱣᱟ ᱠᱟᱹᱢᱤ ᱵᱟᱨ ᱴᱷᱮᱡ ᱮᱢ ᱧᱮᱞ ᱠᱟᱫᱟ ᱥᱮᱢ ᱠᱟᱹᱢᱤ ᱟᱠᱟᱫᱟ, ᱚᱠᱟ ᱚᱠᱟᱨᱮᱢ ᱧᱮᱞ ᱟᱠᱟᱫᱟ? ᱢᱤᱫᱴᱟᱝ ᱯᱟᱸᱲᱠᱤ ᱰᱩᱝᱨᱤ ᱟᱨ ᱢᱤᱫᱴᱤᱡ ᱵᱟᱺᱰᱤᱭᱟᱹᱰᱤ ᱨᱮ᱾ ᱟᱪᱪᱷᱟ, ᱱᱚᱣᱟ ᱫᱚ ᱪᱤᱞᱤ ᱪᱤᱞᱤ ᱯᱟᱹᱨᱤᱥ ᱥᱟᱶ ᱵᱟᱯᱞᱟ ᱜᱚᱴᱟ ᱞᱮᱱᱟ? ᱱᱚᱰᱮ ᱵᱟᱺᱰᱤᱭᱟᱹᱰᱤ ᱫᱚ ᱢᱟᱱᱰᱤ ᱢᱟᱱᱰᱤ ᱠᱤᱱ ᱛᱟᱦᱮᱸ ᱞᱮᱱᱟ᱾ ᱛᱚ ᱩᱱᱠᱤᱱᱟᱜ ᱠᱟᱹᱢᱤ ᱫᱚ ᱩᱱᱤ ᱨᱟᱫᱷᱟᱱᱚᱜᱚᱨ ᱨᱮᱱ ᱡᱤᱛᱮᱱ ᱵᱟᱹᱵᱩᱭ ᱠᱟᱹᱢᱤ ᱠᱟᱫᱟᱭ᱾ ᱦᱮᱸ, ᱪᱤᱠᱟ ᱞᱚᱴᱟᱨᱤ ᱠᱟᱛᱮ ᱡᱟᱛᱮ ᱵᱷᱤᱱᱟᱹ ᱠᱮᱫ ᱛᱟᱹᱠᱤᱱᱟ᱾ ᱟᱨ ᱩᱱᱠᱩ ᱠᱟᱨᱠᱚᱴᱚ ᱥᱚᱨᱮᱱ ᱫᱚ ᱵᱟᱝ ᱠᱚ ᱦᱮᱡ ᱞᱮᱱᱟ, ᱟᱞᱮ ᱴᱷᱮᱱ ᱜᱮ ᱵᱟᱨᱭᱟ ᱥᱚᱨᱮᱱ ᱧᱟᱢ ᱠᱮᱫ ᱠᱤᱱᱟ ᱠᱚ, ᱟᱨ ᱢᱤᱫᱴᱤᱡ ᱥᱤᱢ ᱠᱚ ᱟᱹᱜᱩᱣᱟᱫ ᱠᱤᱱᱟ, ᱟᱨ ᱪᱤᱞᱤ ᱧᱩᱛᱩᱢ ᱛᱮᱠᱚ ᱵᱚᱸᱜᱟ ᱵᱟᱲᱟ ᱠᱮᱫ ᱠᱚᱣᱟ, ᱟᱨ ᱦᱩᱭᱱᱟ ᱚᱱᱟᱜᱮ, ᱥᱟᱯᱷᱟ ᱠᱮᱫ ᱠᱤᱱᱟ ᱠᱚ᱾ ᱢᱟᱱᱮ ᱡᱟᱦᱟᱸᱭ ᱠᱟᱨᱩᱴᱷᱟ ᱥᱚᱨᱮᱱᱟᱜ ᱠᱟᱛᱷᱟ ᱦᱤᱡᱩᱜ ᱠᱟᱱᱟ, ᱚᱱᱟ ᱫᱚ ᱯᱚᱨᱮ ᱛᱮᱵᱚᱱ ᱦᱤᱡᱩᱜᱼᱟ, ᱢᱮᱱᱠᱷᱟᱱ ᱚᱱᱟ ᱢᱤᱫᱴᱮᱱ ᱵᱟᱹᱲᱤᱭᱟᱹᱲᱤ ᱨᱮ ᱠᱟᱹᱢᱤ ᱫᱚ ᱦᱩᱭ ᱟᱠᱟᱱᱟ᱾ ᱩᱱᱠᱤᱱ ᱱᱤᱛᱚᱜ ᱥᱩᱞᱩᱠ ᱛᱮ ᱢᱮᱱᱟᱜ ᱠᱤᱱᱟ ᱥᱟᱶᱛᱟ ᱛᱟᱞᱟ ᱨᱮᱜᱮ? ᱥᱩᱞᱩᱠ ᱛᱮ ᱢᱮᱱᱟᱜ ᱠᱤᱱᱟ, ᱱᱤᱛᱚᱜ ᱱᱟᱯᱟᱭ ᱜᱮ ᱢᱮᱱᱟᱜ ᱠᱤᱱᱟ, ᱥᱚᱝᱥᱟᱨ ᱠᱟᱛᱮ ᱡᱚᱢ ᱮᱫᱟ ᱠᱤᱱ᱾ ᱟᱪᱪᱷᱟ, ᱟᱨ ᱢᱤᱫ ᱡᱟᱭᱜᱟ ᱚᱠᱟ ᱨᱮᱵᱮᱱ ᱞᱟᱹᱭ ᱠᱮᱫᱟ? ᱯᱟᱸᱲᱠᱤᱰᱤ᱾ ᱚᱱᱟ ᱫᱚ ᱪᱤᱞᱤ ᱪᱤᱞᱤ ᱯᱟᱹᱨᱤᱥ? ᱚᱸᱰᱮ ᱫᱚ ᱢᱩᱨᱢᱩ ᱢᱩᱨᱢᱩ ᱠᱤᱱ ᱛᱟᱦᱮᱸ ᱞᱮᱱᱟ᱾ ᱢᱩᱨᱢᱩ ᱠᱤᱱ ᱛᱟᱦᱮᱸ ᱞᱮᱱᱟ᱾ ᱩᱱ ᱨᱮᱫᱚ ᱱᱩᱭ ᱡᱩᱲᱤ ᱨᱮᱱ ᱡᱟᱦᱟᱸᱭ ᱠᱟᱨᱩᱴᱷᱟ ᱥᱚᱨᱮᱱ, ᱱᱩᱭ ᱦᱮᱡ ᱞᱮᱱᱟᱭ, ᱥᱚᱸᱜᱮ ᱛᱮ ᱟᱹᱞᱤᱧ ᱛᱟᱦᱮᱸ ᱞᱮᱱᱟᱞᱤᱧ᱾ ᱦᱮᱸ, ᱟᱨᱦᱚᱸ ᱵᱟᱦᱨᱮ ᱦᱚᱲ ᱠᱚ ᱢᱤᱫ ᱵᱟᱨ ᱠᱚ ᱛᱟᱦᱮᱸ ᱞᱮᱱᱟ᱾ ᱩᱱ ᱨᱮᱦᱚᱸ ᱚᱸᱰᱮ ᱵᱟᱯᱞᱟ ᱢᱟᱞᱮ ᱵᱟᱯᱞᱟᱜ ᱠᱤᱱᱟ᱾ ᱩᱱᱤ ᱢᱮᱱᱫᱟᱭ ᱟᱵᱚᱣᱟᱜ ᱫᱷᱚᱨᱚᱢ ᱠᱤᱱ ᱰᱮᱜᱟ ᱞᱚᱴᱚᱢ ᱠᱟᱫᱟ, ᱚᱱᱟ ᱞᱟᱹᱜᱤᱫ ᱛᱮ ᱵᱚᱸᱜᱟ ᱵᱩᱨᱩ ᱴᱷᱮᱱ ᱱᱮᱦᱚᱨ, ᱡᱩᱜᱤ ᱥᱟᱱᱛᱤ ᱠᱮᱫᱟ ᱠᱤᱱ ᱟᱨ ᱱᱟᱯᱟᱭ ᱠᱟᱫ ᱠᱤᱱᱟ ᱟᱨ ᱥᱚᱢᱟᱡᱽ ᱨᱮᱠᱤᱱ ᱛᱟᱦᱮᱸᱭᱮᱱᱟ᱾ ᱤᱱᱟᱹᱧ ᱧᱮᱞ ᱠᱟᱫᱟ ᱚᱸᱰᱮ ᱫᱚ᱾ ᱟᱪᱪᱷᱟ, ᱢᱟᱱᱮ ᱟᱵᱮᱱᱟᱜ ᱩᱢᱮᱨ ᱨᱮ ᱱᱤᱛᱚᱜ ᱡᱟᱦᱟᱸ ᱞᱮᱠᱟ ᱡᱟᱹᱛ, ᱢᱟᱱᱮ ᱯᱟᱹᱨᱤᱥ ᱯᱟᱹᱨᱤᱥ ᱵᱟᱯᱞᱟ ᱵᱟᱨᱭᱟ ᱫᱚ ᱦᱟᱸᱜ ᱯᱟᱨᱚᱢ ᱟᱠᱟᱱᱟ ᱟᱨ ᱱᱚᱣᱟ ᱫᱚ ᱦᱟᱸᱜ ᱯᱮ ᱛᱮᱠᱷᱟᱨ᱾ ᱦᱮᱸ, ᱱᱚᱣᱟ ᱯᱮ ᱛᱮᱠᱷᱟᱨ ᱨᱮ᱾ ᱱᱚᱣᱟ ᱦᱚᱸ ᱜᱚᱴᱟ ᱞᱮᱫᱟᱞᱮ᱾ ᱢᱟᱱᱮ ᱵᱟᱨ ᱛᱮᱠᱷᱟᱨ ᱨᱮ ᱫᱩᱲᱩᱵ ᱮᱱᱟ ᱥᱮ ᱤᱭᱟᱹ ᱨᱮ, ᱠᱟᱱᱰᱟᱨᱰᱤ ᱨᱮ᱾ ᱛᱚ ᱩᱱᱠᱩ ᱥᱚᱸᱜᱮ ᱠᱟᱛᱷᱟ ᱜᱮ ᱵᱟᱝ ᱜᱟᱯᱟᱱ ᱛᱟᱞᱮᱭᱟ, ᱩᱱᱠᱩ ᱫᱚ ᱜᱚᱡ ᱟᱨ ᱤᱧ ᱫᱩᱧ ᱵᱟᱝ, ᱜᱚᱡ ᱥᱮᱫ ᱫᱚ ᱵᱟᱹᱧ ᱪᱟᱞᱟᱜᱼᱟ᱾ ᱚᱱᱟ ᱯᱚᱨᱮ ᱚᱸᱰᱮ ᱵᱩᱲᱦᱤᱰᱤ ᱨᱮ ᱫᱚᱦᱚ ᱠᱮᱫᱟᱞᱮ᱾ ᱚᱸᱰᱮ ᱫᱚᱦᱚ ᱠᱮᱫ ᱠᱷᱟᱡ ᱚᱸᱰᱮ ᱦᱚᱸ ᱠᱟᱛᱷᱟ ᱫᱚ ᱵᱟᱝ ᱢᱤᱫᱚᱜ ᱠᱟᱱ ᱛᱟᱞᱮᱭᱟ᱾ ᱛᱟᱣ ᱚᱱᱟ ᱵᱟᱥᱠᱮᱭᱟᱜ ᱠᱚᱞᱮ ᱦᱟᱛᱟᱣ ᱠᱮᱫ ᱵᱟᱲᱟ ᱠᱮᱫᱟ᱾ ᱛᱟᱨᱯᱚᱨ ᱩᱱᱠᱩ ᱦᱚᱸ ᱡᱚᱛᱚ ᱠᱚᱛᱮ ᱜᱮᱞᱮ ᱦᱟᱹᱴᱤᱧ ᱠᱮᱫᱟ, ᱡᱚᱢ ᱠᱮᱫᱟᱞᱮ᱾ ᱟᱨ ᱧᱤᱫᱟᱹᱭᱮᱱᱟ, ᱟᱫᱚ ᱵᱟᱝᱞᱮ ᱜᱚᱴᱟ ᱫᱟᱲᱮᱭᱟᱫᱟ᱾ ᱛᱟᱨᱯᱚᱨᱮ ᱜᱷᱩᱨᱮ ᱠᱚ ᱦᱮᱡ ᱮᱱᱟ, ᱢᱮᱱᱫᱟ, "ᱛᱟᱦᱚᱞᱮ ᱪᱮᱫ ᱯᱮ ᱪᱤᱠᱟᱹᱭᱟ ᱜᱚᱢᱠᱮ?" ᱟᱪᱪᱷᱟ, ᱦᱟᱯᱮ ᱦᱟᱸᱜ, ᱡᱟᱦᱟᱸ ᱯᱩᱭᱞᱩ ᱯᱮ ᱫᱩᱲᱩᱵ ᱞᱮᱱᱟ, ᱦᱮᱸ᱾ ᱱᱚᱰᱮ ᱦᱮᱡ ᱠᱟᱛᱮᱫ ᱯᱩᱭᱞᱩ ᱫᱚ ᱚᱠᱟ ᱨᱮᱯᱮ ᱫᱩᱲᱩᱵ ᱞᱮᱱᱟ, ᱠᱟᱴᱟᱰᱤ ᱨᱮ ᱥᱮ ᱵᱩᱲᱦᱤᱰᱤ ᱨᱮ? ᱠᱟᱴᱟᱰᱤ ᱨᱮ᱾ ᱟᱨ ᱠᱟᱴᱟᱰᱤ ᱨᱮᱫᱚ ᱪᱮᱫ ᱯᱮ ᱵᱤᱪᱟᱹᱨ ᱜᱚᱴᱟ ᱠᱮᱫᱟ? ᱵᱤᱪᱟᱹᱨ ᱜᱚᱴᱟ ᱫᱚ ᱚᱱᱠᱟ ᱵᱟᱝ ᱢᱤᱫᱚᱜ ᱠᱟᱱ ᱛᱟᱞᱮᱭᱟ᱾ ᱩᱱᱠᱩ ᱠᱚ ᱢᱮᱱᱫᱟ, "ᱜᱚᱡ ᱠᱤᱱᱟ ᱵᱚᱱ", ᱟᱨ ᱤᱧ ᱵᱟᱝ, ᱜᱚᱡ ᱫᱚ ᱵᱟᱝ ᱪᱟᱞᱟᱜᱼᱟ᱾ ᱩᱱᱠᱩ ᱵᱚᱞᱛᱮ ᱚᱠᱚᱭ? ᱟᱯᱮ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮᱱ ᱜᱮ ᱢᱟᱹᱡᱷᱤ ᱵᱟᱵᱟ? 12 ᱠᱷᱟᱱᱤ ᱨᱮᱱ ᱠᱚ ᱛᱟᱦᱮᱸ ᱞᱮᱱᱟ᱾ ᱛᱚ ᱤᱧ ᱥᱚᱸᱜᱮ ᱫᱚ ᱩᱱᱠᱩ ᱛᱤᱥ ᱦᱚᱸ ᱵᱟᱝ ᱠᱚ ᱫᱩᱲᱩᱵ ᱟᱠᱟᱱᱟ᱾ ᱩᱱᱠᱩ ᱫᱚ ᱢᱟᱹᱡᱷᱤ ᱵᱟᱵᱟ ᱠᱟᱱᱟ ᱠᱚ ᱥᱮ ᱢᱟᱹᱡᱷᱤ ᱦᱚᱯᱚᱱ ᱠᱚᱠᱚ ᱢᱮᱱ ᱟᱠᱟᱫᱟ? ᱢᱟᱹᱡᱷᱤ ᱦᱚᱯᱚᱱ ᱠᱚ ᱛᱟᱦᱮᱸ ᱞᱮᱱᱟ᱾ ᱩᱱᱠᱩ ᱫᱚ ᱡᱟᱦᱟᱸ ᱛᱤᱱᱟᱹᱜ ᱠᱟᱹᱢᱤ ᱵᱟᱲᱟ ᱟᱠᱟᱫᱟ, ᱤᱧ ᱥᱚᱸᱜᱮ ᱫᱚ ᱵᱟᱝ ᱠᱚ ᱫᱩᱲᱩᱵ ᱟᱠᱟᱱᱟ᱾ ᱱᱚᱜᱼᱚᱭ ᱪᱷᱟᱹᱛᱤᱠ ᱡᱟᱹᱛᱤ ᱠᱚ ᱚᱰᱚᱠ ᱵᱟᱲᱟ ᱥᱮ, ᱚᱱᱟ ᱠᱚᱦᱚᱸ ᱡᱩᱲᱤ ᱜᱟᱹᱣᱨᱟᱝ ᱠᱚ 5-6ᱴᱤ ᱠᱟᱹᱢᱤ ᱦᱩᱭ ᱠᱟᱱᱟ᱾ ᱩᱱ ᱥᱚᱢᱚᱭ ᱫᱚ ᱤᱧ ᱥᱚᱸᱜᱮ ᱩᱱᱠᱩ ᱫᱚ ᱵᱟᱝ ᱠᱚ ᱛᱟᱦᱮᱸ ᱠᱟᱱᱟ᱾ ᱦᱮᱸ, ᱚᱱᱟ ᱠᱷᱟᱹᱛᱤᱨ ᱟᱫᱚ ᱱᱩᱠᱩ ᱤᱧ ᱥᱚᱸᱜᱮ ᱠᱤᱱ ᱠᱟᱹᱢᱤ ᱵᱟᱲᱟᱭᱟ, ᱩᱱᱠᱩ ᱫᱚ ᱵᱟᱝ ᱠᱚ ᱛᱟᱦᱮᱸ ᱠᱟᱱᱟ ᱩᱱ ᱥᱚᱢᱚᱭ ᱫᱚ᱾ ᱟᱪᱪᱷᱟ, ᱚᱱᱟ ᱠᱟᱛᱷᱟ ᱵᱟᱹᱞᱤᱧ ᱵᱩᱡᱽ ᱞᱮᱫ ᱛᱟᱵᱮᱱᱟ, ᱪᱷᱟᱹᱛᱤᱠ ᱪᱮᱫ ᱵᱮᱱ ᱢᱮᱱ ᱦᱚᱪᱚᱭᱮᱫᱟ? ᱪᱷᱟᱹᱛᱤᱠ ᱡᱟᱹᱛ ᱴᱷᱮᱱ ᱟᱵᱚᱨᱮᱱ ᱠᱩᱲᱤ ᱜᱤᱫᱽᱨᱟᱹ ᱠᱚ ᱪᱟᱞᱟᱣ ᱞᱮᱱᱟ, ᱟᱫᱚ ᱚᱱᱟ ᱡᱚᱢ ᱡᱟᱹᱛᱤ ᱦᱩᱭᱱᱟ᱾ ᱚᱱᱟ ᱫᱚ ᱚᱠᱚᱭ ᱯᱟᱨᱜᱟᱱᱟ ᱵᱟᱵᱟ ᱥᱟᱹᱠᱷᱤ ᱥᱚᱵᱷᱟ ᱛᱮ? ᱦᱮᱸ, ᱤᱧ ᱥᱟᱹᱠᱷᱤ ᱥᱚᱵᱷᱟ ᱛᱮᱜᱮ, ᱤᱧ ᱜᱮ᱾ ᱟᱪᱪᱷᱟ᱾ ᱦᱮᱸ᱾ ᱟᱪᱪᱷᱟ, ᱟᱪᱪᱷᱟ, ᱢᱟᱱᱮ 5-6ᱴᱤᱧ ᱯᱟᱨᱚᱢ ᱟᱠᱟᱫᱟ᱾ ᱟᱪᱪᱷᱟ, ᱢᱟᱱᱮ ᱟᱭᱢᱟ ᱜᱟᱱ ᱱᱚᱝᱠᱟ ᱠᱟᱹᱢᱤ ᱠᱚᱫᱚ ᱯᱟᱨᱚᱢ ᱟᱠᱟᱱᱟ᱾ ᱦᱮᱸ, ᱩᱱ ᱥᱚᱢᱚᱭ ᱫᱚ? ᱦᱮᱸ᱾ ᱩᱱ ᱥᱚᱢᱚᱭ ᱫᱚ ᱚᱠᱚᱭ ᱦᱚᱸ ᱵᱟᱠᱚ ᱟᱴᱚᱠ ᱟᱠᱟᱫᱟ, ᱡᱟᱸᱜᱮ ᱫᱟᱨᱟᱢ ᱨᱮ ᱵᱟᱹᱱᱩᱜ ᱠᱚᱣᱟ? ᱵᱟᱝ᱾ ᱟᱨ ᱱᱚᱣᱟ ᱦᱚᱸ ᱵᱚᱪᱷᱚᱨ ᱫᱤᱱ ᱦᱩᱭᱱᱟ, ᱩᱱ ᱨᱮᱫᱚ ᱵᱟᱝ ᱠᱚ ᱟᱴᱚᱠ ᱟᱠᱟᱫᱟ᱾ ᱱᱚᱣᱟ ᱜᱚᱴᱟ ᱫᱤᱱ ᱞᱮ ᱜᱚᱴᱟ ᱠᱮᱫᱟ, ᱩᱱ ᱨᱮ ᱱᱩᱠᱩ ᱫᱚ ᱢᱤᱴᱤᱝ ᱠᱚ ᱫᱩᱲᱩᱵ ᱮᱱᱟ᱾ ᱟᱠᱚ ᱢᱤᱴᱤᱝ ᱴᱷᱤᱠ ᱠᱮᱫᱟ, ᱛᱟᱨᱯᱚᱨᱮ ᱤᱧ ᱠᱚ ᱪᱤᱴᱷᱤᱭᱟᱹᱧ ᱠᱟᱱᱟ᱾ ᱟᱨ ᱱᱤᱭᱟᱹ ᱚᱠᱚᱭᱟᱜ ᱯᱨᱚᱢᱟᱱ ᱛᱮ, ᱚᱠᱚᱭᱟᱜ ᱦᱩᱠᱩᱢ ᱛᱮ ᱪᱤᱴᱷᱤ ᱯᱮ ᱟᱲᱟᱜ ᱮᱫᱟ? ᱤᱧ ᱛᱚ ᱵᱟᱲᱟᱭ ᱵᱟᱹᱧ ᱵᱟᱲᱟᱭᱟ᱾ ᱤᱧ ᱛᱚ ᱱᱚᱰᱮᱱ ᱯᱟᱨᱜᱟᱱᱟ ᱵᱟᱵᱟ ᱠᱟᱹᱱᱟᱹᱧ᱾ ᱦᱟᱯᱮ, ᱦᱚᱸᱜᱼᱚ ᱱᱚᱸᱰᱮ ᱦᱟᱸᱜ ᱵᱟᱹᱭ ᱵᱟᱹᱭ ᱛᱮᱞᱟᱝ ᱨᱟᱹᱯᱩᱫ ᱤᱫᱤ ᱞᱮᱜᱮ᱾ ᱡᱟᱭᱦᱳᱠ, ᱱᱚᱰᱮ ᱯᱮ ᱫᱩᱲᱩᱵ ᱮᱱᱟ ᱠᱟᱴᱟᱰᱤ ᱨᱮ, ᱚᱱᱟ ᱯᱚᱨᱮ ᱯᱮ ᱫᱩᱲᱩᱵ ᱞᱮᱱᱟ ᱵᱩᱲᱦᱤᱰᱤ ᱨᱮ, ᱥᱮ ᱚᱠᱟ ᱨᱮᱵᱮᱱ ᱞᱟᱹᱭᱫᱟ? ᱦᱮᱸ, ᱵᱩᱲᱦᱤᱰᱤ ᱨᱮ᱾ ᱵᱩᱲᱦᱤᱰᱤ ᱨᱮᱱᱟᱜ ᱫᱩᱲᱩᱵ ᱜᱟᱞᱢᱟᱨᱟᱣ ᱨᱮ ᱪᱮᱫ ᱯᱮ ᱜᱚᱴᱟ ᱠᱮᱫᱟ? ᱚᱸᱰᱮ ᱫᱚ ᱜᱚᱴᱟ ᱫᱚ ᱵᱟᱝ, ᱨᱮᱯᱮᱡ ᱪᱟᱨᱪᱟᱭᱮᱱᱟ ᱚᱸᱰᱮ ᱜᱮ᱾ ᱟᱨ ᱨᱮᱯᱮᱡ ᱨᱮᱱᱟᱜ ᱠᱟᱨᱚᱱ? ᱨᱮᱯᱮᱡ ᱠᱟᱨᱚᱱ ᱫᱚ ᱟᱞᱮ ᱨᱮᱱ ᱫᱚ ᱵᱟᱝ, ᱱᱩᱠᱤᱱ ᱫᱚ ᱫᱚᱦᱚ ᱠᱟᱱᱟ ᱥᱚᱢᱟᱡᱽ ᱨᱮ, ᱩᱱᱠᱩ ᱫᱚ ᱵᱟᱝ, ᱥᱚᱢᱟᱡᱽ ᱫᱚ ᱵᱟᱝ ᱜᱟᱱᱚᱜᱼᱟ᱾ ᱜᱚᱡ ᱠᱤᱱ ᱦᱩᱭᱩᱜᱼᱟ, ᱵᱟᱠᱷᱟᱡ ᱵᱩᱨᱩ ᱠᱷᱚᱱ ᱞᱟᱜᱟ ᱠᱤᱱ ᱦᱩᱭᱩᱜᱼᱟ᱾ ᱮᱱ ᱦᱤᱞᱳᱜᱟᱜ ᱫᱤᱱ ᱨᱮᱜᱮ ᱠᱤ ᱟᱯᱮ ᱠᱷᱟᱹᱨᱟᱹᱭ ᱞᱟᱜ ᱠᱟᱛᱷᱟ ᱠᱚᱯᱮ ᱮᱛᱚᱦᱚᱵ ᱞᱮᱫᱟ? ᱦᱮᱸ, ᱮᱛᱚᱦᱚᱵ ᱞᱮᱫᱟᱞᱮ᱾ ᱵᱟᱥᱠᱮᱭᱟᱜ ᱯᱚᱭᱥᱟ ᱦᱚᱸ ᱠᱚ ᱮᱢ ᱡᱚᱢ ᱠᱟᱫᱟᱞᱮ ᱵᱚᱨᱚᱝ᱾ ᱠᱷᱟᱹᱨᱟᱹᱭ ᱞᱟᱜ ᱢᱮᱱᱛᱮ ᱪᱮᱫ ᱵᱚᱱ ᱵᱟᱲᱟᱭᱟ? ᱥᱟᱶᱛᱟ ᱨᱮ ᱠᱷᱟᱹᱨᱟᱹᱭ ᱞᱟᱜ ᱫᱚ ᱚᱠᱟᱴᱟᱜ ᱵᱚᱱ ᱢᱮᱛᱟᱜᱼᱟ? ᱠᱷᱟᱹᱨᱟᱹᱭ ᱫᱚ ᱚᱱᱟ ᱡᱟᱦᱟᱸ ᱫᱩᱯᱲᱩᱵ ᱵᱚᱱ ᱫᱚᱦᱚᱭᱟ, ᱚᱱᱟᱜᱮ᱾ ᱢᱟᱱᱮ ᱡᱟᱦᱟᱸ ᱥᱟᱶᱛᱟ ᱨᱮᱱ ᱦᱚᱲ ᱡᱟᱦᱟᱸ ᱡᱟᱭᱜᱟ ᱨᱮᱵᱚᱱ ᱫᱩᱲᱩᱵ ᱮᱱᱟ ᱵᱤᱪᱟᱹᱨ ᱟᱪᱟᱨ ᱞᱟᱹᱜᱤᱫ, ᱱᱚᱣᱟ ᱜᱮ ᱠᱷᱟᱹᱨᱟᱹᱭ ᱞᱟᱜ? ᱦᱳᱭ, ᱚᱱᱟ ᱠᱷᱟᱹᱨᱟᱹᱭ ᱞᱟᱜ᱾ ᱟᱫᱚ ᱠᱷᱟᱹᱨᱟᱹᱭ ᱞᱟᱜ ᱧᱩᱛᱩᱢ ᱛᱮ ᱛᱤᱱᱟᱹᱜ ᱠᱟᱛᱮᱫ ᱟᱵᱚᱣᱟᱜ ᱚᱸᱰᱮ ᱜᱚᱱᱚᱝ ᱠᱚ ᱞᱟᱜᱟᱜ ᱛᱟᱵᱚᱱᱟ? ᱚᱸᱰᱮ ᱛᱤᱱᱟᱹᱜ, 5000 ᱠᱚ ᱮᱢ ᱞᱮᱫᱟ ᱠᱷᱟᱹᱨᱟᱹᱭ ᱞᱟᱜ ᱨᱮᱭᱟᱜ᱾ 5000 ᱠᱟᱛᱮᱫ? 5000 ᱠᱟᱛᱮᱫ, ᱦᱮᱸ᱾ ᱟᱨ ᱛᱟᱯᱚᱨᱮ ᱟᱨᱚ ᱩᱱᱤ ᱡᱟᱦᱟᱸᱭ ᱠᱚᱲᱟ ᱜᱤᱫᱽᱨᱟᱹ ᱨᱮᱱ ᱡᱟᱦᱟᱸᱭ ᱵᱟᱹᱦᱩᱭ ᱫᱚᱦᱚ ᱠᱟᱫᱮ, ᱩᱱᱤ ᱫᱚ ᱱᱚᱜᱼᱚ ᱱᱚᱝᱠᱟ ᱜᱮ ᱨᱮᱠᱚᱨᱰᱮᱫ ᱛᱟᱦᱮᱸ ᱠᱟᱱᱟᱭ᱾ ᱦᱟᱯᱮ, ᱱᱚᱰᱮ ᱦᱟᱸᱜ ᱞᱤᱧ ᱢᱩᱪᱟᱹᱫ ᱤᱫᱤᱭᱮᱫᱟ, ᱦᱮᱸ ᱥᱮ? ᱠᱟᱨᱚᱱ ᱱᱚᱣᱟ ᱫᱚ ᱥᱩᱫᱷᱩ ᱵᱩᱲᱦᱤᱰᱤ ᱨᱮᱱᱟᱜ ᱫᱚ ᱵᱟᱝ ᱠᱟᱱᱟ, ᱟᱵᱮᱱᱟᱜ ᱡᱟᱦᱟᱸ ᱯᱟᱨᱜᱟᱱᱟ ᱵᱟᱵᱟᱣᱟᱜ ᱡᱟᱦᱟᱸ ᱟᱲᱟᱝ ᱱᱚᱣᱟ ᱫᱤᱥᱚᱢ ᱡᱟᱠ ᱨᱮ ᱛᱟᱠᱮᱨᱚᱜᱼᱟ, ᱚᱱᱟ ᱠᱷᱟᱹᱛᱤᱨ ᱥᱟᱶᱛᱟ ᱮᱵᱷᱮᱱ ᱩᱴᱤ ᱩᱴᱤ ᱠᱟᱹᱴᱤᱡ ᱨᱚᱯᱚᱲ ᱥᱟᱱᱟᱭᱮ ᱠᱟᱱᱟ᱾ ᱟᱫᱚ ᱠᱷᱟᱹᱨᱟᱹᱭ ᱞᱟᱜ ᱡᱟᱦᱟᱸ 5000 ᱠᱟᱛᱮᱫ, ᱱᱚᱣᱟ ᱫᱚ ᱢᱤᱫᱴᱮᱱ ᱜᱚᱴᱟ ᱴᱷᱟᱹᱣᱠᱟᱹ ᱢᱮᱱᱟᱜᱼᱟ, ᱜᱚᱴᱟ ᱜᱮ 5000 ᱠᱟᱛᱮᱫ, ᱥᱮ ᱚᱠᱛᱚ ᱡᱟᱹᱱᱤᱡ ᱵᱚᱱ ᱵᱚᱫᱚᱞ ᱫᱟᱲᱮᱭᱟᱜᱼᱟ? ᱟᱫᱚᱢ ᱡᱟᱭᱜᱟ ᱨᱮᱫᱚ 10,000 ᱟᱵᱚᱱ, 20,000 ᱟᱵᱚᱱ, ᱱᱚᱝᱠᱟ ᱠᱤ? ᱥᱮ ᱚᱱᱟ ᱫᱚ ᱡᱟᱦᱟᱸ ᱛᱤᱱᱟᱹᱜ ᱦᱚᱲ ᱢᱮᱱᱟᱜ ᱠᱚᱣᱟ ᱚᱱᱟ ᱪᱮᱛᱟᱱ ᱨᱮ ᱟᱵᱚ ᱠᱷᱟᱹᱨᱟᱹᱭ ᱞᱟᱜ ᱵᱚᱱ ᱫᱚᱦᱚᱭᱟ? ᱚᱱᱟ ᱫᱚ ᱦᱚᱲ ᱪᱮᱛᱟᱱ ᱨᱮ ᱦᱩᱭᱩᱜᱼᱟ᱾ ᱡᱟᱦᱟᱸ ᱥᱟᱸᱜᱮ ᱦᱚᱲ ᱠᱚ ᱛᱟᱦᱮᱱ ᱠᱷᱟᱡ ᱫᱚ ᱦᱚᱭᱛᱳ 2000 ᱵᱟᱹᱲᱛᱤ ᱦᱚᱸ ᱫᱟᱲᱮᱭᱟᱜᱼᱟ, ᱡᱮᱢᱚᱱ ᱦᱚᱲ ᱠᱚ ᱛᱟᱦᱮᱱᱟ ᱥᱮᱨᱚᱠᱚᱢ᱾ ᱟᱪᱪᱷᱟ᱾ ᱦᱮᱸ, ᱱᱚᱝᱠᱟ ᱫᱚ ᱠᱚᱢ ᱵᱮᱥᱤᱜᱼᱟ᱾ ᱟᱪᱪᱷᱟ, ᱱᱚᱰᱮ ᱦᱟᱸᱜ ᱠᱟᱹᱴᱤᱡ ᱠᱩᱠᱞᱤ ᱞᱤᱧ ᱦᱤᱡᱩᱜ ᱠᱟᱱᱟ, ᱠᱟᱨᱚᱱ ᱟᱵᱚᱣᱟᱜ ᱥᱟᱶᱛᱟ ᱥᱚᱢᱟᱡᱽ ᱫᱚ ᱠᱟᱹᱴᱤᱡ ᱢᱟᱨᱟᱝ ᱫᱚ ᱵᱟᱝ ᱠᱟᱱᱟ, ᱟᱹᱰᱤ ᱢᱟᱨᱟᱝ ᱥᱟᱱᱛᱟᱲ ᱥᱟᱶᱛᱟ, ᱠᱷᱮᱨᱣᱟᱞ ᱥᱟᱶᱛᱟ᱾ ᱥᱟᱶᱛᱟ ᱫᱚ ᱥᱩᱫᱷᱩ ᱱᱚᱣᱟ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱫᱚ ᱥᱟᱶᱛᱟ ᱫᱚ ᱵᱟᱝ ᱠᱟᱱᱟ᱾ ᱱᱚᱣᱟ ᱫᱚ ᱢᱤᱫᱴᱮᱱ ᱟᱠᱚᱣᱟᱜ ᱩᱱ ᱢᱟᱨᱟᱝ ᱟᱛᱳ ᱛᱮ ᱡᱟᱦᱟᱸ ᱠᱚ ᱛᱚᱞ ᱛᱚᱯᱚᱞ ᱟᱠᱟᱫ ᱠᱟᱛᱷᱟ ᱠᱚ, ᱱᱚᱣᱟ ᱠᱚᱠᱚ ᱥᱚᱜ ᱥᱮᱴᱮᱡᱼᱟ ᱟᱹᱰᱤ ᱱᱟᱭᱛᱮ ᱱᱟᱯᱟᱭ ᱛᱮ᱾ ᱢᱮᱱᱠᱷᱟᱱ ᱥᱟᱶᱛᱟ ᱢᱟ ᱟᱹᱰᱤ ᱢᱟᱨᱟᱝ ᱜᱮᱭᱟ, ᱢᱮᱱᱠᱷᱟᱱ ᱡᱟᱦᱟᱸ ᱜᱮ ᱥᱟᱶᱛᱟ ᱨᱮ ᱵᱷᱩᱞᱟ ᱥᱮ ᱠᱟᱹᱭᱟ, ᱟᱫᱚ ᱚᱱᱟ ᱫᱩᱯᱲᱩᱵ ᱨᱮ ᱡᱟᱦᱟᱸ ᱠᱷᱟᱹᱨᱟᱹᱭ ᱞᱟᱜ ᱠᱟᱛᱷᱟ ᱨᱮᱵᱮᱱ ᱦᱤᱡᱩᱜ ᱠᱟᱱᱟ ᱡᱮ ᱚᱠᱛᱚ ᱡᱟᱹᱱᱤᱡ ᱡᱟᱦᱟᱸ ᱞᱮᱠᱟ ᱦᱚᱲ ᱠᱚ ᱛᱟᱦᱮᱱᱟ ᱚᱱᱟ ᱪᱮᱛᱟᱱ ᱨᱮ ᱦᱟᱸᱜ ᱠᱷᱟᱹᱨᱟᱹᱭ ᱞᱟᱜ ᱠᱟᱛᱷᱟ ᱫᱚᱵᱚᱱ ᱫᱚᱦᱚᱭᱟ, ᱡᱟᱦᱟᱸ ᱟᱵᱚ ᱜᱚᱱᱚᱝ ᱠᱚ᱾ ᱢᱮᱱᱠᱷᱟᱱ ᱥᱟᱵ ᱠᱟᱜ ᱵᱮᱱ ᱥᱟᱶᱛᱟ ᱨᱮ ᱢᱤᱫᱴᱮᱱ ᱦᱟᱠ ᱰᱟᱠ ᱠᱮᱫᱟ ᱵᱚᱱ, ᱚᱸᱰᱮ ᱫᱤᱥᱚᱢ ᱡᱟᱠ ᱨᱮ ᱦᱚᱭᱛᱳ 2000 ᱜᱟᱱ ᱦᱚᱲ ᱠᱚ ᱦᱮᱡ ᱮᱱᱟ, ᱛᱚᱠᱷᱚᱱ ᱠᱤ ᱟᱵᱚ 1 ᱞᱟᱠᱷ, 2 ᱞᱟᱠᱷ, 5 ᱞᱟᱠᱷ ᱱᱚᱝᱠᱟ ᱵᱚᱱ ᱫᱚᱦᱚᱭᱟ ᱦᱚᱲ ᱪᱮᱛᱟᱱ ᱨᱮ ᱠᱷᱟᱹᱨᱟᱹᱭ ᱞᱟᱜ? ᱠᱟᱨᱚᱱ ᱦᱚᱲ ᱢᱟᱠᱚ ᱰᱷᱮᱨ ᱟᱠᱟᱱ᱾ ᱟᱫᱚ ᱩᱱᱟᱹᱜ ᱵᱮᱥᱤ ᱫᱚ ᱵᱟᱝ ᱫᱚᱦᱚᱭᱟ, ᱦᱚᱭᱛᱳ 1500 ᱠᱚᱢ ᱵᱮᱥᱤ ᱦᱩᱭ ᱫᱟᱲᱮᱭᱟᱜᱼᱟ᱾ ᱛᱚ ᱞᱟᱠ ᱥᱮᱫ ᱫᱚ ᱵᱟᱝ ᱪᱟᱞᱟᱜᱼᱟ ᱚᱱᱟ ᱠᱷᱟᱨᱮ ᱟᱲᱟᱜ ᱠᱚᱨᱮ ᱫᱚ᱾ ᱟᱪᱪᱷᱟ᱾ ᱦᱮᱸ᱾ ᱢᱟᱱᱮ ᱟᱹᱞᱤᱧ ᱵᱟᱲᱟᱭ ᱥᱟᱱᱟᱭᱮᱫ ᱞᱤᱧᱟᱹ, ᱦᱳᱭᱛᱳ ᱮᱢᱚᱱ ᱮᱢᱚᱱ ᱠᱟᱹᱭ ᱢᱟ ᱦᱟᱸᱜ ᱜᱷᱟᱨᱚᱸᱡᱽ ᱧᱮᱞ ᱠᱟᱛᱮ ᱫᱚ ᱵᱟᱝ ᱦᱤᱡᱩᱜᱼᱟ ᱥᱮ, ᱡᱮ ᱨᱮᱸᱜᱮᱡ ᱜᱷᱟᱨᱚᱸᱡᱽ ᱥᱮ ᱠᱤᱥᱟᱹᱬ ᱜᱷᱟᱨᱚᱸᱡᱽ᱾ ᱨᱮᱸᱜᱮᱡ ᱜᱷᱟᱨᱚᱸᱡᱽ ᱨᱮ ᱠᱟᱹᱭ ᱦᱮᱡ ᱮᱱᱟ, ᱩᱱᱤ ᱢᱟ ᱩᱱᱟᱹᱜ ᱜᱟᱱ ᱫᱤᱥᱚᱢ ᱡᱟᱠ ᱨᱮᱱ ᱦᱚᱲ ᱠᱚ ᱦᱤᱡᱩᱜᱼᱟ, ᱚᱠᱟ ᱞᱮᱠᱟᱨᱮ ᱠᱷᱟᱹᱨᱟᱹᱭ ᱞᱟ ᱟᱡ 2 ᱞᱟᱠᱷ 5 ᱞᱟᱠᱷ ᱮ ᱮᱢ ᱫᱟᱲᱮᱭᱟᱠᱚᱣᱟ? ᱚᱱᱟ ᱠᱷᱟᱹᱛᱤᱨ ᱠᱩᱞᱤ ᱞᱤᱧ ᱫᱚᱦᱚᱭᱮᱫᱼᱟ ᱡᱮ ᱢᱤᱫᱴᱮᱡ ᱥᱤᱥᱴᱮᱢ ᱢᱮᱱᱟᱜᱼᱟ ᱱᱤᱱᱟᱹᱜ ᱜᱟᱱ ᱜᱮ, ᱥᱮ ᱦᱚᱲ ᱡᱟᱹᱱᱤᱡ ᱠᱚ ᱫᱚᱦᱚᱭᱟ ᱠᱷᱟᱹᱨᱟᱹᱭ ᱞᱟ? ᱥᱤᱥᱴᱮᱢ ᱜᱮ ᱛᱟᱦᱮᱱᱟ, ᱥᱤᱥᱴᱮᱢ ᱦᱤᱥᱟᱹᱵ ᱛᱮ ᱫᱚᱦᱚᱭᱟ ᱚᱱᱟ ᱫᱚ᱾ ᱡᱟᱭᱦᱳᱠ, ᱥᱟᱱᱟᱢ ᱫᱤᱥᱚᱢ ᱦᱚᱲ ᱡᱟᱦᱟᱸ ᱵᱚᱱ ᱵᱩᱡᱮᱜᱼᱟ ᱠᱷᱟᱹᱨᱟᱹᱭ ᱞᱟᱜ ᱠᱟᱛᱷᱟ, ᱱᱚᱣᱟ ᱫᱚ ᱥᱟᱶᱛᱟ ᱨᱮᱱᱟᱜ ᱢᱤᱫᱴᱮᱱ ᱟᱵᱚᱣᱟᱜ ᱠᱟᱹᱢᱤ ᱦᱚᱨᱟ ᱠᱟᱱ ᱛᱟᱵᱚᱱᱟ᱾ ᱱᱚᱣᱟ ᱫᱚ ᱯᱚᱨᱤᱥᱛᱷᱤᱛᱤ ᱪᱮᱛᱟᱱ ᱨᱮ ᱱᱚᱰᱮ ᱡᱟᱦᱟᱸᱭ ᱠᱚ ᱫᱩᱲᱩᱵ ᱢᱤᱫᱚᱜ, ᱩᱱᱠᱩ ᱜᱮ ᱦᱟᱸᱜ ᱠᱚ ᱜᱚᱴᱟᱭ ᱛᱟᱵᱚᱱᱟ᱾ ᱟᱪᱪᱷᱟ, ᱠᱷᱟᱹᱨᱟᱹᱭ ᱞᱟᱜ ᱧᱩᱛᱩᱢ ᱛᱮ ᱡᱟᱦᱟᱸ 5000 ᱠᱟᱛᱮ ᱱᱚᱣᱟ ᱦᱟᱸᱜ ᱵᱚᱱ ᱞᱟᱹᱭ ᱥᱮᱵᱚᱱ ᱨᱚᱯᱚᱲ ᱮᱱᱟ, ᱚᱱᱟ ᱯᱚᱨᱮ ᱟᱨ ᱪᱮᱫ ᱠᱚ ᱮᱱᱦᱤᱞᱳᱜᱟᱜ ᱫᱤᱱ ᱨᱮᱯᱮ ᱜᱚᱴᱟ ᱠᱮᱜᱼᱟ? ᱡᱟᱦᱟᱸ ᱠᱚ ᱟᱨᱦᱚᱸ ᱮᱱᱦᱤᱞᱳᱜᱟᱜ ᱫᱤᱱ ᱨᱮᱜᱮ ᱯᱚᱭᱥᱟ ᱯᱟᱹᱛᱤ ᱠᱚᱯᱮ ᱞᱮᱱᱫᱮᱱ ᱞᱮᱜᱼᱟ, ᱡᱟᱦᱟᱸ ᱥᱳᱥᱟᱞ ᱢᱤᱰᱤᱭᱟ ᱨᱮ ᱧᱮᱞᱚᱜ ᱠᱟᱱᱟ, ᱵᱟᱹᱠᱤ ᱯᱚᱭᱥᱟ ᱠᱚᱫᱚ ᱪᱮᱫ ᱧᱩᱛᱩᱢ ᱛᱮ? ᱡᱟᱦᱟᱸ ᱞᱟᱦᱟᱛᱮ ᱜᱚᱴᱟ ᱞᱮᱫᱟ, ᱩᱱ ᱨᱮᱫᱚ ᱪᱮᱫ ᱵᱟᱝ, ᱩᱱᱠᱩ ᱫᱚ ᱚᱱᱟ ᱠᱷᱟᱨᱟᱭ ᱞᱟᱜ ᱥᱚᱢᱮᱛ ᱜᱮ 40,000 ᱴᱟᱠᱟ ᱞᱮ ᱢᱮᱛᱟᱫ ᱠᱚ ᱛᱟᱦᱮᱸ ᱠᱟᱱᱟ ᱵᱟᱱᱟ ᱦᱚᱲ ᱛᱮ᱾ ᱟᱫᱚ ᱚᱱᱟ ᱫᱚ ᱡᱟᱦᱟᱸ ᱛᱤᱱᱟᱹᱜ ᱠᱚ ᱫᱤᱥᱩᱣᱟᱹ ᱠᱚ ᱦᱮᱡ ᱠᱚᱜᱼᱟ, ᱠᱟᱥᱤ ᱫᱟᱠᱟ ᱡᱚᱢ, ᱵᱷᱚᱡᱽ ᱠᱚ ᱡᱚᱢ ᱵᱟᱲᱟ, ᱚᱱᱟ ᱠᱟᱹᱢᱤ ᱠᱚ ᱜᱚᱴᱟᱭᱮᱱᱟ᱾ ᱵᱷᱚᱡᱽ ᱡᱚᱢ ᱠᱟᱛᱮ ᱚᱱᱟ ᱯᱚᱭᱥᱟ ᱠᱚ ᱡᱚᱛᱚ ᱫᱤᱥᱩᱣᱟᱹ ᱠᱚ ᱦᱟᱹᱴᱤᱧ ᱠᱟᱛᱮ ᱠᱚ ᱦᱟᱛᱟᱣᱟ ᱚᱱᱟ ᱫᱚ᱾ ᱟᱪᱪᱷᱟ᱾ ᱚᱱᱟ 40,000 ᱴᱟᱠᱟ ᱫᱚ, ᱚᱱᱟ ᱵᱟᱵᱚᱫ ᱚᱱᱟ ᱫᱚ᱾ ᱟᱪᱪᱷᱟ, ᱟᱫᱚ ᱮᱱᱦᱤᱞᱳᱜ ᱫᱚ 40,000 ᱴᱟᱠᱟ ᱵᱟᱱᱟᱨ ᱢᱟᱞᱠᱟᱨ ᱠᱤᱱ ᱮᱢ ᱞᱮᱱᱟ? ᱴᱟᱠᱟ ᱫᱚ ᱵᱟᱝᱠᱤᱱ ᱮᱢ ᱠᱟᱫᱟ, ᱜᱟᱞᱢᱟᱨᱟᱣ ᱛᱮ ᱪᱩᱠᱟᱹᱣ ᱞᱮᱫᱟᱞᱮ᱾ ᱟᱪᱪᱷᱟ᱾ ᱴᱟᱠᱟ ᱫᱚ ᱡᱮ ᱦᱤᱞᱳᱜ ᱠᱟᱹᱢᱤ ᱠᱟᱞᱮ, ᱮᱱᱦᱤᱞᱳᱜ ᱠᱤᱱ ᱮᱢ ᱠᱚᱜᱼᱟ᱾ ᱡᱚᱛᱚ ᱚᱱᱟ ᱠᱟᱹᱢᱤ ᱠᱚᱞᱮ ᱥᱟᱡᱽ ᱠᱮᱭᱟ, ᱛᱟᱨᱯᱚᱨᱮ ᱵᱷᱚᱡᱽ ᱠᱚᱞᱮ ᱡᱚᱢ ᱠᱮᱭᱟ, ᱯᱚᱭᱥᱟ ᱠᱚ ᱮᱢ, ᱯᱚᱭᱥᱟ ᱞᱮ ᱮᱢᱟ ᱠᱮᱭᱟ, ᱮᱢᱟ ᱞᱮᱜᱮ ᱠᱤᱱ ᱟᱨ ᱦᱟᱹᱴᱤᱧ ᱠᱮᱭᱟᱞᱮ ᱟᱨ ᱦᱮᱡ ᱠᱚᱜᱼᱟ᱾ ᱟᱪᱪᱷᱟ, ᱛᱟᱦᱚᱞᱮ ᱮᱱᱦᱤᱞᱳᱜ ᱫᱚ ᱥᱩᱫᱷᱩ 5 5 ᱠᱟᱛᱮ 10,000 ᱜᱮᱠᱤᱱ ᱮᱢ ᱟᱠᱟᱱᱟ ᱠᱷᱟᱹᱨᱟᱹᱭ ᱞᱟᱜ ᱡᱟᱦᱟᱸ? ᱦᱮᱸ, ᱦᱮᱸ, ᱤᱱᱟᱹ ᱠᱤᱱ ᱮᱢ ᱠᱟᱱᱟ ᱮᱱᱦᱤᱞᱳᱜ ᱫᱚ᱾ ᱱᱚᱰᱮ ᱠᱟᱛᱷᱟ ᱦᱤᱡᱩᱜ ᱠᱟᱱᱟ ᱡᱮ ᱵᱟᱝᱢᱟ ᱮᱱᱦᱤᱞᱳᱜᱟᱜ ᱫᱤᱱ ᱨᱮᱜᱮ ᱯᱚᱨᱮ ᱟᱨᱚ ᱯᱚᱭᱥᱟ ᱠᱤᱱ ᱮᱢ ᱟᱠᱟᱱᱟ ᱢᱮᱱᱛᱮ, ᱡᱟᱦᱟᱸ ᱫᱚ ᱮᱱᱦᱤᱞᱳᱜ ᱟᱹᱰᱤ ᱩᱛᱟᱹᱨ ᱠᱟᱹᱢᱤ ᱯᱮ ᱠᱟᱹᱢᱤ ᱟᱠᱟᱫᱼᱟ᱾ ᱡᱟᱦᱟᱸ ᱨᱮᱫᱚ ᱱᱚᱰᱮ ᱦᱚᱸ ᱦᱤᱡᱩᱜ ᱠᱟᱱᱟ ᱡᱟᱦᱟᱸᱭ ᱠᱚᱲᱟ ᱜᱤᱫᱽᱨᱟᱹ, ᱟᱡ ᱫᱟᱫᱟ, ᱱᱩᱭ ᱵᱟᱝᱢᱟᱭ ᱠᱟᱹᱭ ᱞᱮᱜᱼᱟ ᱮᱱᱦᱤᱞᱳᱜ ᱵᱤᱪᱟᱹᱨ ᱞᱮᱠᱟ ᱛᱮᱫᱚ, ᱡᱟᱦᱟᱸ ᱫᱚ ᱯᱷᱳᱱ ᱛᱮ ᱨᱮᱠᱚᱨᱰᱮᱫ ᱛᱟᱦᱮᱸ ᱠᱟᱱᱟ᱾ ᱦᱮᱸ᱾ ᱱᱩᱭ ᱵᱟᱝᱢᱟ ᱟᱡ ᱞᱮᱠᱟᱛᱮ ᱚᱸᱰᱮ ᱦᱟᱸᱜ 5000 ᱴᱟᱠᱟ ᱡᱚᱨᱤᱢᱟᱱᱟ ᱮᱢ ᱦᱩᱭ ᱟᱠᱟᱫᱮᱭᱟ᱾ ᱟᱫᱚ ᱚᱸᱰᱮ ᱦᱟᱸᱜ ᱟᱹᱞᱤᱧ ᱠᱟᱛᱷᱟ ᱞᱤᱧ ᱢᱮᱱᱮᱫᱼᱟ, ᱠᱷᱟᱹᱨᱟᱹᱭ ᱞᱟᱜ ᱧᱩᱛᱩᱢ ᱛᱮ 5 5 10 ᱵᱟᱱᱟᱨ ᱢᱟᱞᱠᱟᱨ ᱟᱨᱚ ᱯᱚᱭᱥᱟ ᱞᱮᱱᱫᱮᱱ ᱞᱮᱱᱟ, ᱡᱟᱦᱟᱸ ᱟᱹᱞᱤᱧ ᱴᱷᱮᱱ ᱨᱤᱯᱳᱨᱴ ᱢᱮᱱᱟᱜᱼᱟ, ᱡᱟᱦᱟᱸ ᱠᱚ ᱢᱮᱱᱮᱫᱼᱟ ᱴᱳᱴᱟᱞ ᱮᱱᱦᱤᱞᱳᱜᱟᱜ ᱫᱤᱱ ᱨᱮ ᱡᱟᱦᱟᱸ ᱫᱚ 20 20 40 ᱪᱟᱞᱟᱣ ᱟᱠᱟᱱᱟ᱾ ᱦᱮᱸ, ᱚᱱᱟ 5000 ᱫᱚ ᱩᱱᱤ ᱠᱚᱲᱟ ᱴᱷᱮᱱ ᱦᱟᱛᱟᱣ ᱠᱟᱫᱟᱞᱮ, ᱚᱱᱟ ᱠᱟᱭ ᱠᱮᱫᱟ ᱚᱱᱟ ᱦᱤᱥᱟᱹᱵ ᱛᱮ᱾ 10,000, ᱚᱱᱟ ᱩᱱᱤ 15,000᱾ 15,000 ᱦᱩᱭᱱᱟ᱾ ᱦᱮᱸ᱾ ᱚᱱᱟᱜᱮ? ᱚᱱᱟ ᱴᱟᱠᱟ ᱞᱮ ᱡᱚᱢ ᱠᱟᱫᱟ᱾ ᱮᱱ ᱦᱤᱞᱳᱜ ᱫᱚ? ᱦᱮᱸ᱾ ᱟᱪᱪᱷᱟ, ᱡᱟᱭᱦᱳᱠ, ᱚᱱᱟ ᱫᱚ ᱢᱤᱫᱴᱮᱱ ᱫᱩᱲᱩᱵ ᱵᱟᱠᱷᱨᱟ ᱟᱯᱮ ᱡᱟᱦᱟᱸ ᱯᱮ ᱠᱟᱹᱢᱤ ᱠᱟᱱᱟ᱾ ᱦᱮᱸ᱾ ᱦᱳᱭ, ᱴᱷᱤᱠ ᱜᱮᱭᱟ᱾ ᱟᱫᱚ ᱚᱱᱟ ᱯᱚᱨᱮ ᱮᱱ ᱦᱤᱞᱳᱜ 15,000 ᱵᱟᱫ ᱟᱨ ᱠᱚᱭ ᱵᱟᱝ ᱛᱟᱦᱮᱸ ᱠᱟᱱᱟ? ᱟᱫᱚ ᱵᱟᱝ ᱛᱟᱦᱮᱸ ᱠᱟᱱᱟ ᱚᱱᱟ ᱫᱚ, ᱚᱱᱟ ᱯᱚᱨᱮ ᱫᱚ᱾ ᱟᱫᱚ ᱦᱟᱸᱜ ᱱᱚᱰᱮ ᱪᱮᱫ ᱞᱮᱠᱟ, ᱟᱞᱮ ᱦᱟᱸᱜ ᱥᱟᱶᱛᱟ ᱮᱵᱷᱮᱱ ᱫᱚ ᱠᱟᱨᱚᱱ ᱢᱤᱞᱟᱹᱣᱮᱜᱼᱟᱭ, ᱱᱩᱭ ᱫᱚᱭ ᱛᱩᱢᱟᱹᱞᱮᱜᱼᱟ᱾ ᱠᱟᱛᱷᱟ ᱱᱚᱰᱮ ᱦᱟᱸᱜ ᱠᱩᱲᱤ ᱟᱯᱟᱛ ᱴᱷᱮᱡ ᱥᱟᱶᱛᱟ ᱮᱵᱷᱮᱱᱮ ᱪᱟᱞᱟᱣ ᱞᱮᱱᱟ᱾ ᱚᱸᱰᱮ ᱠᱩᱲᱤ ᱟᱯᱟᱛᱮ ᱢᱮᱱᱮᱜᱼᱟ, 5,000 ᱠᱟᱛᱮᱫ ᱞᱤᱧ ᱮᱢ ᱟᱠᱟᱜᱼᱟ, 5,000 ᱠᱟᱛᱮᱫ ᱞᱤᱧ ᱮᱢ ᱟᱠᱟᱜᱼᱟ ᱠᱷᱟᱹᱨᱟᱹᱭᱞᱟᱜ ᱧᱩᱛᱩᱢ ᱛᱮ᱾ ᱯᱚᱨᱮᱛᱮ ᱡᱚᱠᱷᱚᱱ ᱜᱳᱞᱢᱟᱞ ᱮᱱᱟ, ᱡᱟᱦᱟᱸ ᱫᱚ ᱯᱷᱳᱱ ᱛᱮᱭ ᱛᱩᱞᱟᱹᱣᱮᱫ ᱛᱟᱦᱮᱱᱟ, ᱟᱫᱚ ᱜᱳᱞᱢᱟᱞ ᱮᱱ ᱠᱷᱟᱱ ᱩᱱ ᱥᱚᱢᱚᱭ ᱠᱟᱹᱴᱤᱡ ᱟᱞᱮ ᱢᱚᱫᱽᱫᱷᱮ ᱨᱟᱯᱟᱪᱟᱜ ᱢᱤᱫᱴᱮᱡ ᱦᱩᱭᱮᱱᱟ, ᱠᱟᱛᱷᱟ ᱨᱟᱯᱟᱪᱟᱜ ᱦᱩᱭᱩᱜ, ᱡᱟᱦᱟᱱᱟᱜ ᱜᱮ ᱦᱩᱭᱮᱱᱟ᱾ ᱚᱱᱟ ᱠᱷᱟᱹᱛᱤᱨ ᱠᱩᱲᱤ ᱟᱯᱟᱛ ᱫᱚᱭ ᱢᱮᱱᱫᱟ ᱡᱮ ᱟᱨᱚ 15 15 ᱠᱟᱛᱮᱫ 30 ᱞᱤᱧ ᱟᱹᱜᱩ ᱠᱮᱫᱟ, ᱟᱨ ᱠᱷᱟᱹᱨᱟᱹᱭᱞᱟᱜ ᱧᱩᱛᱩᱢ ᱛᱮ 5 5 10, ᱛᱟᱨ ᱢᱟᱱᱮ 40 ᱦᱩᱭᱮᱱᱟ᱾ ᱟᱨᱚ ᱟᱭᱟᱜ ᱯᱷᱳᱱ ᱧᱩᱛᱩᱢ ᱛᱮ ᱡᱟᱦᱟᱸ ᱫᱚ 5,000 ᱴᱟᱠᱟ, ᱴᱳᱴᱟᱞ ᱦᱩᱭᱩᱜ ᱠᱟᱱᱟ 45,000 ᱴᱟᱠᱟ ᱨᱮᱱᱟᱜ ᱮᱱ ᱦᱤᱞᱳᱜ ᱟᱯᱮ ᱢᱤᱫᱴᱮᱱ ᱠᱟᱹᱣᱰᱤ ᱪᱮᱛᱟᱱ ᱨᱮᱯᱮ ᱠᱟᱹᱢᱤ ᱦᱚᱨᱟ ᱟᱠᱟᱫᱟ᱾ ᱱᱚᱣᱟ ᱛᱤᱱᱟᱹᱜ ᱜᱟᱱ ᱥᱟᱹᱨᱤᱭᱟ? ᱢᱚᱴᱟᱢᱩᱴᱤ ᱩᱱᱠᱩ ᱡᱟᱦᱟᱸᱭ ᱠᱚ ᱨᱚᱲ ᱵᱟᱲᱟᱭᱮᱫᱟ ᱥᱮ ᱵᱟᱝ, ᱩᱱᱠᱩ ᱚᱱᱟ ᱠᱚᱫᱚ ᱛᱟᱭᱚᱢ ᱛᱮᱠᱚ ᱠᱷᱚᱡ ᱟᱠᱟᱫᱟ᱾ ᱟᱪᱪᱷᱟ᱾ ᱦᱮᱸ᱾ ᱢᱟᱱᱮ ᱱᱚᱰᱮ ᱞᱤᱧ ᱵᱩᱡᱽ ᱫᱟᱲᱮᱭᱟᱜ ᱠᱟᱱᱟ ᱡᱮ 5 5 10, ᱟᱨ ᱡᱟᱦᱟᱸᱭ ᱠᱚᱲᱟᱭ ᱫᱳᱥ ᱟᱠᱟᱫ, ᱠᱟᱹᱭ ᱟᱠᱟᱫ, ᱩᱱᱤ ᱧᱩᱛᱩᱢ ᱛᱮ ᱯᱷᱳᱱ ᱡᱟᱦᱟᱸᱭ ᱥᱩᱴᱤᱝ ᱮᱫ ᱛᱟᱦᱮᱸ ᱠᱟᱱᱟ ᱥᱮ ᱥᱩᱴ ᱮᱫ ᱛᱟᱦᱮᱸ ᱠᱟᱱᱟ, ᱚᱱᱟ ᱧᱩᱛᱩᱢ ᱛᱮ 5, ᱢᱟᱱᱮ 15 ᱜᱮ ᱟᱵᱮᱱ ᱴᱷᱮᱱ ᱫᱚ ᱨᱤᱯᱳᱨᱴ ᱢᱮᱱᱟᱜᱼᱟ᱾ ᱵᱟᱹᱠᱤ ᱡᱟᱦᱟᱸ ᱟᱨ ᱡᱟᱦᱟᱸ ᱴᱟᱠᱟ, ᱚᱱᱟ ᱫᱚ ᱟᱵᱮᱱ ᱴᱷᱮᱱ ᱨᱤᱯᱳᱨᱴ ᱵᱟᱹᱱᱩᱜᱼᱟ ᱥᱮ ᱪᱮᱫ? ᱨᱤᱯᱳᱨᱴ ᱫᱚ ᱚᱱᱮ ᱩᱱᱠᱩ ᱡᱟᱦᱟᱸᱭ ᱠᱚ ᱱᱤᱛᱚᱜ ᱠᱟᱹᱢᱤᱭᱮᱫᱟ ᱥᱮ, ᱩᱱᱠᱩ ᱛᱟᱭᱚᱢ ᱛᱮ ᱦᱟᱛᱟᱣ ᱠᱟᱛᱮ ᱠᱚ ᱢᱮᱥᱟ ᱠᱮᱫᱟ ᱟᱨ ᱠᱚ ᱦᱟᱹᱴᱤᱧ ᱠᱮᱫᱟ᱾ ᱟᱪᱪᱷᱟ, ᱱᱚᱣᱟ ᱫᱚ ᱟᱵᱮᱱ ᱫᱚ ᱵᱟᱵᱮᱱ ᱵᱟᱲᱟᱭᱟ? ᱦᱮᱸ? ᱢᱮᱥᱟ ᱠᱮᱫᱟ ᱠᱚ ᱟᱨ ᱠᱚ ᱦᱟᱹᱴᱤᱧ ᱠᱮᱫᱟ, ᱱᱚᱣᱟ ᱫᱚ ᱟᱵᱮᱱ ᱵᱟᱵᱮᱱ ᱵᱟᱲᱟᱭᱟ? ᱵᱟᱲᱟᱭ ᱫᱚᱞᱤᱧ ᱵᱟᱲᱟᱭ ᱜᱮᱭᱟ ᱚᱱᱟ ᱦᱚᱸ᱾ ᱟᱪᱪᱷᱟ᱾ ᱵᱟᱲᱟᱭ ᱦᱟᱹᱴᱤᱧ, ᱡᱚᱛᱚ ᱠᱚ ᱦᱟᱹᱴᱤᱧ ᱠᱮᱫᱟ ᱠᱚ ᱫᱚ᱾ ᱟᱪᱪᱷᱟ, ᱱᱚᱣᱟ ᱨᱮᱫᱚ ᱦᱟᱹᱴᱤᱧ ᱠᱟᱫᱟ ᱠᱚ, ᱢᱟᱱᱮ ᱟᱵᱮᱱ ᱫᱚ ᱵᱟᱠᱚ ᱦᱟᱹᱴᱤᱧ ᱥᱟᱞᱟᱜ ᱟᱠᱟᱫ ᱵᱮᱱᱟ? ᱦᱟᱹᱴᱤᱧ ᱥᱟᱞᱟᱜ ᱜᱮ, ᱟᱹᱞᱤᱧ ᱦᱚᱸᱞᱤᱧ ᱡᱚᱢ ᱟᱠᱟᱫᱟ᱾ ᱢᱟᱱᱮ ᱡᱚᱛᱚ ᱦᱚᱲ ᱛᱮᱜᱮ ᱮᱱ ᱦᱤᱞᱳᱜ ᱫᱚ ᱢᱮᱞᱟ ᱢᱮᱥᱟ ᱠᱟᱛᱮ ᱯᱮ ᱠᱟᱹᱢᱤ ᱟᱠᱟᱫᱟ? ᱡᱚᱛᱚ ᱠᱚᱞᱮ ᱡᱚᱢ ᱟᱠᱟᱫᱟ, ᱡᱚᱛᱚ ᱠᱚᱛᱮ ᱜᱮ᱾ ᱟᱪᱪᱷᱟ᱾ ᱦᱟᱱᱟ ᱡᱟᱦᱟᱸ ᱛᱤᱱᱟᱹᱜ ᱛᱟᱦᱮᱸ ᱡᱚᱛᱚ ᱦᱚᱲ ᱜᱮ᱾ ᱟᱪᱪᱷᱟ᱾ ᱡᱟᱭᱦᱳᱠ, ᱥᱟᱱᱟᱢ ᱫᱤᱥᱚᱢ ᱦᱚᱲ ᱠᱚ ᱡᱮᱫᱤᱱ ᱦᱤᱞᱳᱜ ᱵᱩᱲᱦᱤᱰᱤ ᱟᱹᱛᱩ ᱨᱮᱠᱚ ᱡᱟᱣᱨᱟ ᱞᱮᱱᱟ, ᱚᱱᱟ ᱫᱚ ᱮᱱ ᱦᱤᱞᱳᱜ ᱯᱟᱨᱜᱟᱱᱟ ᱢᱟᱹᱱ ᱛᱮ ᱱᱩᱭ ᱜᱮ ᱛᱟᱦᱮᱸ ᱠᱟᱱ ᱛᱟᱵᱚᱱᱟ᱾ ᱟᱨ ᱮᱱ ᱦᱤᱞᱳᱜ ᱡᱟᱦᱟᱸ ᱞᱮᱠᱟ ᱴᱟᱠᱟ ᱦᱤᱡᱩᱜ ᱠᱟᱱᱟ, ᱡᱩᱫᱤᱭᱳ ᱡᱟᱦᱟᱸ ᱞᱮᱠᱟ ᱟᱠᱟᱱ ᱜᱮ ᱠᱚᱢ ᱵᱮᱥᱤ ᱠᱤ ᱮᱱ ᱦᱤᱞᱳᱜ ᱡᱟᱦᱟᱸ ᱞᱮᱠᱟ ᱥᱟᱶᱛᱟ ᱮᱵᱷᱮᱱᱮ ᱛᱩᱢᱟᱹᱞᱮᱜᱼᱟ, ᱴᱳᱴᱟᱞ 45,000 ᱴᱟᱠᱟ ᱨᱮᱱᱟᱜ ᱢᱤᱫᱴᱮᱡ ᱠᱟᱹᱢᱤ ᱦᱚᱨᱟ ᱠᱚ ᱮᱱ ᱦᱤᱞᱳᱜ ᱠᱚ ᱯᱩᱨᱟᱹᱣ ᱟᱠᱟᱜᱼᱟ᱾ ᱱᱤᱛᱚᱜ ᱫᱷᱟᱹᱵᱤᱡ ᱛᱮ ᱥᱟᱶᱛᱟ ᱮᱵᱷᱮᱱ ᱧᱟᱯᱟᱢ ᱟᱠᱟᱱᱟ ᱠᱚᱲᱟ ᱢᱟᱞᱠᱟᱨ, ᱠᱩᱲᱤ ᱢᱟᱞᱠᱟᱨ, ᱚᱱᱟ ᱥᱟᱶᱛᱮ ᱱᱟᱣᱟᱱ ᱠᱚ ᱡᱟᱦᱟᱸᱭ ᱠᱚ ᱢᱮᱱᱮᱜᱼᱟ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮᱱ, ᱡᱟᱦᱟᱸᱭ ᱱᱤᱛᱚᱜ ᱠᱚ ᱢᱮᱱᱮᱜᱼᱟ ᱡᱮ ᱦᱟᱡᱟᱨᱤ ᱥᱚᱨᱮᱱᱟᱜ ᱪᱷᱟᱛᱟ ᱩᱢᱩᱞ ᱨᱮ ᱢᱮᱱᱟᱜ ᱠᱚᱣᱟ, ᱡᱟᱦᱟᱸᱭ ᱢᱟᱹᱡᱷᱤ ᱦᱚᱯᱚᱱ ᱠᱚ, ᱱᱩᱠᱩ ᱠᱚ ᱢᱮᱱᱮᱜᱼᱟ ᱡᱮ ᱵᱟᱝᱢᱟ ᱟᱞᱮ ᱫᱚ ᱯᱟᱨᱜᱟᱱᱟ ᱫᱚ ᱱᱚᱣᱟ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱥᱤᱠᱟᱹᱨ ᱫᱤᱥᱚᱢ ᱡᱟᱦᱟᱸ ᱠᱟᱱ ᱛᱟᱠᱚᱣᱟ 40ᱴᱤ ᱟᱹᱛᱩ ᱟᱛᱮᱫ, ᱡᱟᱦᱟᱸᱭ ᱯᱟᱨᱜᱟᱱᱟᱭ ᱛᱟᱦᱮᱸ ᱠᱟᱱᱟ ᱵᱟᱣᱨᱤᱫᱟᱥ ᱢᱟᱱᱰᱤ, ᱱᱩᱭ ᱫᱚ ᱴᱳᱴᱟᱞ ᱞᱮ ᱥᱟᱦᱟᱣ ᱟᱠᱟᱫᱮᱭᱟ᱾ ᱱᱩᱭ ᱫᱚ ᱱᱤᱛᱚᱜ ᱡᱟᱦᱟᱸ ᱫᱚ ᱟᱭᱟᱜ ᱢᱟᱹᱱ ᱢᱟᱹᱪᱤ ᱠᱷᱚᱡ ᱞᱮ ᱚᱪᱚᱜ ᱟᱠᱟᱫᱮᱭᱟ, ᱱᱩᱭᱟᱜ ᱠᱟᱛᱷᱟ ᱛᱮᱫᱚ ᱟᱫᱚ ᱱᱚᱣᱟ ᱵᱟᱨᱚᱠᱷᱟᱱᱤ ᱫᱚ ᱵᱟᱝ ᱫᱩᱲᱩᱵ ᱛᱤᱸᱜᱩᱱᱟ᱾ ᱟᱵᱮᱱ ᱵᱮᱱ ᱵᱟᱲᱟᱭᱟ, ᱱᱚᱣᱟ ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱥᱤᱠᱟᱹᱨ ᱫᱤᱥᱚᱢ ᱡᱟᱦᱟᱸ ᱠᱟᱱ ᱛᱟᱯᱮᱭᱟ, ᱟᱵᱮᱱ ᱯᱟᱨᱜᱟᱱᱟ ᱢᱟᱹᱱ ᱢᱟᱹᱪᱤ ᱠᱷᱚᱡ ᱠᱚ ᱚᱪᱚᱜ ᱟᱠᱟᱫ ᱵᱮᱱᱟ ᱢᱮᱱᱛᱮ? ᱵᱟᱝ, ᱚᱪᱚᱜ ᱠᱟᱛᱷᱟ ᱟᱹᱞᱤᱧ ᱫᱚ ᱵᱟᱝᱞᱤᱧ ᱢᱚᱱᱮᱭᱮᱫᱟ᱾ ᱟᱹᱞᱤᱧ ᱫᱚ ᱢᱮᱱᱟᱜ ᱞᱤᱧ ᱜᱮᱭᱟ᱾ ᱟᱹᱞᱤᱧ ᱡᱮ ᱥᱟᱯᱟᱵ ᱛᱮᱜᱮ ᱦᱮᱱᱟᱜ ᱠᱚᱣᱟ, ᱱᱩᱠᱩ ᱥᱟᱶᱛᱮ ᱟᱹᱞᱤᱧ ᱦᱮᱱᱟᱜ ᱞᱤᱧ ᱜᱮᱭᱟ᱾ ᱟᱹᱞᱤᱧ ᱫᱚ ᱵᱟᱝ ᱠᱚ ᱚᱪᱚᱜ ᱟᱠᱟᱫ ᱞᱤᱧᱟ᱾ ᱱᱚᱰᱮ ᱠᱟᱛᱷᱟ ᱦᱤᱡᱩᱜ ᱠᱟᱱᱟ, ᱡᱟᱦᱟᱸ ᱛᱤᱱᱟᱹᱜ ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱟᱯᱮ ᱦᱟᱸᱜ ᱫᱩᱯᱲᱩᱵ ᱯᱮ ᱫᱚᱦᱚ ᱞᱮᱫᱼᱟ ᱯᱮ ᱛᱮᱠᱷᱟᱨ, ᱢᱮᱱᱠᱷᱟᱱ ᱟᱵᱮᱱ ᱱᱮᱣᱛᱟ ᱞᱮᱫ ᱵᱮᱱᱟ ᱠᱚ, ᱵᱟᱝᱢᱟ ᱱᱚᱣᱟ ᱦᱚᱸᱠᱚ ᱢᱮᱱᱮᱫ ᱛᱟᱦᱮᱱᱟ, "ᱜᱟᱹᱰᱤ ᱞᱮ ᱠᱩᱞᱟ ᱟᱨ ᱞᱮ ᱟᱹᱜᱩ ᱢᱮᱭᱟ", ᱟᱵᱮᱱ ᱪᱮᱠᱟ ᱵᱟᱵᱮᱱ ᱪᱟᱞᱟᱣ ᱟᱠᱟᱱᱟ? ᱛᱤᱱᱟᱹᱜ ᱜᱟᱱ ᱥᱟᱹᱨᱤᱭᱟ? ᱦᱮᱸ, ᱵᱟᱝᱞᱤᱧ ᱪᱟᱞᱟᱣ ᱠᱟᱱᱟ, ᱠᱟᱨᱚᱱ ᱟᱹᱞᱤᱧ ᱜᱮ ᱱᱚᱰᱮ ᱨᱮᱱ ᱢᱟᱹᱡᱷᱤ ᱵᱟᱵᱟ, ᱯᱟᱨᱜᱟᱱᱟ ᱵᱟᱵᱟ ᱠᱟᱱᱟᱞᱤᱧ᱾ ᱟᱹᱞᱤᱧᱟᱜ ᱵᱤᱱᱟ ᱯᱟᱨᱢᱤᱥᱚᱱ ᱛᱮ ᱪᱮᱫ ᱞᱤᱧ ᱠᱳᱨᱴ ᱦᱚᱦᱚᱭᱟ? ᱚᱱᱟ ᱢᱤᱫᱴᱤᱡ ᱦᱩᱭᱱᱟ᱾ ᱟᱨ ᱦᱮᱱᱰᱵᱤᱞ ᱨᱮ ᱠᱳᱱᱳ ᱟᱭᱳ ᱵᱟᱵᱟ ᱜᱮ ᱵᱟᱹᱱᱩᱜ ᱠᱚᱣᱟ, ᱠᱷᱟᱹᱞᱤ ᱢᱟᱹᱡᱷᱤ ᱦᱚᱯᱚᱱ ᱢᱟᱹᱡᱷᱤ ᱵᱟᱵᱟ᱾ ᱚᱱᱟ ᱪᱤᱴᱷᱤ ᱧᱮᱞ ᱛᱮᱦᱚᱸ ᱵᱟᱹᱞᱤᱧ ᱪᱟᱞᱟᱣ ᱠᱟᱱᱟ᱾ ᱛᱟᱨᱯᱚᱨ ᱚᱲᱟᱜ ᱨᱮ ᱚᱥᱩᱵᱤᱫᱷᱟ ᱛᱟᱦᱮᱸ ᱞᱮᱱ ᱛᱟᱹᱞᱤᱧᱟ᱾ ᱛᱟᱨᱯᱚᱨᱮ ᱢᱟᱭᱠᱤᱝ ᱛᱮᱠᱚ ᱢᱟᱭᱠᱤᱝ ᱠᱮᱫᱟ ᱟᱨ ᱩᱱᱠᱩ᱾ ᱟᱨ ᱚᱱᱮ ᱡᱮ ᱩᱱᱤ ᱵᱟᱦᱨᱮ ᱨᱮᱱ ᱩᱱᱤ ᱦᱚᱲ ᱦᱮᱡ ᱠᱟᱛᱮ ᱢᱟᱭᱠᱤᱝ ᱠᱮᱫᱟ ᱱᱚᱰᱮ, ᱦᱚᱨᱤᱯᱚᱫᱚ, ᱦᱚᱨᱤᱯᱚᱫᱚ᱾ ᱟᱫᱚ ᱚᱱᱟ ᱦᱚᱛᱮ ᱟᱹᱞᱤᱧ ᱫᱚ ᱵᱟᱝ ᱪᱟᱞᱟᱣ ᱠᱟᱱᱟ᱾ ᱚᱲᱟᱜ ᱨᱮ ᱚᱥᱩᱵᱤᱫᱷᱟ ᱛᱟᱦᱮᱸ ᱞᱮᱱ ᱛᱟᱹᱞᱤᱧᱟ᱾ ᱟᱹᱞᱤᱧ ᱚᱱᱟ ᱯᱚᱨᱮ ᱪᱤᱴᱷᱤ ᱠᱚ ᱮᱢᱟᱫ ᱞᱤᱧᱟ, ᱟᱨ ᱢᱮᱛᱟᱜ ᱠᱚᱣᱟ, "ᱱᱚᱰᱮ ᱜᱮ ᱤᱧ ᱴᱷᱮᱱ ᱦᱤᱡᱩᱜ ᱯᱮ, ᱱᱚᱝᱠᱟ ᱚᱲᱟᱜ ᱚᱥᱩᱵᱤᱫᱷᱟ ᱦᱮᱱᱟᱜ ᱛᱤᱧᱟ᱾" ᱩᱱᱠᱩ ᱵᱮᱱ ᱞᱟᱹᱭ ᱟᱠᱟᱫ ᱠᱚᱣᱟ ᱡᱮ ᱚᱥᱩᱵᱤᱫᱷᱟ ᱢᱮᱱᱟᱜ ᱛᱟᱹᱞᱤᱧᱟ? ᱦᱮᱸ, ᱞᱟᱹᱭ ᱟᱠᱟᱫ ᱠᱚᱣᱟᱹᱧ᱾ ᱞᱟᱹᱭ ᱠᱟᱛᱮ ᱪᱤᱴᱷᱤ ᱢᱤᱫᱴᱤᱡ ᱮᱢᱟᱫ ᱠᱚ ᱛᱟᱦᱮᱸᱜᱼᱟ ᱡᱮ, "ᱱᱚᱜᱼᱚᱭ ᱪᱤᱴᱷᱤᱧ ᱮᱢᱟ ᱯᱮ ᱠᱟᱱᱟ, ᱱᱚᱰᱮ ᱜᱮ ᱤᱧ ᱴᱷᱮᱱ ᱦᱤᱡᱩᱜ ᱯᱮ᱾" ᱚᱱᱟ ᱪᱤᱴᱷᱤ ᱠᱤ ᱢᱮᱱᱟᱜᱼᱟ? ᱩᱱᱠᱩ ᱫᱮᱱ᱾ ᱦᱮᱸ᱾ ᱟᱫᱚᱧ ᱢᱮᱛᱟᱫ ᱠᱚ ᱛᱟᱦᱮᱸᱫ, ᱵᱟᱝ ᱠᱚ ᱦᱮᱡ ᱞᱮᱱᱟ᱾ ᱥᱟᱱᱟᱢ ᱫᱤᱥᱚᱢ ᱦᱚᱲ ᱠᱚ, ᱡᱟᱦᱟᱸ ᱦᱟᱸᱜ ᱮᱞᱤᱜᱮᱥᱚᱱ ᱦᱤᱡᱩᱜ ᱠᱟᱱᱟ ᱱᱩᱭ ᱯᱟᱨᱜᱟᱱᱟ ᱵᱟᱵᱟ ᱤᱫᱤ ᱠᱟᱛᱮᱫ, ᱡᱮ ᱯᱮ ᱛᱮᱠᱷᱟᱨ ᱞᱮ ᱦᱚᱦᱚ ᱠᱟᱣᱫᱮᱭᱟ ᱥᱮ ᱜᱟᱹᱰᱤ ᱦᱚᱸ ᱵᱷᱮᱡᱟ ᱞᱮ ᱢᱮᱱᱮᱫ ᱛᱟᱦᱮᱸ ᱠᱟᱱᱟ, ᱵᱟᱭ ᱦᱮᱡ ᱟᱠᱟᱱᱟ, ᱱᱚᱣᱟ ᱢᱤᱫᱴᱮᱡ ᱠᱟᱨᱚᱱ ᱠᱟᱱᱟ᱾ ᱟᱫᱚ ᱱᱚᱣᱟ ᱠᱷᱟᱹᱛᱤᱨ ᱜᱮ ᱟᱞᱮ ᱠᱤ ᱵᱟᱭ ᱦᱮᱡ ᱟᱠᱟᱱ ᱛᱮ ᱟᱞᱮ ᱫᱚ ᱱᱚᱣᱟ ᱠᱟᱹᱢᱤ ᱫᱚ ᱱᱚᱝᱠᱟ ᱜᱮᱞᱮ ᱫᱚᱦᱚ ᱠᱟᱜᱼᱟ? ᱟᱞᱮ ᱠᱤ ᱵᱟᱞᱮ ᱥᱩᱥᱟᱹᱨᱟ? ᱩᱱᱤ ᱜᱮᱞᱮ ᱠᱚᱭᱚᱜ ᱠᱟᱭᱟ? ᱢᱮᱱᱠᱷᱟᱱ ᱠᱟᱛᱷᱟ ᱱᱚᱝᱠᱟ ᱠᱟᱱᱟ, ᱡᱟᱦᱟᱸ ᱠᱚ ᱱᱮᱣᱛᱟ ᱞᱮᱫᱮᱭᱟ, ᱢᱮᱱᱠᱷᱟᱱ ᱚᱱᱟᱨᱮ ᱟᱡ ᱦᱚᱸ ᱢᱤᱫᱴᱮᱱ ᱪᱤᱴᱷᱤ ᱥᱟᱠᱟᱢᱮ ᱚᱞ ᱠᱟᱣᱟᱫ ᱠᱚᱣᱟ᱾ ᱱᱚᱰᱮ ᱚᱞ ᱜᱮ ᱢᱮᱱᱟᱜᱼᱟ, ᱡᱟᱦᱟᱸ ᱞᱮᱠᱟ ᱵᱷᱟᱵᱮ ᱟᱡ ᱮ ᱢᱮᱱ ᱠᱟᱣᱟᱫ ᱠᱚᱣᱟ ᱡᱮ ᱟᱭᱟᱜ ᱡᱤᱣᱤ ᱡᱟᱹᱛᱤ ᱴᱷᱤᱠ ᱵᱟᱝ ᱛᱮ ᱟᱡ ᱫᱚ ᱦᱟᱸᱜ ᱚᱱᱟ ᱴᱷᱟᱶ ᱨᱮ ᱵᱟᱭ ᱥᱮᱴᱮᱨ ᱫᱟᱲᱮᱭᱟᱜ ᱠᱟᱱᱟ᱾ ᱥᱟᱶᱛᱮ ᱱᱚᱣᱟ ᱦᱚᱸᱭ ᱚᱞ ᱟᱠᱟᱫᱼᱟ ᱡᱮ ᱰᱩᱝᱨᱤ ᱦᱟᱴ ᱥᱩᱨ ᱵᱟᱹᱪᱠᱟᱹᱨ ᱜᱷᱩᱴᱩ ᱰᱟᱹᱦᱤ ᱨᱮ ᱥᱮᱛᱟᱜ 11 ᱵᱟᱡᱟᱜ ᱚᱠᱛᱮ ᱥᱟᱱᱟᱢ ᱠᱚ ᱥᱮᱴᱮᱨᱚᱜ ᱛᱟᱵᱚᱱ ᱯᱮ, ᱚᱱᱟ ᱢᱤᱫᱩᱱ ᱜᱮᱵᱚᱱ ᱠᱚᱨᱟᱣᱟ᱾ ᱱᱚᱣᱟ ᱦᱚᱸᱭ ᱢᱮᱱ ᱟᱠᱟᱫ ᱠᱚᱣᱟ ᱡᱮ ᱟᱯᱮ ᱜᱮ ᱦᱤᱡᱩᱜ ᱛᱟᱵᱚᱱ ᱯᱮ ᱢᱮᱱᱛᱮ, ᱡᱟᱦᱟᱸ ᱱᱚᱰᱮ ᱦᱟᱸᱜ ᱞᱤᱧ ᱞᱟᱹᱭ ᱠᱮᱜᱼᱟ, ᱰᱩᱝᱨᱤ ᱦᱟᱴ ᱥᱩᱨ ᱵᱟᱹᱪᱠᱟᱹᱨ ᱜᱷᱩᱴᱩ ᱨᱮ᱾ ᱢᱮᱱᱠᱷᱟᱱ ᱩᱱᱠᱩ ᱠᱚ ᱢᱮᱱᱮᱜᱼᱟ ᱵᱟᱭ ᱦᱮᱡ ᱞᱮᱱᱟ, ᱟᱨ ᱪᱮᱫᱟᱜ ᱵᱟᱭ ᱦᱤᱡᱩᱜ ᱠᱟᱱᱟ? ᱱᱚᱣᱟ ᱢᱟᱭ ᱞᱟᱹᱭ ᱟᱠᱟᱫ ᱜᱮᱭᱟ ᱡᱮ ᱱᱚᱣᱟ ᱠᱷᱟᱹᱛᱤᱨ ᱵᱟᱹᱧ ᱪᱟᱞᱟᱜ ᱠᱟᱱᱟ᱾ ᱮᱱᱛᱮ ᱨᱮᱦᱚᱸ ᱪᱮᱫᱟᱜ ᱩᱱᱠᱩ ᱱᱚᱣᱟ ᱫᱟᱹᱵᱤ ᱠᱚ ᱫᱚᱦᱚᱭᱮᱫᱼᱟ ᱡᱮ ᱟᱞᱮ ᱴᱷᱮᱱ ᱵᱟᱭ ᱦᱮᱡ ᱞᱮᱱᱟ ᱢᱮᱱᱛᱮ? ᱴᱷᱤᱠ ᱜᱮᱭᱟ, ᱢᱟ ᱞᱟᱦᱟ ᱥᱮᱱ ᱵᱚᱱ ᱪᱟᱞᱟᱜ ᱠᱟᱱᱟ᱾ ᱛᱚ ᱴᱷᱤᱠ ᱜᱮᱭᱟ ᱜᱚᱢᱠᱮ, ᱦᱟᱸᱜ ᱵᱟᱲᱟᱭ ᱠᱮᱫ ᱜᱮᱭᱟᱞᱤᱧ ᱡᱮ ᱟᱵᱮᱱ ᱫᱚ ᱦᱟᱸᱜ ᱪᱤᱴᱷᱤ ᱥᱟᱠᱟᱢ ᱵᱮᱱ ᱮᱢᱟᱜ ᱠᱚ ᱛᱟᱦᱮᱸ ᱠᱟᱱ ᱜᱮᱭᱟ ᱡᱮ ᱤᱧᱟᱹᱜ ᱡᱤᱣᱤ ᱡᱟᱹᱛᱤ ᱴᱷᱤᱠ ᱵᱟᱹᱱᱩᱜᱼᱟ᱾ ᱢᱮᱱᱠᱷᱟᱱ ᱟᱠᱚ ᱡᱟᱦᱟᱸ ᱠᱚ ᱢᱮᱱ ᱮᱫᱟ, ᱚᱱᱟ ᱢᱟᱠᱚ ᱫᱳᱥᱮᱫ ᱵᱮᱱ ᱜᱮ ᱡᱮ ᱩᱱᱤ ᱫᱚ ᱦᱟᱸᱜ ᱟᱞᱮᱭᱟᱜ ᱦᱟᱠ ᱰᱟᱠ ᱨᱮ ᱵᱟᱭ ᱦᱤᱡᱩᱜ ᱠᱟᱱᱟ᱾ ᱢᱮᱱᱠᱷᱟᱱ ᱱᱚᱣᱟ ᱠᱚ ᱢᱮᱱ ᱮᱫᱟ ᱡᱮ ᱩᱱᱤ ᱫᱚ ᱠᱤᱪᱷᱩ ᱜᱟᱱ ᱢᱟᱹᱡᱷᱤ ᱟᱛᱮᱫ ᱮ ᱠᱟᱹᱢᱤ ᱠᱟᱱ ᱛᱟᱦᱮᱸ ᱠᱟᱱᱟ᱾ ᱥᱟᱱᱟᱢ ᱢᱟᱹᱡᱷᱤ ᱵᱟᱵᱟ ᱠᱚ ᱵᱟᱭ ᱪᱤᱴᱷᱤ ᱟᱠᱟᱫ ᱞᱮᱭᱟ, ᱠᱤᱪᱷᱩ ᱜᱟᱱ ᱢᱟᱹᱡᱷᱤ ᱟᱛᱮᱫ ᱮ ᱠᱟᱹᱢᱤ ᱠᱟᱱ ᱛᱟᱦᱮᱸ ᱠᱟᱱᱟ᱾ ᱱᱚᱝᱠᱟᱱᱟᱜ ᱠᱤ ᱠᱟᱛᱷᱟ ᱢᱮᱱᱟᱜᱼᱟ? ᱟᱵᱮᱱ ᱥᱟᱱᱟᱢ ᱦᱚᱲ ᱵᱟᱵᱮᱱ ᱵᱟᱲᱟᱭ ᱦᱚᱪᱚ ᱟᱠᱟᱫ ᱠᱚᱣᱟ, ᱠᱤᱪᱷᱩ ᱜᱟᱱ ᱦᱚᱲ ᱟᱛᱮᱫ ᱵᱮᱱ ᱠᱟᱹᱢᱤ ᱠᱟᱱ ᱛᱟᱦᱮᱸ ᱠᱟᱱᱟ᱾ ᱦᱮᱸ, ᱚᱱᱟ ᱫᱚ ᱠᱟᱹᱢᱤ ᱫᱚᱞᱮ ᱠᱟᱹᱢᱤ ᱠᱟᱱᱟ, ᱠᱤᱪᱷᱩ ᱜᱟᱱ ᱦᱚᱲ ᱢᱟᱱᱮ ᱪᱮᱫ, ᱵᱩᱲᱦᱤ ᱨᱮᱱ ᱢᱟᱹᱡᱷᱤ ᱵᱟᱵᱟ, ᱱᱟᱭᱠᱮ ᱵᱟᱵᱟ, ᱯᱟᱨᱜᱟᱱᱟ ᱟᱨ ᱢᱚᱬᱮ ᱜᱚᱴᱮᱡ ᱟᱨᱚ ᱟᱹᱛᱩ ᱨᱮᱱ ᱢᱟᱹᱡᱷᱤ ᱵᱟᱵᱟ ᱠᱚ ᱛᱟᱦᱮᱸ ᱞᱮᱱᱟ᱾ ᱱᱩᱠᱩ ᱞᱟᱹᱭ ᱛᱮᱞᱮ ᱜᱚᱴᱟ ᱞᱮᱫᱟ ᱫᱤᱱ ᱫᱚ᱾ ᱟᱨ ᱮᱴᱟᱜ ᱫᱤᱱ ᱦᱚᱸ ᱚᱱᱠᱟ ᱜᱚᱴᱟ ᱟᱠᱟᱫᱟᱞᱮ, ᱡᱟᱦᱟᱸ ᱨᱮᱠᱚ ᱵᱟᱯᱞᱟᱜᱼᱟ ᱚᱸᱰᱮ ᱫᱚ ᱢᱟᱞᱠᱟ ᱨᱮ ᱜᱤᱨᱟᱹᱭ ᱠᱩᱞᱟ, ᱯᱮᱲᱟ ᱫᱚ ᱛᱟᱭᱚᱢ ᱛᱮᱠᱚ ᱦᱤᱡᱩᱜᱼᱟ᱾ ᱱᱚᱝᱠᱟ ᱠᱟᱛᱮ ᱟᱨᱦᱚᱸ ᱯᱮᱭᱟ ᱯᱩᱱᱭᱟᱹ ᱞᱮ ᱠᱟᱹᱢᱤ ᱠᱟᱫᱟ᱾ ᱟᱞᱮ ᱠᱚᱭᱮᱠᱴᱤ ᱦᱚᱲ ᱛᱮ, ᱠᱤᱪᱷᱩ ᱜᱟᱱ ᱦᱚᱲ ᱛᱮᱞᱮ ᱜᱚᱴᱟᱭᱟ, ᱛᱟᱨᱯᱚᱨᱮ ᱜᱚᱴᱟ ᱪᱟᱴᱟᱭ ᱨᱮᱱ ᱦᱚᱲᱞᱮ ᱦᱚᱦᱚ ᱟᱠᱚᱣᱟ᱾ ᱱᱚᱝᱠᱟ ᱞᱮ ᱠᱟᱹᱢᱤ ᱤᱫᱤ ᱠᱟᱫᱟ ᱟᱨ ᱱᱚᱝᱠᱟ ᱞᱮ ᱠᱟᱹᱢᱤ ᱠᱮᱭᱟ᱾ ᱟᱪᱪᱷᱟ, ᱢᱟᱱᱮ ᱟᱵᱮᱱᱟᱜ ᱫᱚ ᱩᱭᱦᱟᱹᱨ ᱛᱟᱦᱮᱸ ᱠᱟᱱᱟ ᱡᱮ ᱱᱚᱣᱟ ᱨᱮ ᱥᱟᱱᱟᱢ ᱦᱚᱲ ᱜᱤᱧ ᱱᱮᱣᱛᱟ ᱠᱚᱣᱟ, ᱯᱩᱨᱟᱹ 12 ᱠᱷᱟᱱᱤ ᱨᱮᱱ ᱜᱮ, 40ᱴᱤ ᱟᱹᱛᱩ ᱨᱮᱱ ᱜᱤᱧ ᱱᱮᱣᱛᱟ ᱠᱚᱣᱟ ᱢᱮᱱᱛᱮ? ᱦᱮᱸ, ᱱᱮᱣᱛᱟ ᱛᱟᱦᱮᱸ ᱞᱮᱱᱟ᱾ ᱚᱱᱟ ᱱᱮᱣᱛᱟ ᱪᱤᱴᱷᱤ ᱦᱚᱸ ᱢᱮᱱᱟᱜ ᱜᱮᱭᱟ ᱵᱚᱨᱚᱝ᱾ ᱢᱮᱱᱟᱜᱼᱟ? ᱯᱟᱲᱦᱟᱣ ᱧᱮᱞᱟᱢ, ᱦᱮᱸ᱾ ᱱᱚᱰᱮ ᱦᱟᱸᱜ ᱟᱭᱢᱟ ᱜᱟᱱ ᱟᱵᱚᱣᱟᱜ ᱡᱟᱦᱟᱸ ᱠᱩᱠᱞᱤ ᱦᱚᱸ ᱥᱟᱢᱟᱝᱚᱜ ᱠᱟᱱ ᱜᱮᱭᱟ ᱟᱨ ᱛᱮᱞᱟ ᱦᱚᱸ ᱥᱟᱵ ᱨᱟᱠᱟᱵ ᱦᱤᱡᱩᱜ ᱠᱟᱱ ᱜᱮᱭᱟ᱾ ᱡᱟᱦᱟᱸ ᱞᱮᱠᱟ ᱠᱚ ᱢᱮᱱᱮᱜᱼᱟ, ᱫᱚᱥᱨᱟ ᱯᱚᱭᱮᱱᱴ, ᱡᱮ ᱵᱟᱝᱢᱟ ᱠᱤᱪᱷᱩ ᱜᱟᱱ ᱢᱟᱹᱡᱷᱤ ᱠᱚ ᱟᱛᱮᱫ ᱮ ᱠᱟᱹᱢᱤ ᱠᱟᱱ ᱛᱟᱦᱮᱸ ᱠᱟᱱᱟ, ᱢᱮᱱᱠᱷᱟᱱ ᱟᱞᱮ ᱴᱳᱴᱟᱞ 12 ᱠᱷᱟᱱᱤ ᱨᱮᱱ ᱢᱟᱹᱡᱷᱤ ᱵᱟᱵᱟ ᱠᱚᱫᱚ ᱵᱟᱭ ᱵᱟᱲᱟᱭ ᱦᱚᱪᱚ ᱟᱠᱟᱫ ᱞᱮᱭᱟ ᱚᱠᱟ ᱞᱮᱠᱟᱨᱮ ᱠᱤᱪᱷᱩ ᱜᱟᱱ ᱢᱟᱹᱡᱷᱤ ᱟᱛᱮᱫ ᱮ ᱠᱟᱹᱢᱤ ᱫᱟᱲᱮᱭᱟᱜᱼᱟ᱾ ᱢᱮᱱᱠᱷᱟᱱ ᱪᱤᱴᱷᱤ ᱥᱟᱠᱟᱢ ᱨᱮ ᱯᱩᱥᱴᱟᱹᱣ ᱥᱟᱺᱦᱤᱡ ᱚᱞ ᱜᱮ ᱢᱮᱱᱟᱜᱼᱟ᱾ ᱠᱟᱹᱴᱤᱡ ᱯᱟᱲᱦᱟᱣ ᱠᱟᱛᱮᱧ ᱟᱸᱡᱚᱢ ᱟᱵᱚᱱ ᱠᱟᱱᱟ ᱥᱟᱱᱟᱢ ᱫᱤᱥᱚᱢ ᱦᱚᱲ ᱠᱚ᱾ ᱱᱚᱰᱮ ᱚᱞ ᱟᱠᱟᱫ ᱜᱮᱭᱟ ᱯᱩᱭᱞᱩ ᱨᱮ ᱱᱚᱣᱟ ᱪᱤᱴᱷᱤ ᱥᱟᱠᱟᱢ, ᱡᱟᱦᱟᱸ ᱫᱚ ᱢᱟᱨᱟᱝ ᱵᱩᱨᱩ ᱡᱟᱦᱮᱨ ᱟᱭᱳ ᱦᱤᱨᱞᱟᱹ, ᱚᱱᱟ ᱛᱟᱭᱱᱚᱢ ᱢᱮᱱᱟᱜᱼᱟ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱥᱤᱠᱟᱹᱨ ᱫᱤᱥᱚᱢ᱾ ᱢᱟᱱᱮ ᱟᱠᱚ ᱛᱤᱱ ᱢᱟᱨᱟᱝ ᱛᱮ ᱢᱮᱱᱟᱜ ᱠᱚᱣᱟ 12 ᱠᱷᱟᱱᱤ ᱢᱟᱹᱡᱷᱤ ᱯᱟᱨᱜᱟᱱᱟ ᱢᱚᱦᱚᱞ᱾ ᱱᱚᱰᱮ ᱛᱚ ᱩᱠᱩᱨ ᱚᱞ ᱵᱟᱹᱱᱩᱜᱼᱟ ᱡᱮ ᱠᱤᱪᱷᱩ ᱜᱟᱱ ᱢᱟᱹᱡᱷᱤ ᱠᱚ ᱟᱯᱮ ᱦᱤᱡᱩᱜ ᱯᱮ, ᱫᱮᱞᱟ ᱵᱚᱱ ᱠᱟᱹᱢᱤᱭᱟ᱾ ᱱᱚᱰᱮ ᱚᱞ ᱢᱮᱱᱟᱜᱼᱟ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱥᱤᱠᱟᱹᱨ ᱫᱤᱥᱚᱢ, ᱴᱳᱴᱟᱞ ᱡᱟᱦᱟᱸ ᱟᱭᱟᱜ ᱠᱟᱱ ᱛᱟᱭᱟ᱾ ᱚᱱᱟ ᱥᱟᱶᱛᱮ ᱱᱚᱰᱮ ᱢᱮᱱᱟᱜᱼᱟ ᱢᱟᱱᱚᱛᱟᱱ ᱢᱟᱹᱡᱷᱤ ᱵᱟᱵᱟ ᱥᱟᱶᱛᱮ ᱢᱟᱹᱡᱷᱤ ᱵᱟᱵᱟ ᱨᱮᱱ ᱥᱟᱯᱟᱵ ᱛᱤ ᱠᱚ, ᱟᱛᱩ ᱨᱮᱱ ᱜᱩᱱᱤ ᱜᱩᱨᱤᱵ ᱠᱚ, ᱱᱚᱣᱟ ᱦᱩᱰᱤᱧ ᱢᱟᱪᱷᱟ ᱠᱟᱜᱚᱡᱽ ᱜᱤᱨᱟᱹ ᱥᱟᱠᱟᱢ ᱛᱮ ᱵᱟᱲᱟᱭ ᱚᱪᱚ ᱯᱮ ᱦᱩᱭᱩᱜ ᱠᱟᱱᱟ ᱡᱮ ᱵᱩᱲᱦᱤᱰᱤ ᱟᱛᱩ ᱢᱟᱹᱡᱷᱤ ᱵᱟᱵᱟ ᱨᱮᱱ ᱦᱚᱯᱚᱱ ᱟᱨ ᱦᱚᱯᱚᱱ ᱮᱨᱟ ᱟᱵᱚ ᱥᱟᱱᱛᱟᱲ ᱥᱚᱢᱟᱡᱽ ᱨᱮᱱᱟᱜ ᱫᱷᱚᱨᱚᱢ ᱟᱹᱨᱤ ᱞᱮᱵᱮᱫ ᱞᱟᱯᱟ ᱞᱩᱸᱰᱟᱹ ᱠᱟᱛᱮᱫ ᱢᱤᱫ ᱯᱟᱹᱨᱤᱥ ᱨᱮ, ᱢᱮᱱᱫᱚ ᱥᱚᱨᱮᱱ, ᱫᱩᱯᱞᱟᱹᱲ ᱛᱟᱞᱟᱛᱮ ᱛᱤᱨᱤ ᱡᱩᱜᱽᱨᱤ ᱥᱟᱹᱜᱟᱹᱭ ᱠᱤᱱ ᱛᱚᱞ ᱩᱨᱤᱡ ᱟᱠᱟᱫᱟ᱾ ᱱᱚᱝᱠᱟᱱ ᱵᱮᱵᱟᱹᱲᱤᱡ ᱠᱟᱹᱢᱤ ᱦᱚᱨᱟ ᱧᱮᱞ ᱠᱟᱛᱮᱫ ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱟᱭᱢᱟ ᱛᱮᱠᱷᱟᱨ ᱛᱮᱭ ᱟᱪᱟᱨ ᱢᱤᱫ ᱵᱤᱪᱟᱹᱨ ᱢᱤᱫ ᱥᱟᱢᱟᱝ ᱟᱠᱟᱱᱟᱭ, ᱵᱤᱪᱟᱹᱨ ᱟᱠᱟᱫ ᱜᱮᱭᱟᱭ ᱟᱭᱢᱟ ᱛᱮᱠᱷᱟᱨ᱾ ᱚᱱᱟ ᱛᱟᱭᱱᱚᱢ ᱢᱩᱪᱟᱹᱫ ᱨᱮ ᱱᱚᱣᱟ ᱜᱮ ᱜᱚᱴᱟᱭᱮᱱᱟ, ᱞᱮᱵᱮᱫ ᱞᱚᱴᱚᱢ ᱟᱠᱟᱫ ᱫᱷᱚᱨᱚᱢ ᱟᱹᱨᱤ ᱱᱟᱭ ᱱᱟᱯᱟᱭ ᱛᱮ ᱫᱚᱦᱚ ᱥᱟᱶᱛᱮ ᱱᱩᱠᱤᱱ ᱟᱫᱷᱟ ᱢᱟᱹᱱᱢᱤ ᱡᱟᱦᱟᱸᱭ ᱠᱤᱱ ᱠᱟᱹᱭ ᱟᱠᱟᱫ ᱫᱚ, ᱱᱩᱠᱤᱱ ᱟᱫᱷᱟ ᱢᱟᱹᱱᱢᱤ ᱠᱤᱱ ᱥᱩᱥᱟᱹᱨ ᱥᱟᱢᱴᱟᱣ ᱫᱚᱦᱚ ᱠᱟᱠᱤᱱ ᱜᱮ ᱞᱟᱹᱠᱛᱤ᱾ ᱢᱟ ᱮᱱᱠᱷᱟᱱ ᱫᱟᱨᱟᱭ ᱠᱟᱱ 8ᱮᱭ ᱪᱳᱭᱛᱨᱚ, ᱤᱝᱨᱮᱡᱤ 22/3/2024, ᱥᱩᱠᱨᱚᱵᱟᱨ ᱦᱤᱞᱳᱜ ᱥᱮᱛᱟᱜ 8 ᱴᱟᱲᱟᱝ ᱚᱠᱛᱚ ᱵᱩᱲᱦᱤᱰᱤ ᱟᱹᱛᱩ ᱥᱚᱦᱚᱨ ᱥᱮᱴᱮᱨᱚᱜ ᱛᱟᱵᱚᱱ ᱯᱮ᱾ ᱡᱚᱦᱟᱨ ᱥᱟᱞᱟᱜ ᱵᱟᱨᱚᱠᱷᱟᱱᱤ ᱢᱟᱹᱡᱷᱤ ᱯᱟᱨᱜᱟᱱᱟ ᱵᱟᱵᱟ, ᱥᱤᱜᱽᱱᱮᱪᱟᱨ ᱢᱮᱱᱟᱜ ᱛᱟᱭᱟ ᱵᱟᱣᱨᱤᱫᱟᱥ ᱢᱟᱱᱰᱤ, ᱛᱟᱯᱚᱨᱮ ᱵᱩᱲᱦᱤᱰᱤ ᱟᱹᱛᱩ ᱢᱟᱹᱡᱷᱤ ᱵᱟᱵᱟ, ᱥᱤᱜᱽᱱᱮᱪᱟᱨ ᱢᱮᱱᱟᱜ ᱛᱟᱭᱟ ᱚᱱᱤᱞ ᱥᱚᱨᱮᱱ᱾ ᱢᱟᱱᱮ ᱵᱟᱨᱚᱠᱷᱟᱱᱤ ᱢᱟᱹᱡᱷᱤ ᱯᱟᱨᱜᱟᱱᱟ ᱵᱟᱵᱟ ᱡᱟᱦᱟᱸᱭ ᱵᱟᱣᱨᱤᱫᱟᱥ ᱢᱟᱱᱰᱤ ᱠᱟᱱᱟᱭ, ᱥᱟᱶᱛᱮ ᱚᱱᱟ ᱢᱟᱹᱡᱷᱤ ᱡᱟᱦᱟᱸ ᱵᱩᱲᱦᱤᱰᱤ ᱟᱹᱛᱩ ᱨᱮᱱ ᱡᱟᱦᱟᱸᱭ ᱢᱟᱹᱡᱷᱤ, ᱩᱱᱤ ᱦᱚᱸᱭ ᱥᱤᱜᱽᱱᱮᱪᱟᱨ ᱟᱠᱟᱫᱼᱟ᱾ ᱢᱟᱱᱮ ᱵᱟᱱᱟ ᱦᱚᱲ ᱛᱮᱜᱮ ᱱᱚᱣᱟ ᱪᱤᱴᱷᱤ ᱥᱟᱠᱟᱢ ᱠᱤᱱ ᱩᱪᱷᱟᱹᱱ ᱟᱠᱟᱫᱼᱟ ᱯᱩᱨᱟᱹ ᱴᱳᱴᱟᱞ ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮ᱾ ᱱᱚᱰᱮ ᱫᱚ ᱠᱩᱨ ᱚᱞ ᱛᱚ ᱵᱟᱹᱱᱩᱜᱼᱟ ᱡᱮ ᱠᱤᱪᱷᱩ ᱜᱟᱱ ᱟᱛᱮ ᱠᱟᱹᱢᱤ ᱠᱟᱱ ᱛᱟᱦᱮᱸ ᱠᱟᱱᱟ, ᱟᱨ ᱱᱮᱣᱛᱟ ᱟᱠᱟᱫ ᱠᱚᱣᱟ, ᱱᱚᱰᱮ ᱚᱞ ᱜᱮ ᱢᱮᱱᱟᱜᱼᱟ ᱡᱮ ᱢᱟ ᱮᱱᱠᱷᱟᱱ ᱫᱟᱨᱟᱭ ᱠᱟᱱ 8ᱮᱭ ᱪᱟᱹᱛ, ᱤᱝᱨᱮᱡᱤ 22/3/2024, ᱥᱩᱠᱨᱚᱵᱟᱨ ᱦᱤᱞᱳᱜ ᱥᱮᱛᱟᱜ 8 ᱴᱟᱲᱟᱝ ᱚᱠᱛᱚ ᱵᱩᱲᱦᱤᱰᱤ ᱟᱹᱛᱩ ᱨᱮ ᱥᱚᱦᱚᱨ ᱥᱮᱴᱮᱨᱚᱜ ᱛᱟᱵᱚᱱ ᱯᱮ᱾ ᱥᱚᱦᱚᱨ ᱥᱮᱴᱮᱨᱚᱜ ᱛᱟᱵᱚᱱ ᱯᱮ᱾ ᱚᱠᱚᱭ ᱠᱚ? ᱡᱟᱦᱟᱸ ᱪᱮᱛᱟᱱ ᱨᱮ ᱦᱮᱰᱞᱟᱭᱤᱱ ᱨᱮ ᱢᱮᱱᱟᱜᱼᱟ, ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱥᱤᱠᱟᱹᱨ ᱫᱤᱥᱚᱢ᱾ ᱛᱟᱦᱞᱮ ᱱᱚᱰᱮ ᱩᱠᱩᱨ ᱵᱟᱝ ᱦᱤᱡᱩᱜ ᱠᱟᱱᱟ ᱛᱚ ᱡᱮ ᱠᱤᱪᱷᱩ ᱜᱟᱱ ᱢᱟᱹᱡᱷᱤ ᱟᱛᱮ? ᱪᱚᱞᱚ ᱵᱚᱱ ᱞᱟᱦᱟ ᱥᱮᱫ ᱯᱚᱭᱮᱱᱴ ᱵᱚᱱ ᱞᱟᱦᱟ ᱤᱫᱤᱭᱟ᱾ ᱟᱪᱪᱷᱟ ᱜᱚᱢᱠᱮ, ᱴᱷᱤᱠ ᱜᱮᱭᱟ᱾ ᱛᱚ ᱡᱟᱦᱟᱸ ᱞᱮᱠᱟ ᱟᱵᱮᱱ ᱪᱮᱛᱟᱱ ᱨᱮ ᱡᱟᱦᱟᱸ ᱢᱤᱫᱴᱮᱱ ᱟᱠᱚ ᱠᱟᱛᱷᱟ ᱠᱚ ᱫᱚᱦᱚᱭᱮᱫᱼᱟ, ᱡᱟᱦᱟᱸ ᱡᱟᱦᱟᱸ ᱠᱟᱨᱚᱱ ᱛᱮ ᱟᱵᱮᱱᱟᱜ ᱠᱟᱹᱢᱤ ᱵᱟᱠᱚ ᱠᱩᱥᱤᱭᱟᱫᱟ᱾ ᱯᱩᱭᱞᱩ ᱨᱮᱠᱚ ᱢᱮᱱ ᱠᱮᱜᱼᱟ ᱡᱮ ᱱᱩᱭ ᱫᱚ ᱦᱟᱸᱜ ᱵᱟᱭ ᱥᱮᱴᱮᱨ ᱞᱮᱱᱟ᱾ ᱚᱱᱟ ᱦᱚᱸ ᱪᱤᱴᱷᱤ ᱥᱟᱠᱟᱢ ᱛᱟᱞᱟ ᱛᱮᱵᱮᱱ ᱵᱟᱲᱟᱭ ᱦᱚᱪᱚ ᱟᱠᱟᱫ ᱠᱚᱣᱟ ᱡᱮ ᱟᱵᱮᱱᱟᱜ ᱦᱚᱲᱢᱚ ᱡᱤᱣᱤ ᱴᱷᱤᱠ ᱵᱟᱹᱱᱩᱜᱼᱟ᱾ ᱪᱤᱴᱷᱤ ᱥᱟᱠᱟᱢ ᱥᱟᱶᱛᱟ ᱮᱵᱷᱮᱱᱮ ᱧᱮᱞ ᱠᱮᱜᱼᱟ, ᱫᱤᱥᱚᱢ ᱦᱚᱲ ᱥᱟᱶᱛᱟ ᱮᱵᱷᱮᱱᱮ ᱧᱮᱞ ᱟᱠᱟᱫᱼᱟ᱾ ᱚᱱᱟ ᱛᱟᱭᱱᱚᱢ ᱡᱟᱦᱟᱸ ᱟᱠᱚ ᱠᱚ ᱢᱮᱱᱮᱜᱼᱟ ᱡᱮ ᱠᱤᱪᱷᱩ ᱜᱟᱱ ᱢᱟᱹᱡᱷᱤ ᱟᱛᱮᱫ ᱮ ᱠᱟᱹᱢᱤ ᱠᱟᱱ ᱛᱟᱦᱮᱸ ᱠᱟᱱᱟ, ᱱᱚᱰᱮ ᱢᱟ ᱥᱟᱶᱛᱟ ᱮᱵᱷᱮᱱ ᱯᱟᱲᱦᱟᱣ ᱠᱟᱛᱮ ᱟᱸᱡᱚᱢᱟᱫ ᱵᱚᱱᱟ, ᱠᱤᱪᱷᱩ ᱜᱟᱱ ᱥᱮ ᱴᱳᱴᱟᱞ ᱵᱟᱨᱚᱠᱷᱟᱱᱤ᱾ ᱚᱱᱟ ᱛᱟᱭᱱᱚᱢ ᱟᱨ ᱢᱤᱫ ᱮᱞᱤᱜᱮᱥᱚᱱ ᱡᱟᱦᱟᱸ ᱟᱵᱮᱱ ᱪᱮᱛᱟᱱ ᱨᱮ ᱦᱤᱡᱩᱜ ᱠᱟᱱᱟ ᱡᱮ ᱱᱚᱣᱟ ᱡᱟᱦᱟᱸ ᱠᱤᱱ ᱥᱤᱲᱤᱡ ᱟᱠᱟᱱ ᱫᱚ ᱥᱚᱨᱮᱱ ᱥᱚᱨᱮᱱ ᱵᱟᱯᱞᱟ, ᱱᱚᱣᱟ ᱫᱚ ᱥᱟᱹᱨᱤ ᱜᱮ ᱠᱤ ᱟᱵᱚᱣᱟᱜ ᱥᱟᱶᱛᱟ ᱱᱩᱠᱤᱱ ᱡᱩᱫᱤ ᱵᱮᱱ ᱵᱟᱯᱞᱟ ᱢᱤᱫ ᱠᱟᱹᱠᱤᱱ ᱠᱮᱭᱟ, ᱱᱚᱣᱟ ᱠᱤ ᱱᱟᱯᱟᱭ ᱛᱟᱦᱮᱸ ᱠᱚᱜᱼᱟ? ᱱᱚᱣᱟ ᱠᱤ ᱡᱩᱛᱩᱜᱼᱟ? ᱵᱟᱯᱞᱟ ᱢᱤᱫ ᱫᱚ ᱵᱟᱝ ᱜᱟᱱᱚᱜ ᱜᱚᱢᱠᱮ, ᱱᱚᱣᱟ ᱫᱚ ᱡᱚᱠᱷᱚᱱ ᱫᱷᱚᱨᱚᱢ ᱠᱤᱱ ᱞᱮᱵᱮᱫ ᱞᱚᱴᱚᱢ ᱤᱫᱤ ᱠᱟᱫᱟ, ᱚᱱᱟ ᱞᱟᱹᱜᱤᱫ ᱛᱮ ᱩᱱᱠᱩ ᱫᱤᱥᱚᱢ ᱱᱟᱭᱠᱮ ᱦᱮᱱᱟᱭ ᱛᱟᱵᱚᱱᱟ, ᱩᱱᱤ ᱵᱚᱸᱜᱟ ᱵᱩᱨᱩ ᱛᱟᱞᱟᱛᱮ ᱡᱳᱜᱽᱜᱤ ᱥᱟᱱᱛᱤ ᱠᱟᱛᱮᱫ ᱨᱮ ᱚᱱᱟ ᱯᱟᱯ ᱠᱷᱚᱱ ᱫᱚ ᱠᱷᱚᱸᱰᱚᱱ ᱠᱟᱱ ᱛᱟᱹᱠᱤᱱᱟ᱾ ᱱᱚᱝᱠᱟᱛᱮ ᱟᱵᱚ ᱥᱟᱶᱛᱟ ᱨᱮᱜᱮ ᱠᱤᱱ ᱫᱚᱦᱚ ᱠᱤᱱᱟ᱾ ᱟᱪᱪᱷᱟ ᱜᱚᱢᱠᱮ, ᱫᱤᱥᱚᱢ ᱱᱟᱭᱠᱮ ᱫᱚᱭ ᱚᱠᱚᱭ ᱠᱟᱱᱟ? ᱫᱤᱥᱚᱢ ᱱᱟᱭᱠᱮ ᱡᱩᱲᱤ ᱨᱮᱱ ᱥᱤᱫᱩ ᱥᱚᱨᱮᱱ ᱛᱟᱠᱚ, ᱩᱱᱠᱩ ᱜᱳᱥᱴᱤ ᱜᱮ᱾ ᱟᱫᱚ ᱱᱩᱭ ᱫᱚ ᱥᱤᱫᱩ ᱥᱚᱨᱮᱱ, ᱡᱟᱦᱟᱸᱭ ᱫᱚ ᱱᱚᱰᱮ ᱦᱟᱸᱜ ᱠᱟᱛᱷᱟ ᱦᱤᱡᱩᱜ ᱠᱟᱱᱟ ᱡᱮ ᱵᱟᱝ, ᱠᱚᱲᱟ ᱟᱡ ᱫᱟᱫᱟᱭ ᱢᱮᱱ ᱟᱠᱟᱜᱼᱟ ᱡᱮ ᱠᱟᱹᱨᱩᱴᱷᱟ ᱥᱚᱨᱮᱱ, ᱱᱩᱭ ᱜᱮ ᱠᱟᱱᱟᱭ? ᱦᱮᱸ, ᱩᱱᱤ ᱜᱮ ᱠᱟᱱᱟᱭ᱾ ᱩᱱᱠᱩ ᱠᱟᱹᱨᱩᱴᱷᱟ ᱥᱚᱨᱮᱱ ᱩᱱᱠᱩ ᱠᱟᱱ ᱜᱮᱭᱟ ᱠᱚ᱾ ᱟᱪᱪᱷᱟ, ᱢᱟᱱᱮ ᱟᱵᱮᱱ ᱡᱟᱦᱟᱸᱭ ᱥᱮᱫᱟᱭ ᱡᱩᱜᱽ ᱠᱷᱚᱡ ᱟᱯᱮ ᱡᱟᱦᱟᱸ ᱯᱟᱨᱜᱟᱱᱟ, ᱱᱚᱣᱟ ᱢᱟᱹᱱ ᱦᱤᱡᱩᱜ ᱠᱟᱱ ᱛᱟᱯᱮ, ᱥᱮᱫᱟᱭ ᱦᱚᱸᱯᱮ ᱠᱟᱹᱢᱤ ᱟᱹᱜᱩ ᱟᱠᱟᱫᱼᱟ ᱡᱟᱹᱱᱤᱡ, ᱟᱨ ᱟᱵᱮᱱ ᱦᱚᱸᱵᱮᱱ ᱢᱮᱱᱫᱟ ᱠᱟᱹᱢᱤ ᱟᱠᱟᱫ ᱜᱮᱭᱟᱞᱤᱧ, ᱢᱮᱱᱠᱷᱟᱱ ᱱᱚᱣᱟ ᱠᱟᱹᱢᱤ ᱥᱚᱢᱚᱭ ᱫᱚ ᱟᱵᱮᱱ ᱠᱚ ᱡᱟᱸᱜᱮ ᱫᱟᱨᱟᱢ ᱠᱮᱫ ᱵᱮᱱᱟ᱾ ᱦᱮᱸ, ᱢᱟᱱᱮ ᱪᱤᱴᱷᱤᱧ ᱠᱩᱞ ᱠᱟᱫᱟ, ᱛᱟᱨᱯᱚᱨ ᱡᱟᱸᱜᱮ ᱫᱟᱨᱟᱢ ᱠᱟᱫᱤᱧᱟ ᱠᱚ᱾ ᱢᱟᱱᱮ ᱠᱟᱹᱨᱩᱴᱷᱟ ᱥᱚᱨᱮᱱ ᱛᱟᱞᱟ ᱛᱮᱦᱚᱸ ᱠᱟᱹᱢᱤ ᱫᱚ ᱯᱟᱨᱚᱢ ᱠᱚᱜᱼᱟ? ᱦᱮᱸ, ᱯᱟᱨᱚᱢ ᱠᱚᱜᱼᱟ᱾ ᱢᱟᱱᱮ ᱞᱟᱦᱟ ᱛᱮᱦᱚᱸ ᱵᱮᱱ ᱠᱟᱹᱢᱤ ᱵᱟᱲᱟ ᱟᱠᱟᱫᱼᱟ? ᱦᱮᱸ, ᱠᱟᱹᱢᱤ ᱵᱟᱲᱟ ᱠᱟᱫᱟᱞᱤᱧ ᱚᱱᱟ ᱦᱚᱸ᱾ ᱠᱟᱹᱢᱤ ᱠᱟᱫᱟᱞᱤᱧ, ᱠᱟᱹᱢᱤ ᱠᱟᱛᱮ ᱩᱫᱩᱜ ᱟᱠᱟᱫ ᱠᱚᱣᱟ ᱡᱚᱛᱚ᱾ ᱦᱮᱸ᱾ ᱛᱚ ᱥᱟᱱᱟᱢ ᱫᱤᱥᱚᱢ ᱦᱚᱲ ᱠᱚ, ᱞᱚᱡᱤᱠ ᱵᱚᱱ ᱯᱟᱸᱡᱟᱭ ᱢᱟ᱾ ᱥᱟᱶᱛᱟ ᱮᱵᱷᱮᱱᱮ ᱛᱩᱱᱠᱷᱤ ᱛᱚᱞᱟᱥᱮᱜᱼᱟ᱾ ᱡᱟᱦᱟᱸ ᱞᱮᱠᱟ ᱵᱷᱟᱵᱮ ᱱᱤᱛᱚᱜ ᱡᱟᱦᱟᱸᱭ ᱠᱟᱹᱢᱤ ᱠᱚ ᱯᱟᱨᱚᱢ ᱠᱮᱜᱼᱟ, ᱥᱟᱞᱟ ᱥᱟᱯᱷᱟ, ᱠᱩᱲᱤ ᱟᱯᱟᱛ ᱡᱟᱦᱟᱸᱭ ᱠᱚ ᱥᱟᱞᱟ ᱥᱟᱯᱷᱟ ᱠᱮᱫᱮ, ᱱᱩᱠᱩ ᱫᱚᱠᱚ ᱢᱮᱱ ᱮᱫᱟ ᱠᱟᱹᱨᱩᱴᱷᱟ ᱥᱚᱨᱮᱱᱟᱜ ᱠᱳᱭ ᱚᱫᱷᱤᱠᱟᱨ ᱵᱟᱹᱱᱩᱜ ᱛᱟᱭᱟ, ᱥᱚᱨᱮᱱ ᱥᱚᱨᱮᱱ ᱵᱟᱯᱞᱟ ᱟᱡ ᱱᱟᱭᱛᱮ ᱱᱟᱯᱟᱭ ᱛᱮ ᱥᱚᱢᱟᱡᱽ ᱛᱟᱞᱟᱨᱮᱭ ᱫᱚᱦᱚ ᱫᱟᱲᱮᱭᱟᱠᱤᱱᱟ ᱢᱮᱱᱛᱮ᱾ ᱢᱮᱱᱠᱷᱟᱱ ᱠᱟᱹᱨᱩᱴᱷᱟ ᱥᱚᱨᱮᱱ ᱴᱷᱮᱡ ᱥᱟᱶᱛᱟ ᱮᱵᱷᱮᱱᱮ ᱪᱟᱞᱟᱜᱼᱟ ᱟᱨᱮ ᱨᱚᱯᱚᱲᱟ, ᱥᱟᱹᱨᱤᱜᱮ ᱠᱤ ᱟᱭᱟᱜ ᱦᱚᱠ ᱟᱹᱭᱫᱟᱹᱨ ᱢᱮᱱᱟᱜ ᱛᱟᱭᱟ? ᱱᱚᱣᱟ ᱢᱟᱭ ᱨᱚᱯᱚᱲ ᱜᱮ, ᱚᱱᱟ ᱥᱟᱶᱛᱮ ᱜᱚᱢᱠᱮ ᱮᱵᱷᱤᱰᱮᱱᱥ ᱟᱠᱟᱨ ᱛᱮ ᱟᱭᱟᱜ ᱚᱱᱛᱚᱨ ᱡᱟᱯᱟᱜ ᱠᱷᱚᱱ ᱮ ᱞᱟᱹᱭ ᱠᱮᱫ ᱜᱮᱭᱟ, ᱞᱟᱦᱟ ᱛᱮᱦᱚᱸ ᱠᱟᱹᱨᱩᱴᱷᱟ ᱥᱚᱨᱮᱱ ᱟᱛᱮᱫ ᱟᱡ ᱮ ᱠᱟᱹᱢᱤ ᱵᱟᱲᱟ ᱟᱠᱟᱫᱼᱟ᱾ ᱛᱟᱦᱚᱞᱮ ᱩᱱ ᱫᱤᱱᱟᱜ ᱠᱟᱹᱢᱤ ᱨᱮᱫᱚ ᱪᱮᱫᱟᱜ ᱱᱚᱝᱠᱟ ᱡᱟᱸᱜᱮ ᱫᱟᱨᱟᱢ ᱵᱟᱝ ᱛᱤᱸᱜᱩ ᱞᱮᱱᱟ? ᱪᱮᱫᱟᱜ ᱱᱚᱣᱟ ᱵᱩᱲᱦᱤᱰᱤ ᱟᱹᱛᱩ ᱨᱮᱱᱟᱜ ᱜᱮ ᱱᱚᱣᱟ ᱡᱟᱸᱜᱮ ᱫᱟᱨᱟᱢ ᱦᱮᱡ ᱮᱱᱟ? ᱠᱟᱹᱨᱩᱴᱷᱟ ᱥᱚᱨᱮᱱᱟᱜ ᱡᱟᱦᱟᱸ ᱠᱟᱹᱢᱤ ᱠᱟᱱ ᱛᱟᱭᱟ, ᱱᱚᱣᱟ ᱠᱟᱹᱢᱤ ᱪᱮᱫᱟᱜ ᱠᱚ ᱮᱸᱰᱟᱜ ᱠᱮᱜᱼᱟ? ᱩᱱᱫᱤᱱ ᱡᱟᱦᱟᱸᱭ ᱠᱟᱹᱢᱤ ᱟᱹᱜᱩ ᱟᱠᱟᱫᱼᱟ ᱱᱩᱭ ᱯᱟᱨᱜᱟᱱᱟ ᱵᱟᱵᱟ, ᱢᱮᱱᱫᱚ ᱵᱟᱣᱨᱤᱫᱟᱥ ᱢᱟᱱᱰᱤᱭᱟᱜ ᱡᱟᱦᱟᱸ ᱠᱟᱹᱢᱤ ᱩᱱᱫᱤᱱ ᱠᱷᱚᱡ, ᱛᱮᱦᱮᱧ ᱜᱮ ᱪᱮᱫᱟᱜ ᱱᱚᱣᱟ ᱵᱮᱵᱟᱹᱲᱤᱡ ᱮᱱᱟ ᱢᱮᱱᱛᱮ ᱠᱚ ᱥᱚᱫᱚᱨᱮᱜᱼᱟ? ᱫᱤᱥᱚᱢ ᱡᱟᱠ ᱨᱮᱱ ᱦᱚᱲ ᱵᱤᱪᱟᱹᱨ ᱞᱟᱹᱜᱤᱫ ᱟᱯᱮ ᱴᱷᱮᱱ ᱜᱮ ᱱᱚᱣᱟ ᱥᱟᱸᱫᱮᱥ ᱫᱩᱧ ᱪᱟᱞ ᱠᱮᱜᱼᱟ᱾ ᱛᱚ ᱴᱷᱤᱠ ᱜᱮᱭᱟ, ᱥᱟᱱᱟᱢ ᱫᱤᱥᱚᱢ ᱦᱚᱲ ᱡᱟᱦᱟᱸ ᱯᱚᱭᱮᱱᱴ ᱟᱛᱮᱫ ᱠᱚ ᱠᱟᱣᱩᱱᱴᱟᱨᱮ ᱠᱟᱱ ᱛᱟᱦᱮᱸ ᱠᱟᱱᱟ, ᱯᱮᱭᱟ ᱯᱚᱭᱮᱱᱴ ᱤᱧ ᱞᱟᱹᱭ ᱠᱮᱫ ᱜᱮᱭᱟ᱾ ᱱᱟᱢᱵᱟᱨ 1, ᱟᱭᱢᱟ ᱛᱮᱠᱷᱟ ᱞᱮ ᱪᱤᱴᱷᱤ ᱠᱟᱣᱫᱮᱭᱟ, ᱵᱟᱭ ᱦᱮᱡ ᱟᱠᱟᱱᱟ, ᱚᱱᱟ ᱨᱮᱱᱟᱜ ᱨᱤᱯᱞᱟᱭ ᱮᱢ ᱠᱮᱫᱟᱭ᱾ ᱚᱱᱟ ᱛᱟᱭᱱᱚᱢ ᱡᱟᱦᱟᱸ ᱠᱚ ᱞᱟᱹᱭᱮᱜᱼᱟ, ᱠᱤᱪᱷᱩ ᱜᱟᱱ ᱢᱟᱹᱡᱷᱤ ᱟᱛᱮᱫ ᱟᱡ ᱮ ᱫᱩᱯᱲᱩᱵ ᱞᱮᱱᱟ, ᱯᱟᱲᱦᱟᱣ ᱠᱟᱛᱮ ᱟᱸᱡᱚᱢᱟᱫ ᱵᱚᱱᱟ ᱠᱤᱪᱷᱩ ᱜᱟᱱ ᱥᱮ ᱯᱩᱨᱟᱹ 12 ᱠᱷᱟᱱᱤ᱾ ᱚᱱᱟ ᱛᱟᱭᱱᱚᱢ ᱡᱟᱦᱟᱸ ᱞᱮᱠᱟ ᱠᱚ ᱢᱮᱱᱮᱜᱼᱟ ᱡᱮ ᱱᱩᱭ ᱡᱟᱦᱟᱸᱭ ᱠᱟᱹᱢᱤ ᱠᱟᱱ ᱛᱟᱦᱮᱸ ᱠᱟᱱᱟ, ᱱᱚᱣᱟ ᱫᱚ ᱵᱟᱝ ᱴᱷᱤᱠᱚᱜ ᱠᱟᱱᱟ᱾ ᱟᱨᱮ ᱡᱩᱫᱤ ᱵᱟᱝ ᱴᱷᱤᱠᱚᱜ ᱠᱟᱱᱟ, ᱛᱤᱦᱤᱧ ᱜᱮ ᱵᱟᱝ ᱴᱷᱤᱠ ᱮᱱᱟ, ᱩᱱ ᱫᱤᱱ ᱨᱮᱫᱚ ᱚᱠᱟ ᱨᱮᱵᱚᱱ ᱛᱟᱦᱮᱸ ᱠᱟᱱᱟ? ᱪᱮᱫᱟᱜ ᱩᱱ ᱫᱤᱱ ᱨᱮ ᱵᱟᱵᱚᱱ ᱵᱚᱱᱫᱚ ᱞᱮᱜᱼᱟ? ᱩᱱ ᱫᱤᱱ ᱪᱮᱫᱟᱜ ᱚᱱᱟ ᱠᱚᱫᱚ ᱵᱟᱵᱚᱱ ᱧᱮᱞ ᱧᱟᱢ ᱞᱮᱜᱼᱟ? ᱥᱮ ᱩᱱ ᱫᱤᱱ ᱫᱚ ᱥᱟᱶᱛᱟ ᱫᱚ ᱵᱟᱝ ᱛᱟᱦᱮᱸ ᱠᱟᱱᱟ? ᱛᱤᱦᱤᱧ ᱱᱚᱣᱟ ᱵᱩᱲᱦᱤᱰᱤ ᱨᱮᱱᱟᱜ ᱥᱚᱢᱚᱥᱥᱟ ᱨᱮᱜᱮ ᱥᱟᱶᱛᱟ ᱫᱚ ᱵᱮᱱᱟᱣ ᱮᱱᱟ᱾ ᱥᱮ ᱠᱟᱹᱨᱩᱴᱷᱟ ᱡᱟᱦᱟᱸᱭ ᱤᱭᱟᱹ ᱠᱟᱱᱟᱭ, ᱠᱟᱹᱨᱩᱴᱷᱟ ᱥᱚᱨᱮᱱ ᱡᱟᱦᱟᱸᱭ ᱠᱟᱱᱟᱭ, ᱩᱱᱤ ᱫᱚ ᱠᱤ ᱥᱮᱫᱟᱭ ᱫᱚ ᱠᱤ ᱵᱟᱭ ᱠᱟᱹᱢᱤ ᱞᱮᱜᱼᱟ? ᱥᱮ ᱩᱱᱤᱭᱟᱜ ᱱᱤᱛᱚᱜ ᱠᱟᱹᱢᱤ ᱨᱮ ᱪᱮᱫᱟᱜ ᱚᱠᱩᱥᱤ ᱢᱮᱱᱟᱜ ᱵᱚᱱᱟ? ᱛᱚ ᱴᱷᱤᱠ ᱜᱮᱭᱟ ᱵᱚᱱ, ᱩᱱᱠᱩ ᱠᱚᱣᱟᱜ ᱡᱟᱦᱟᱸ ᱞᱟᱦᱟᱛᱮ ᱥᱴᱮᱴᱢᱮᱱᱴ ᱠᱚ ᱮᱢ ᱟᱠᱟᱫᱼᱟ, ᱡᱚᱛᱚ ᱱᱮᱜᱮᱴᱤᱵᱷᱚᱜ ᱠᱟᱱ ᱛᱟᱠᱚᱣᱟ ᱡᱟᱦᱟᱸ ᱱᱚᱰᱮᱱᱟᱜ ᱛᱩᱱᱠᱷᱤ ᱛᱚᱞᱟᱥ ᱛᱟᱞᱟᱛᱮ᱾ ᱟᱪᱪᱷᱟ, ᱴᱷᱤᱠ ᱜᱮᱭᱟ ᱜᱚᱢᱠᱮ, ᱡᱟᱦᱟᱸ ᱞᱮᱠᱟ ᱦᱟᱸᱜ ᱟᱵᱮᱱᱟᱜ ᱠᱟᱹᱢᱤ ᱡᱟᱦᱟᱸ ᱠᱚᱠᱚ ᱞᱟᱹᱭ ᱠᱮᱜᱼᱟ ᱡᱮ ᱱᱚᱣᱟ ᱠᱷᱟᱹᱛᱤᱨ ᱟᱵᱮᱱ ᱠᱚ ᱥᱟᱦᱟᱣ ᱟᱠᱟᱫ ᱵᱮᱱᱟ, ᱢᱮᱱᱠᱷᱟᱱ ᱚᱱᱟ ᱨᱮᱱᱟᱜ ᱢᱟ ᱥᱚᱴᱷᱤᱠ ᱛᱮᱞᱟ ᱞᱤᱧ ᱧᱟᱢ ᱠᱮᱫ ᱜᱮᱭᱟ ᱟᱨ ᱠᱟᱹᱢᱤ ᱦᱚᱸ ᱡᱩᱛᱩᱜ ᱜᱮᱭᱟ᱾ ᱟᱫᱚ ᱱᱤᱛᱚᱜ ᱟᱹᱞᱤᱧ ᱵᱟᱲᱟᱭ ᱥᱟᱱᱟᱭᱮᱫ ᱞᱤᱧᱟᱹ, ᱡᱮᱦᱮᱛᱩ ᱚᱱᱟ ᱠᱟᱹᱢᱤ ᱡᱩᱛᱩᱜ ᱜᱮᱭᱟ ᱟᱨ ᱟᱵᱮᱱ ᱦᱚᱸᱵᱮᱱ ᱠᱟᱹᱢᱤ ᱵᱟᱲᱟ ᱟᱠᱟᱫ ᱜᱮᱭᱟ ᱠᱟᱹᱨᱩᱴᱷᱟ ᱥᱚᱨᱮᱱ ᱟᱛᱮᱫ, ᱢᱮᱱᱠᱷᱟᱱ ᱟᱵᱮᱱᱟᱜ ᱩᱭᱦᱟᱹᱨ ᱵᱷᱟᱵᱽᱱᱟ, ᱟᱭ ᱩᱢᱟᱹᱱ ᱪᱮᱫ ᱮ ᱞᱟᱹᱭ ᱮᱫᱟ? ᱪᱮᱫᱟᱜ ᱱᱚᱣᱟ ᱠᱟᱹᱢᱤ ᱟᱠᱚ ᱠᱚ ᱟᱴᱚᱠ ᱠᱮᱫ ᱛᱟᱵᱮᱱᱟ? ᱚᱱᱟ ᱫᱚ ᱵᱟᱝᱞᱤᱧ ᱵᱩᱡᱽ ᱫᱟᱲᱮᱭᱟᱜ ᱠᱟᱱᱟ, ᱪᱮᱫᱟᱜ ᱠᱚ ᱟᱴᱚᱠ ᱠᱮᱫᱟ, ᱱᱚᱣᱟ ᱜᱮ ᱵᱟᱝᱞᱤᱧ ᱵᱩᱡᱽ ᱫᱟᱲᱮᱭᱟᱜ ᱠᱟᱱᱟ᱾ ᱪᱮᱫ ᱠᱷᱟᱹᱛᱤᱨ ᱠᱚ ᱟᱴᱚᱠ ᱠᱮᱫᱟ? ᱡᱚᱛᱚ ᱫᱤᱱ ᱠᱚ ᱡᱚᱛᱚᱧ ᱜᱚᱴᱟ ᱟᱠᱟᱫᱟ, ᱟᱴᱚᱠ ᱠᱚ ᱪᱮᱫ ᱞᱟᱹᱜᱤᱫ, ᱪᱮᱫ ᱠᱟᱨᱚᱱ ᱛᱮ, ᱱᱚᱣᱟ ᱵᱟᱝᱞᱤᱧ ᱵᱩᱡᱽ ᱫᱟᱲᱮᱭᱟᱜ ᱠᱟᱱᱟ᱾ ᱟᱪᱪᱷᱟ, ᱛᱟᱦᱚᱞᱮ ᱱᱤᱛᱚᱜ ᱫᱚ ᱟᱵᱮᱱ ᱫᱚ ᱪᱮᱫ ᱞᱮᱠᱟ ᱵᱮᱱ ᱢᱚᱱᱮᱭᱮᱫᱼᱟ? ᱱᱤᱛᱚᱜ ᱦᱚᱸ ᱯᱟᱨᱜᱟᱱᱟ ᱢᱟᱹᱱ ᱨᱮᱜᱮ ᱢᱮᱱᱟᱜ ᱵᱮᱱᱟ, ᱥᱮ ᱟᱵᱮᱱ ᱩᱱᱠᱩ ᱠᱚ ᱥᱟᱦᱟᱣ ᱟᱠᱟᱫ ᱵᱮᱱᱟ, ᱟᱫᱚ ᱥᱟᱦᱟ ᱞᱮᱠᱟ ᱱᱚᱡᱚᱨ ᱛᱮᱜᱮ ᱞᱮ ᱧᱮᱞ ᱵᱮᱱᱟ ᱫᱤᱥᱚᱢ ᱦᱚᱲ? ᱵᱟᱝ, ᱤᱧ ᱫᱚ ᱯᱟᱨᱜᱟᱱᱟ ᱞᱮᱠᱟ ᱜᱤᱧ ᱢᱚᱱᱮᱭᱮᱫᱟ, ᱤᱧ ᱫᱚ ᱯᱟᱨᱜᱟᱱᱟ ᱜᱮ ᱦᱤᱱᱟᱹᱧ ᱱᱤᱛᱚᱜ ᱨᱮᱦᱚᱸ᱾ ᱵᱟᱨᱚ ᱜᱷᱟᱱᱤ ᱯᱟᱨᱜᱟᱱᱟ, ᱚᱱᱟ ᱪᱟᱴᱟᱭ ᱯᱟᱨᱜᱟᱱᱟ ᱨᱮᱜᱮ ᱦᱤᱱᱟᱹᱧᱟ᱾ ᱥᱟᱦᱟ ᱞᱮᱠᱟ ᱫᱚ ᱵᱟᱹᱧ ᱢᱚᱱᱮ ᱠᱟᱫᱟ ᱤᱧ ᱫᱚ, ᱟᱨ ᱵᱟᱹᱧ ᱵᱟᱲᱟᱭᱟ ᱚᱱᱟ ᱫᱚ᱾ ᱥᱟᱦᱟᱣ ᱠᱟᱫᱤᱧᱟ ᱚᱱᱟ ᱫᱚ ᱵᱟᱹᱧ ᱵᱟᱲᱟᱭᱟ ᱤᱧ ᱫᱚ, ᱥᱟᱦᱟ ᱠᱟᱫᱤᱧᱟ᱾ ᱟᱪᱪᱷᱟ, ᱟᱵᱮᱱ ᱡᱮᱠᱚ ᱥᱟᱦᱟᱣ ᱟᱠᱟᱫ ᱵᱮᱱᱟ, ᱟᱵᱮᱱ ᱴᱷᱮᱡ ᱠᱳᱭ ᱪᱤᱴᱷᱤ ᱥᱟᱠᱟᱢ ᱦᱮᱡ ᱟᱠᱟᱱᱟ ᱡᱮ ᱟᱢ ᱫᱚᱞᱮ ᱥᱟᱦᱟ ᱠᱮᱫ ᱢᱮᱭᱟ? ᱵᱟᱝ, ᱚᱱᱟ ᱪᱤᱴᱷᱤ ᱥᱟᱠᱟᱢ ᱵᱟᱝ ᱦᱮᱡ ᱟᱠᱟᱱᱟ᱾ ᱥᱟᱦᱟ ᱠᱤᱫᱤᱧᱟ ᱠᱚ ᱢᱮᱱᱟ, ᱚᱱᱟ ᱪᱤᱴᱷᱤ ᱥᱟᱠᱟᱢ ᱫᱚ ᱵᱟᱝ ᱦᱮᱡ ᱟᱠᱟᱱᱟ᱾ ᱡᱮ ᱟᱢ ᱫᱚ ᱛᱮᱦᱮᱧ ᱱᱚᱣᱟ ᱯᱚᱫᱽ ᱠᱷᱚᱡ ᱞᱮ ᱚᱪᱚᱜ ᱠᱮᱫ ᱢᱮᱭᱟ, ᱚᱱᱟ ᱫᱚ ᱵᱟᱹᱧ ᱵᱟᱲᱟᱭᱟ᱾ ᱵᱟᱝ ᱠᱚ ᱞᱟᱹᱭ ᱠᱮᱫᱟ᱾ ᱢᱟᱱᱮ ᱵᱚᱱ ᱵᱩᱡᱽ ᱫᱟᱲᱮᱭᱟᱜ ᱠᱟᱱᱟ, ᱡᱟᱦᱟᱸᱭ ᱟᱛᱮᱫ ᱵᱚᱱ ᱵᱤᱪᱟᱹᱨᱟ, ᱡᱩᱫᱤ ᱱᱩᱭᱮ ᱠᱟᱹᱭ ᱟᱠᱟᱫᱟ, ᱛᱟᱦᱚᱞᱮ ᱱᱩᱭ ᱵᱟᱝ ᱥᱮᱴᱮᱨ ᱠᱟᱛᱮᱫ ᱱᱚᱣᱟ ᱡᱟᱦᱟᱸ ᱠᱚ ᱠᱟᱹᱢᱤ ᱠᱮᱫᱟ, ᱦᱳᱭᱛᱳ ᱮᱱᱦᱤᱞᱳᱜ ᱵᱟᱭ ᱥᱮᱴᱮᱨ ᱞᱮᱱ ᱜᱮᱭᱟ, ᱢᱮᱱᱠᱷᱟᱱ ᱮᱱᱛᱮ ᱨᱮᱦᱚᱸ ᱛᱚ ᱢᱤᱫᱴᱮᱱ ᱥᱟᱦᱟᱭᱮᱱᱟᱭ ᱢᱮᱱᱛᱮ ᱪᱤᱴᱷᱤ ᱥᱟᱠᱟᱢ ᱨᱮᱦᱚᱸ ᱦᱤᱡᱩᱜ ᱫᱚᱨᱠᱟᱨ ᱡᱮ ᱟᱢ ᱫᱚ ᱵᱟᱹᱱᱩᱜ ᱢᱮᱭᱟ ᱢᱮᱱᱛᱮ, ᱢᱮᱱᱠᱷᱟᱱ ᱱᱚᱣᱟ ᱦᱚᱸ ᱵᱟᱭ ᱧᱟᱢ ᱟᱠᱟᱫᱼᱟ᱾ ᱚᱱᱟᱛᱮᱭ ᱢᱮᱱᱫᱟ, ᱤᱧ ᱦᱚᱸ ᱥᱮᱫᱟᱭ ᱞᱮᱠᱟᱜᱮ ᱢᱤᱱᱟᱹᱧ ᱜᱮᱭᱟ, ᱤᱧᱟᱹᱜ ᱜᱮ ᱱᱚᱣᱟ ᱵᱟᱨᱚ ᱠᱷᱟᱱᱤ ᱢᱟᱹᱡᱷᱤ ᱯᱟᱨᱜᱟᱱᱟ ᱢᱚᱦᱚᱞ ᱡᱟᱦᱟᱸ ᱟᱭᱟᱜ ᱯᱟᱨᱜᱟᱱᱟ ᱢᱟᱹᱱ ᱛᱟᱞᱟ ᱛᱮᱜᱮ ᱱᱚᱣᱟ ᱠᱚᱫᱚ ᱱᱤᱛᱚᱜ ᱦᱚᱸ ᱥᱟᱵ ᱥᱟᱢᱴᱟᱣ ᱞᱮᱠᱟ ᱟᱡ ᱮ ᱫᱚᱦᱚ ᱟᱠᱟᱫ ᱞᱮᱠᱟᱜᱮ ᱵᱩᱡᱮᱜᱼᱟ᱾ ᱟᱪᱪᱷᱟ, ᱱᱤᱛᱚᱜ ᱡᱟᱦᱟᱸ ᱱᱚᱣᱟ ᱠᱟᱹᱢᱤ ᱠᱚ ᱠᱟᱹᱢᱤ ᱠᱮᱜᱼᱟ, ᱱᱚᱣᱟ ᱠᱟᱹᱢᱤ ᱨᱮᱫᱚ ᱟᱵᱮᱱ ᱚᱠᱟ ᱞᱮᱠᱟ ᱱᱚᱡᱚᱨ ᱛᱮᱵᱮᱱ ᱧᱮᱞ ᱮᱫᱟ? ᱱᱚᱣᱟ ᱠᱤ ᱠᱚ ᱱᱟᱯᱟᱭ ᱠᱮᱫᱟ? ᱵᱟᱝ, ᱱᱚᱣᱟ ᱠᱟᱹᱢᱤ ᱫᱚ ᱱᱟᱯᱟᱭ ᱵᱟᱝ ᱦᱩᱭ ᱞᱮᱱᱟ᱾ ᱟᱹᱞᱤᱧ ᱡᱟᱦᱟᱸ ᱞᱤᱧ ᱧᱮᱞ ᱟᱥᱮ ᱠᱟᱹᱢᱤ ᱵᱟᱲᱟ ᱠᱟᱫᱟᱞᱤᱧ, ᱱᱚᱝᱠᱟ ᱠᱟᱹᱢᱤ ᱵᱟᱝ ᱦᱩᱭ ᱠᱟᱱᱟ᱾ ᱱᱩᱠᱩ ᱫᱚ ᱚᱠᱟ ᱞᱮᱠᱟ ᱛᱮ ᱞᱟᱜᱟ ᱛᱩᱫ ᱠᱮᱫ ᱠᱤᱱᱟ ᱠᱚ ᱥᱮ ᱪᱤᱠᱟᱹᱭᱮᱫ ᱠᱤᱱᱟ, ᱚᱱᱟ ᱦᱚᱸ ᱵᱟᱹᱞᱤᱧ ᱵᱟᱲᱟᱭᱟ᱾ ᱱᱚᱣᱟ ᱢᱤᱰᱤᱭᱟᱢ ᱠᱚᱨᱮ ᱠᱚ ᱧᱮᱞ ᱵᱟᱲᱟᱜ ᱠᱟᱱᱟ ᱡᱮ ᱩᱱᱠᱤᱱ ᱫᱚ ᱥᱟᱶᱛᱟ ᱠᱷᱚᱱ ᱠᱚ ᱚᱰᱚᱠ ᱠᱮᱫ ᱠᱤᱱᱟ, ᱵᱟᱹᱱᱩᱜ ᱠᱤᱱᱟ᱾ ᱟᱫᱚ ᱟᱡ ᱵᱟᱵᱟ ᱥᱚᱸᱜᱮ ᱪᱮᱫ ᱠᱚ ᱨᱚᱯᱚᱲ ᱵᱟᱲᱟᱭᱮᱱᱟ, ᱚᱱᱟ ᱟᱹᱨᱤ ᱫᱚ ᱵᱟᱹᱞᱤᱧ ᱢᱮᱱ ᱠᱮᱭᱟ ᱟᱹᱞᱤᱧ ᱫᱚ᱾ ᱦᱮᱸ᱾ ᱟᱪᱪᱷᱟ, ᱱᱤᱛᱚᱜ ᱟᱵᱮᱱ ᱪᱮᱫ ᱵᱮᱱ ᱩᱭᱦᱟᱹᱨ ᱮᱫᱟ? ᱟᱵᱮᱱ ᱢᱟ ᱦᱟᱸᱜ ᱟᱠᱚ ᱞᱮᱠᱟᱛᱮ ᱢᱟᱠᱚ ᱞᱟᱹᱭ ᱟᱠᱟᱫ ᱡᱮ ᱟᱵᱮᱱ ᱠᱚ ᱥᱟᱦᱟᱣ ᱟᱠᱟᱫ ᱵᱮᱱᱟ᱾ ᱟᱵᱮᱱ ᱨᱮᱱ ᱡᱟᱦᱟᱸᱭ ᱠᱚ ᱢᱮᱱᱟᱜ ᱠᱚᱣᱟ, ᱱᱩᱠᱩ ᱠᱚ ᱟᱛᱮᱫ ᱟᱨᱚ ᱱᱚᱣᱟ ᱠᱟᱹᱢᱤ ᱨᱮᱵᱮᱱ ᱞᱟᱦᱟᱜᱼᱟ? ᱥᱮ ᱩᱱᱠᱩ ᱡᱟᱦᱟᱸᱭ ᱢᱮᱱᱟᱜ ᱠᱚᱣᱟ, ᱡᱟᱦᱟᱸᱭ ᱠᱚ ᱠᱟᱹᱭ ᱟᱠᱟᱫ ᱜᱷᱟᱨᱚᱸᱡᱽ ᱦᱚᱲ, ᱱᱩᱠᱩ ᱫᱚ ᱟᱵᱮᱱᱟᱜ ᱡᱟᱦᱟᱸ ᱛᱤᱱᱟᱹᱜ 12 ᱠᱷᱟᱱᱤ ᱩᱢᱩᱞ ᱨᱮᱱ ᱠᱟᱱ ᱜᱮᱭᱟ ᱠᱚ, ᱱᱩᱠᱩ ᱫᱚ ᱱᱚᱝᱠᱟ ᱫᱩᱠ ᱨᱚᱰᱚᱡ ᱠᱚᱪᱞᱚᱱ ᱛᱟᱞᱟ ᱨᱮᱠᱚ ᱛᱟᱦᱮᱱᱟ, ᱥᱮ ᱱᱩᱠᱩ ᱫᱚᱵᱮᱱ ᱱᱟᱯᱟᱭ ᱨᱩᱣᱟᱹᱲ ᱠᱚᱣᱟ? ᱚᱸᱰᱮ ᱢᱟᱹᱡᱷᱤ ᱵᱟᱵᱟ ᱡᱩᱫᱤ ᱱᱟᱯᱟᱭ ᱠᱷᱚᱡᱚᱜᱼᱟ, ᱱᱮᱦᱚᱨᱚᱜᱼᱟᱭ, ᱱᱟᱯᱟᱭ ᱨᱩᱣᱟᱹᱲ ᱮᱭᱟᱞᱤᱧ᱾ ᱟᱨ ᱵᱟᱭ ᱠᱷᱚᱡᱚᱜ ᱠᱷᱟᱱ ᱪᱤᱠᱟᱹᱭᱟ? ᱟᱹᱞᱤᱧ ᱱᱤᱡᱮ ᱥᱚᱸᱜᱮ ᱛᱮ ᱵᱟᱹᱞᱤᱧ ᱱᱟᱯᱟᱭ ᱫᱟᱲᱮᱭᱟᱭᱟ᱾ ᱟᱡ ᱡᱩᱫᱤ ᱵᱟᱭ ᱱᱮᱦᱚᱨᱚᱜᱼᱟ, ᱵᱟᱭ ᱦᱚᱦᱚ ᱟᱹᱞᱤᱧᱟ, ᱛᱟᱦᱚᱞᱮ ᱟᱹᱞᱤᱧ ᱫᱚ ᱵᱟᱹᱞᱤᱧ ᱫᱟᱲᱮᱭᱟᱜᱼᱟ᱾ ᱟᱨ ᱟᱡ ᱡᱩᱫᱤ ᱢᱮᱱᱟᱭ, "ᱵᱟᱵᱟ, ᱩᱱᱠᱩ ᱠᱚ ᱠᱟᱹᱢᱤ ᱫᱚ ᱵᱟᱹᱧ ᱠᱩᱥᱤᱭᱟᱫᱟ, ᱟᱢ ᱫᱚ ᱮᱱᱟᱝ ᱨᱮᱱ ᱠᱟᱱ ᱛᱟᱵᱚᱱᱟᱢ, ᱛᱚ ᱪᱚ ᱟᱢᱜᱮ ᱥᱟᱯᱷᱟ ᱠᱟᱞᱮ ᱢᱮ", ᱡᱩᱫᱤ ᱦᱚᱦᱚᱣᱟᱭᱟ, ᱛᱟᱦᱚᱞᱮ ᱪᱟᱞᱟᱜ ᱟᱞᱮ, ᱟᱹᱞᱤᱧ ᱥᱟᱯᱟᱵ ᱛᱮ ᱡᱚᱛᱚ ᱩᱱᱠᱩ ᱪᱟᱞᱟᱜ, 12 ᱠᱷᱚᱱ ᱡᱚᱛᱚ ᱢᱟᱹᱡᱷᱤ ᱯᱟᱨᱜᱟᱱᱟ ᱪᱟᱞᱟᱜ ᱟᱞᱮ᱾ ᱥᱤᱠᱟᱹᱨ ᱠᱮᱫᱟᱞᱤᱧ, ᱴᱷᱤᱠ ᱜᱮᱭᱟ, ᱦᱳᱭᱛᱳ ᱢᱟᱹᱡᱷᱤ ᱵᱟᱵᱟᱭ ᱦᱚᱦᱚ ᱟᱵᱮᱱᱟ, ᱛᱚᱵᱮ ᱡᱟᱹᱱᱤᱡ ᱵᱮᱱ ᱪᱟᱞᱟᱜᱼᱟ᱾ ᱢᱮᱱᱠᱷᱟᱱ ᱢᱟᱹᱡᱷᱤ ᱵᱟᱵᱟ ᱡᱩᱫᱤ ᱵᱟᱭ ᱦᱚᱦᱚᱭᱟ, ᱠᱟᱨᱚᱱ ᱵᱟᱲᱟᱭ ᱜᱮᱭᱟᱵᱚᱱ ᱡᱮ ᱢᱟᱹᱡᱷᱤ ᱥᱮ ᱯᱟᱨᱜᱟᱱᱟᱣᱟᱜ ᱫᱚ ᱮᱢᱚᱱ ᱢᱤᱫᱴᱮᱡ ᱢᱟᱹᱱ ᱨᱮᱵᱚᱱ ᱫᱩᱲᱩᱵ ᱟᱠᱟᱫ ᱠᱚᱣᱟ, ᱡᱟᱦᱟᱸ ᱫᱚ ᱮᱠᱫᱚᱢ ᱱᱤᱨᱚᱯᱮᱠᱠᱷᱚ ᱵᱷᱟᱵᱮ ᱫᱟᱜ ᱞᱮᱠᱟᱭ ᱵᱤᱪᱟᱹᱨᱟ, ᱥᱟᱱᱟᱢ ᱦᱚᱲᱟᱜ ᱥᱩᱠ ᱫᱩᱠ ᱧᱮᱞ ᱠᱟᱛᱮᱫ ᱮ ᱵᱤᱪᱟᱹᱨᱟ᱾ ᱢᱮᱱᱠᱷᱟᱱ ᱠᱤᱪᱷᱩ ᱠᱤᱪᱷᱩ ᱜᱟᱱ ᱦᱚᱲ ᱢᱮᱱᱟᱜ ᱵᱚᱱᱟ, ᱡᱚᱛᱚ ᱦᱚᱲᱟᱜ ᱜᱮ ᱢᱚᱬᱮ ᱜᱚᱴᱮᱡ ᱠᱟᱹᱴᱩᱵ ᱵᱟᱝ ᱥᱚᱢᱟᱱᱟ᱾ ᱟᱫᱚ ᱦᱳᱭᱛᱳ ᱠᱤᱪᱷᱩ ᱜᱟᱱ ᱫᱚ ᱦᱳᱭᱛᱳ ᱡᱟᱦᱟᱸ ᱞᱮᱠᱟ ᱠᱟᱨᱚᱱ ᱛᱮ ᱢᱮᱱᱫᱟ ᱡᱮ ᱤᱧ ᱢᱟᱹᱡᱷᱤ ᱫᱚ ᱢᱟᱹᱡᱷᱤ ᱠᱟᱹᱱᱟᱹᱧ, ᱢᱮᱱᱠᱷᱟᱱ ᱯᱟᱨᱜᱟᱱᱟ ᱦᱟᱹᱵᱤᱡ ᱫᱚ ᱱᱚᱣᱟ ᱨᱟᱜ ᱨᱚᱫᱚᱱ ᱵᱟᱹᱧ ᱪᱟᱞᱟᱣ ᱦᱚᱪᱚᱣᱟᱜᱼᱟ᱾ ᱢᱮᱱᱠᱷᱟᱱ ᱩᱱᱠᱤᱱ ᱫᱚᱠᱤᱱ ᱨᱟᱜ ᱮᱫ ᱜᱮᱭᱟ᱾ ᱛᱟᱦᱚᱞᱮ ᱩᱱᱠᱤᱱ ᱠᱤᱱ ᱦᱮᱡ ᱞᱮᱱᱠᱷᱟᱱ ᱩᱱᱠᱤᱱᱟᱜ ᱨᱟᱜ ᱫᱚ ᱟᱵᱮᱱ ᱵᱮᱱ ᱟᱸᱡᱚᱢᱟ ᱥᱮ ᱵᱟᱝ? ᱡᱩᱫᱤ ᱢᱟᱹᱡᱷᱤ ᱫᱚ ᱵᱟᱭ ᱦᱤᱡᱩᱜᱼᱟ ᱟᱨ ᱩᱱᱠᱤᱱ ᱠᱤᱱ ᱦᱤᱡᱩᱜᱼᱟ, ᱟᱵᱮᱱ ᱴᱷᱮᱡ ᱠᱤᱱ ᱨᱟᱜᱟ, "ᱢᱟ ᱯᱟᱨᱜᱟᱱᱟ ᱵᱟᱵᱟ, ᱵᱟᱧᱪᱟᱣ ᱠᱟᱹᱞᱤᱧ ᱢᱮ᱾" ᱠᱟᱨᱚᱱ ᱱᱤᱛᱚᱜ ᱡᱟᱦᱟᱸᱭ ᱠᱚᱲᱟ ᱢᱟᱞᱠᱟᱨ, ᱠᱚᱲᱟ ᱟᱡ ᱫᱟᱫᱟ, ᱩᱱᱤ ᱦᱚᱸᱭ ᱢᱮᱱᱮᱫ ᱜᱮᱭᱟ, "ᱱᱤᱛᱚᱜ ᱦᱚᱸ ᱤᱧ ᱛᱟᱺᱜᱤ ᱛᱟᱲᱟᱜ ᱨᱮ ᱢᱤᱱᱟᱹᱧᱟ, 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱥᱤᱠᱟᱹᱨ ᱫᱤᱥᱚᱢ ᱨᱮᱱ ᱯᱟᱨᱜᱟᱱᱟ ᱵᱟᱵᱟ ᱡᱟᱦᱟᱸᱭ ᱵᱟᱣᱨᱤᱫᱟᱥ ᱢᱟᱱᱰᱤᱭᱟᱜ ᱚᱯᱮᱠᱠᱷᱟ ᱨᱮ ᱢᱤᱱᱟᱹᱧᱟ, ᱱᱩᱭ ᱜᱮ ᱤᱧᱮ ᱵᱟᱧᱪᱟᱣ ᱫᱟᱲᱮᱭᱟᱹᱧᱟ᱾" ᱱᱩᱭ ᱛᱚᱭ ᱠᱚᱭᱚᱜ ᱟᱠᱟᱫ ᱵᱮᱱᱟ, ᱪᱮᱫ ᱵᱮᱱ ᱪᱤᱠᱟᱹᱭᱟ? ᱟᱫᱚ ᱟᱞᱮ ᱨᱮᱱ ᱥᱟᱯᱟᱵ ᱛᱤᱥ ᱥᱚᱢᱚᱭ ᱟᱞᱳᱪᱚᱱᱟ ᱦᱩᱭᱩᱜᱼᱟ, ᱜᱟᱞᱢᱟᱨᱟᱣ ᱦᱩᱭᱩᱜᱼᱟ, ᱡᱚᱛᱚ ᱦᱚᱲ ᱵᱤᱪᱟᱨ ᱠᱟᱛᱮ ᱞᱮ ᱧᱮᱞᱟᱞᱮ᱾ ᱢᱟᱹᱡᱷᱤ ᱡᱩᱫᱤ ᱵᱟᱭ ᱦᱚᱦᱚ ᱟᱞᱮᱭᱟ, ᱟᱞᱮ ᱠᱮ ᱥᱮᱱ ᱫᱟᱲᱮᱭᱟᱜ, ᱥᱮᱱ ᱠᱟᱛᱮ ᱠᱟᱹᱢᱤ ᱫᱟᱲᱮᱭᱟᱜ ᱥᱮ ᱵᱟᱝ ᱫᱟᱲᱮᱭᱟᱜ, ᱚᱱᱟ ᱟᱞᱳᱪᱚᱱᱟᱭᱟᱞᱮ, ᱛᱟᱨᱯᱚᱨᱮ ᱧᱮᱞ ᱦᱩᱭᱩᱜᱼᱟ᱾ ᱠᱟᱨᱚᱱ ᱱᱚᱣᱟ ᱠᱟᱱᱟ, ᱡᱮᱦᱮᱛᱩ ᱟᱵᱮᱱ ᱫᱚ ᱦᱳᱭᱛᱳ ᱥᱟᱵ ᱠᱟᱜ ᱵᱮᱱ ᱢᱤᱫᱴᱮᱱ ᱟᱞᱩ ᱵᱚᱥᱛᱟ, ᱴᱷᱤᱠ ᱜᱮᱭᱟ, ᱟᱵᱮᱱᱟᱜ 12 ᱠᱷᱟᱱᱤ ᱢᱟᱹᱡᱷᱤ ᱯᱟᱨᱜᱟᱱᱟ ᱢᱚᱦᱚᱞ ᱥᱤᱠᱟᱹᱨ ᱫᱤᱥᱚᱢ ᱫᱚ ᱥᱟᱵ ᱠᱟᱜ ᱵᱮᱱ ᱢᱤᱫᱴᱮᱱ ᱟᱞᱩ ᱵᱚᱥᱛᱟ ᱠᱟᱱᱟ᱾ ᱚᱱᱟ 40ᱴᱤ ᱟᱛᱳ ᱨᱮ ᱢᱤᱫᱴᱮᱱ ᱢᱟᱹᱡᱷᱤ ᱡᱩᱫᱤ ᱦᱳᱭᱛᱳ ᱢᱤᱫᱴᱮᱱ ᱟᱞᱩ ᱡᱩᱫᱤ ᱥᱮᱭᱟᱭᱮᱱᱟ, ᱩᱫᱟᱦᱚᱨᱚᱱ ᱞᱤᱧ ᱢᱮᱱ ᱮᱫᱟ, ᱛᱟᱦᱚᱞᱮ ᱚᱱᱟ ᱥᱟᱞᱟ ᱥᱟᱯᱷᱟ ᱨᱮᱱᱟᱜ ᱫᱟᱭᱤᱛᱛᱚ ᱢᱟ ᱟᱵᱮᱱᱟᱜ ᱢᱮᱱᱟᱜᱼᱟ᱾ ᱢᱟᱹᱡᱷᱤ ᱦᱚᱯᱚᱱ ᱠᱚ ᱨᱟᱜ ᱮᱫᱟ, ᱩᱱᱤ ᱢᱟᱹᱡᱷᱤ ᱵᱟᱵᱟ ᱡᱩᱫᱤ ᱥᱮᱭᱟ ᱟᱹᱞᱩ ᱠᱟᱱᱟᱭ, ᱱᱚᱣᱟ ᱵᱚᱫᱚᱞ ᱫᱟᱲᱮᱭᱟᱜᱼᱟ ᱵᱮᱱ ᱥᱮ ᱵᱟᱝ? ᱱᱩᱠᱩ ᱡᱟᱦᱟᱸᱭ ᱠᱚ ᱨᱟᱜ ᱮᱫ, ᱱᱩᱠᱩ ᱜᱷᱟᱨᱚᱸᱡᱽ ᱵᱮᱱ ᱥᱩᱥᱟᱹᱨ ᱫᱟᱲᱮᱭᱟᱠᱚᱣᱟ ᱥᱮ ᱵᱟᱝ? ᱥᱩᱥᱟᱹᱨ ᱠᱚᱣᱟᱞᱤᱧ, ᱪᱟᱜ ᱵᱟᱝ ᱥᱩᱥᱟᱹᱨ ᱠᱚᱣᱟ? ᱥᱩᱥᱟᱹᱨ ᱠᱚᱣᱟᱞᱤᱧ᱾ ᱛᱚ ᱮᱠᱟᱛᱮᱞᱤᱧ ᱥᱩᱥᱟᱹᱨ ᱠᱚᱣᱟ, ᱟᱹᱞᱤᱧ ᱢᱮᱱᱟᱜ ᱠᱚᱣᱟ 12 ᱠᱷᱚᱱ ᱨᱮᱱ ᱢᱟᱹᱡᱷᱤ ᱠᱚ ᱥᱮ ᱥᱟᱵᱟᱵᱛᱤ ᱠᱚ, ᱱᱩᱠᱩ ᱞᱤᱧ ᱥᱩᱥᱟᱹᱨ ᱠᱚᱣᱟᱞᱤᱧ, ᱪᱟᱜ ᱵᱟᱝ? ᱡᱟᱭᱦᱳᱠ, ᱟᱭᱢᱟ ᱥᱟᱨᱦᱟᱣ᱾ ᱥᱟᱱᱟᱢ ᱫᱤᱥᱚᱢ ᱡᱟᱠ ᱨᱮᱱ ᱦᱚᱲ ᱠᱚ ᱟᱸᱡᱚᱢ ᱥᱟᱸᱜᱮᱭᱟ ᱵᱚᱱ ᱡᱮ ᱱᱤᱛᱚᱜ ᱡᱟᱦᱟᱸ ᱞᱮᱠᱟ ᱱᱩᱭ ᱜᱚᱢᱠᱮ ᱡᱟᱦᱟᱸ ᱞᱮᱠᱟ ᱟᱹᱭᱞᱟᱹ ᱯᱟᱹᱭᱞᱟᱹ ᱠᱟᱛᱷᱟ ᱠᱚᱵᱚᱱ ᱥᱚᱜ ᱥᱮᱴᱮᱡ ᱤᱫᱤ ᱠᱮᱜᱼᱟ, ᱱᱤᱛᱚᱜ ᱦᱚᱸ ᱢᱮᱱᱟᱭ ᱜᱮᱭᱟ ᱢᱮᱱᱛᱮ ᱞᱟᱹᱭ ᱦᱚᱪᱚᱭᱮᱜᱼᱟ, ᱟᱨ ᱟᱡ ᱠᱚ ᱥᱟᱦᱟᱣ ᱟᱠᱟᱫᱮᱭᱟ ᱢᱮᱱᱛᱮ ᱱᱤᱛ ᱦᱟᱹᱵᱤᱡ ᱟᱡ ᱴᱷᱮᱱ ᱠᱳᱱᱳ ᱪᱤᱴᱷᱤ ᱥᱟᱠᱟᱢ ᱵᱟᱹᱱᱩᱜᱼᱟ᱾ ᱟᱨ ᱡᱟᱦᱟᱸ ᱛᱤᱱᱟᱹᱜ ᱮᱞᱤᱜᱮᱥᱚᱱ ᱠᱚ ᱢᱮᱱᱟᱜᱼᱟ, ᱱᱚᱣᱟ ᱡᱚᱛᱚ ᱵᱷᱩᱞ ᱯᱨᱚᱢᱟᱱᱚᱜ ᱠᱟᱱᱟ, ᱠᱟᱨᱚᱱ ᱱᱚᱰᱮ ᱟᱠᱚᱣᱟᱜ ᱢᱮᱱᱟᱜ ᱛᱟᱠᱚᱣᱟ᱾ ᱟᱨ ᱵᱟᱹᱠᱤ ᱛᱟᱦᱚᱞᱮ ᱱᱤᱛᱚᱜᱟᱜ ᱡᱟᱦᱟᱸ ᱥᱚᱢᱚᱭ, ᱡᱟᱦᱟᱸ ᱚᱱᱟ ᱠᱚ ᱠᱟᱹᱢᱤ ᱠᱮᱫ, ᱱᱚᱣᱟ ᱛᱟᱭᱱᱚᱢ ᱡᱩᱫᱤ ᱟᱵᱮᱱᱟᱜ ᱠᱟᱹᱢᱤ ᱨᱮ ᱱᱤᱛᱚᱜ ᱢᱟ ᱦᱟᱸᱜ ᱦᱟᱹᱴᱤᱧ ᱟᱠᱟᱱ ᱞᱮᱠᱟ ᱧᱮᱞᱚᱜ ᱠᱟᱱᱟ 12 ᱠᱷᱟᱱᱤ ᱢᱟᱹᱡᱷᱤ ᱯᱟᱨᱜᱟᱱᱟ ᱢᱚᱦᱚᱞ᱾ ᱱᱤᱛᱚᱜ ᱡᱟᱦᱟᱸ ᱵᱟᱣᱨᱤᱫᱟᱥ ᱢᱟᱱᱰᱤ ᱟᱵᱮᱱ ᱢᱮᱱᱟᱜ ᱵᱮᱱᱟ, ᱟᱨᱚ ᱡᱟᱦᱟᱸᱭ ᱢᱤᱫᱴᱮᱱ ᱯᱟᱨᱜᱟᱱᱟ ᱠᱚ ᱵᱮᱱᱟᱣ ᱠᱮᱫᱮᱭᱟ ᱦᱟᱡᱟᱨᱤ ᱥᱚᱨᱮᱱ, ᱩᱱᱤ ᱟᱛᱮᱫ ᱱᱤᱛᱚᱜ ᱠᱚ ᱠᱟᱹᱢᱤᱭᱟ, ᱩᱱᱤ ᱟᱛᱮᱫ ᱜᱮᱛᱚ, ᱢᱟᱱᱮ ᱩᱱᱤ ᱟᱛᱮᱫ ᱱᱤᱛᱚᱜ ᱠᱚ ᱡᱟᱦᱟᱸ ᱠᱚ ᱠᱟᱹᱢᱤᱭᱟ ᱦᱟᱸᱜ, ᱚᱱᱟ ᱠᱟᱹᱢᱤ ᱨᱮ ᱟᱵᱮᱱ ᱦᱟᱸᱜ ᱵᱟᱠᱚ ᱱᱮᱣᱛᱟ ᱵᱮᱱᱟ, ᱥᱮ ᱟᱵᱮᱱ ᱡᱟᱦᱟᱸ ᱵᱮᱱ ᱠᱟᱹᱢᱤᱭᱟ ᱱᱤᱛᱚᱜ, ᱩᱱᱠᱩ ᱟᱵᱮᱱ ᱠᱚ ᱡᱷᱟᱢᱮᱞᱟ ᱵᱮᱱᱟ, ᱟᱵᱮᱱ ᱠᱚ ᱮᱴᱮᱫ ᱵᱮᱱᱟ, ᱯᱟᱴᱮᱫ ᱵᱮᱱᱟ, ᱱᱚᱣᱟ ᱨᱮ ᱪᱮᱫ ᱵᱮᱱ ᱪᱤᱠᱟᱹᱭᱟ? ᱩᱱᱠᱩ ᱫᱚ ᱚᱠᱟ ᱱᱚᱡᱚᱨ ᱛᱮ ᱵᱮᱱ ᱧᱮᱞ ᱠᱚᱣᱟ ᱥᱮ ᱪᱮᱫ ᱠᱟᱹᱢᱤ ᱠᱚᱵᱮᱱ ᱥᱟᱵ ᱫᱟᱲᱮᱭᱟᱜᱼᱟ? ᱚᱱᱟ ᱫᱚ ᱟᱞᱳᱪᱚᱱᱟ ᱢᱟᱫᱽᱫᱷᱚᱢ ᱛᱮ ᱦᱩᱭᱩᱜᱼᱟ᱾ ᱟᱞᱮ ᱨᱮᱱ ᱠᱚ ᱢᱟᱹᱡᱷᱤ ᱵᱟᱵᱟ ᱠᱚ ᱦᱚᱦᱚ ᱠᱟᱛᱮ ᱜᱟᱞᱢᱟᱨᱟᱣ ᱟᱞᱮ, ᱥᱮ ᱱᱩᱠᱩ ᱥᱟᱵᱟᱵᱛᱤ ᱠᱚ ᱦᱮᱱᱟᱜ ᱠᱚᱣᱟ, ᱩᱱᱠᱩ ᱡᱚᱛᱚ ᱢᱤᱫᱴᱷᱮᱱ ᱡᱟᱣᱨᱟ ᱠᱟᱛᱮ ᱟᱞᱳᱪᱚᱱᱟᱭᱟᱞᱮ᱾ ᱞᱟᱲᱮ ᱨᱮᱵᱚᱱ ᱛᱤᱸᱜᱩᱱᱟ ᱥᱮ ᱟᱲᱟᱜ ᱜᱤᱰᱤ ᱠᱟᱜ ᱵᱚᱱ, ᱱᱚᱣᱟ ᱢᱤᱫᱴᱮᱱ ᱟᱞᱳᱪᱚᱱᱟ ᱛᱮ ᱪᱟᱞᱟᱜ ᱦᱩᱭᱩᱜᱼᱟ, ᱮᱠᱟᱭ ᱛᱚ ᱟᱨ ᱵᱟᱝ ᱫᱟᱲᱮᱭᱟᱜᱼᱟ᱾ ᱟᱪᱪᱷᱟ᱾ ᱥᱮ 12 ᱠᱷᱟᱱ ᱢᱟᱹᱡᱷᱤ ᱯᱟᱨᱜᱟᱱᱟ, ᱢᱟᱹᱡᱷᱤ ᱠᱚ ᱞᱟᱹᱭ ᱛᱮᱜᱮ ᱛᱚ ᱦᱮᱱᱟᱜ ᱞᱤᱧᱟ ᱟᱹᱞᱤᱧ ᱫᱚ, ᱩᱱᱠᱩ ᱦᱮᱱᱟᱜ ᱞᱤᱧ ᱯᱟᱨᱜᱟᱱᱟ, ᱟᱹᱞᱤᱧ ᱮᱠᱟᱭ ᱫᱚ ᱵᱟᱝ ᱞᱤᱧ ᱫᱟᱲᱮᱭᱟᱜ ᱪᱮᱫ ᱦᱚᱸ᱾ ᱡᱟᱭᱦᱳᱠ, ᱟᱭᱢᱟ ᱥᱟᱨᱦᱟᱣ᱾ ᱟᱫᱚ ᱱᱤᱛᱚᱜ ᱜᱚᱢᱠᱮ ᱦᱟᱸᱜ ᱧᱮᱞᱚᱜ ᱠᱟᱱᱟ ᱡᱮ ᱵᱟᱝᱢᱟ ᱟᱵᱮᱱᱟᱜ ᱡᱟᱦᱟᱸ ᱟᱭ ᱩᱢᱟᱹᱱ ᱨᱮ, ᱛᱟᱦᱚᱞᱮ ᱟᱵᱮᱱ ᱫᱚ ᱦᱟᱸᱜ ᱩᱱᱠᱤᱱ ᱫᱚ ᱚᱱᱠᱟ ᱠᱟᱛᱮ ᱜᱮᱵᱮᱱ ᱟᱲᱟᱜ ᱜᱤᱰᱤ ᱟᱠᱟᱫ ᱠᱤᱱᱟ, ᱩᱱᱠᱤᱱ ᱫᱚ ᱱᱤᱛᱚᱜ ᱚᱱᱠᱟ ᱜᱮ ᱢᱮᱱᱟᱜ ᱠᱤᱱᱟ, ᱟᱹᱣᱨᱤ ᱠᱤᱱ ᱱᱟᱯᱟᱭᱚᱜᱼᱟ ᱟᱵᱮᱱᱟᱜ ᱵᱤᱪᱟᱹᱨ ᱨᱮ? ᱦᱮᱸ, ᱱᱤᱛᱚᱜ ᱚᱱᱠᱟ ᱜᱮ ᱦᱮᱱᱟᱜ ᱠᱤᱱᱟ, ᱵᱟᱱᱟ ᱦᱚᱲ ᱵᱟᱝ ᱚᱱᱠᱟ ᱜᱮ ᱦᱮᱱᱟᱜ ᱠᱤᱱᱟ᱾ ᱥᱟᱯᱷᱟ ᱩᱱᱤ ᱛᱚ ᱟᱹᱞᱤᱧ ᱵᱟᱹᱞᱤᱧ ᱥᱟᱯᱷᱟ ᱠᱟᱫᱮᱭᱟ, ᱩᱱᱤ ᱦᱚᱸ ᱩᱱᱠᱩ ᱥᱟᱯᱷᱟ ᱠᱟᱫᱮᱭᱟ, ᱚᱱᱟ ᱫᱚ ᱵᱟᱝᱞᱤᱧ ᱵᱟᱲᱟᱭᱟ ᱟᱹᱞᱤᱧ ᱫᱚ᱾ ᱟᱹᱞᱤᱧᱟᱜ ᱢᱚᱱᱮ ᱫᱚ ᱵᱟᱱᱟᱨ ᱜᱮ ᱚᱱᱠᱟ ᱜᱮ ᱦᱮᱱᱟᱜ ᱠᱤᱱᱟ, ᱫᱳᱥᱤ ᱜᱮ᱾ ᱟᱸᱡᱚᱢ ᱥᱟᱸᱜᱮᱭᱮᱜᱼᱟ ᱵᱚᱱ, ᱠᱟᱨᱚᱱ ᱱᱩᱭ ᱜᱚᱢᱠᱮᱭᱟᱜ ᱥᱟᱹᱠᱷᱤ ᱥᱚᱵᱷᱟ ᱨᱮᱫᱚ ᱩᱱᱠᱤᱱ ᱥᱟᱞᱟ ᱥᱟᱯᱷᱟ ᱪᱮᱫ ᱦᱚᱸ ᱵᱟᱝ ᱦᱩᱭ ᱟᱠᱟᱱᱟ᱾ ᱟᱪᱪᱷᱟ, ᱱᱚᱝᱠᱟ ᱢᱤᱫᱴᱮᱱ ᱨᱤᱯᱳᱨᱴ ᱧᱟᱢᱚᱜ ᱠᱟᱱᱟ ᱡᱮ ᱵᱟᱝᱢᱟ ᱠᱩᱲᱤ ᱢᱟᱞᱠᱟ ᱨᱮᱫᱚ ᱠᱚ ᱥᱟᱞᱟ ᱥᱟᱯᱷᱟ ᱟᱠᱟᱫᱮᱭᱟ, ᱡᱟᱭᱦᱳᱠ ᱡᱟᱦᱟᱸ ᱞᱮᱠᱟ ᱜᱮ, ᱢᱮᱱᱠᱷᱟᱱ ᱠᱚᱲᱟ ᱢᱟᱞᱠᱟ ᱨᱮᱫᱚ ᱱᱤᱢ ᱰᱷᱟᱹᱨᱣᱟᱹᱜ ᱠᱚ ᱵᱤᱫ ᱠᱟᱣᱫᱮᱭᱟ᱾ ᱱᱚᱣᱟ ᱫᱚ ᱱᱤᱢ ᱰᱷᱟᱹᱨᱣᱟᱹᱜ ᱫᱚ ᱟᱵᱮᱱ ᱛᱟᱦᱮᱱ ᱨᱮᱜᱮ ᱥᱮ ᱟᱵᱮᱱ ᱡᱚᱠᱷᱚᱱ ᱠᱷᱚᱡ ᱵᱟᱵᱮᱱ ᱪᱟᱞᱟᱜ ᱠᱟᱱ ᱥᱮ ᱵᱟᱠᱚ ᱜᱟᱡᱽᱡᱷᱚ ᱟᱵᱮᱱ ᱠᱟᱱ, ᱚᱱᱟ ᱛᱟᱭᱱᱚᱢ ᱩᱱᱠᱩ ᱠᱚ ᱟᱛᱮᱫ ᱜᱮᱠᱚ ᱵᱤᱫ ᱟᱫᱮᱭᱟ, ᱥᱮ ᱟᱵᱮᱱ ᱛᱟᱦᱮᱱ ᱠᱟᱛᱮᱫ ᱜᱮ ᱱᱤᱛᱚᱜ ᱱᱩᱭ ᱫᱚᱯᱮ ᱵᱤᱫ ᱠᱟᱣᱫᱮᱭᱟ ᱱᱤᱢ ᱰᱷᱟᱹᱨᱣᱟᱹᱜ? ᱵᱟᱝ, ᱟᱞᱮ ᱫᱚ ᱵᱟᱝᱞᱮ ᱵᱤᱫ ᱠᱟᱣᱫᱮᱭᱟ᱾ ᱱᱟᱯᱟᱭ ᱜᱮ ᱛᱟᱦᱮᱸ ᱞᱮᱱᱟᱭ ᱩᱱ ᱨᱮᱫᱚ᱾ ᱱᱤᱛᱚᱜ ᱩᱱᱠᱩ ᱠᱟᱹᱢᱤ ᱵᱟᱲᱟ ᱠᱮᱫᱟ ᱠᱚ, ᱩᱱᱤ ᱥᱟᱯᱷᱟ ᱠᱮᱫᱮᱭᱟ ᱠᱚ ᱠᱩᱲᱤ ᱟᱡ ᱵᱟᱵᱟ, ᱩᱱ ᱨᱮ ᱵᱤᱫ ᱠᱟᱫᱮᱭᱟ ᱠᱚ᱾ ᱟᱸᱡᱚᱢ ᱫᱟᱞᱤᱧ, ᱵᱟᱝᱞᱤᱧ ᱧᱮᱞ ᱠᱟᱫᱟ᱾ ᱞᱟᱹᱭ ᱫᱟᱠᱚ ᱱᱤᱢ ᱰᱷᱟᱹᱨᱣᱟᱹᱜ ᱠᱚ ᱵᱤᱫ ᱦᱚᱴᱚ ᱠᱟᱫᱮᱭᱟ᱾ ᱦᱮᱸ ᱜᱚᱢᱠᱮ, ᱟᱫᱚ ᱦᱟᱸᱜ ᱤᱧ ᱫᱚ ᱵᱟᱹᱧ ᱫᱟᱲᱮᱭᱟᱜ ᱠᱟᱱᱟ, ᱩᱱᱟᱹᱜ ᱵᱟᱹᱧ ᱨᱚᱲ ᱫᱟᱲᱮᱭᱟᱜ ᱠᱟᱱᱟ᱾ ᱫᱤᱭᱮ ᱥᱟᱯᱟᱵ ᱛᱮᱠᱚ ᱦᱮᱱᱟᱜ ᱠᱚᱣᱟ, ᱱᱩᱠᱩ ᱜᱮ ᱟᱫᱚ ᱤᱧᱟᱹᱜ ᱠᱟᱛᱷᱟ ᱠᱚ ᱨᱚᱲ ᱤᱫᱤᱭᱟ, ᱩᱱᱠᱩ ᱠᱚ ᱞᱟᱹᱭ ᱟᱵᱚᱱᱟ᱾ ᱛᱚ ᱥᱟᱱᱟᱢ ᱫᱤᱥᱚᱢ ᱦᱚᱲ ᱟᱸᱡᱚᱢᱮᱫᱼᱟ ᱵᱚᱱ ᱥᱮᱵᱚᱱ ᱧᱮᱞᱮ ᱠᱟᱱ ᱜᱮᱭᱟ, ᱱᱩᱭ ᱡᱟᱦᱟᱸᱭ ᱱᱤᱛᱚᱜ ᱵᱟᱨᱚᱠᱷᱟᱱᱤ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ ᱵᱟᱵᱟ ᱢᱟᱹᱱ ᱢᱟᱱᱚᱛᱟᱱ ᱵᱟᱣᱨᱤᱫᱟᱥ ᱢᱟᱱᱰᱤ ᱜᱚᱢᱠᱮ ᱟᱭᱢᱟ ᱜᱟᱱ ᱥᱟᱸᱫᱮᱥᱮ ᱞᱟᱹᱭᱟᱫ ᱵᱚᱱᱟ᱾ ᱟᱭᱟᱜ ᱡᱟᱦᱟᱸ ᱥᱟᱦᱟ ᱠᱮᱫᱮᱭᱟᱠᱚ ᱩᱱᱠᱩ ᱱᱤᱛᱚᱜ ᱚᱠᱟ ᱞᱮᱠᱟ ᱢᱮᱱᱟᱭᱟ ᱥᱮ ᱵᱟᱹᱱᱩᱭᱟ, ᱥᱟᱦᱟ ᱞᱮᱠᱟ ᱫᱤᱥᱚᱢ ᱦᱚᱲ ᱵᱚᱱ ᱵᱩᱡᱽ ᱮᱫᱟ ᱥᱮ ᱵᱟᱵᱚᱱ ᱵᱩᱡᱽ ᱮᱫᱟ, ᱥᱮ ᱡᱟᱦᱟᱸ ᱵᱤᱪᱟᱹᱨ ᱟᱪᱟᱨ ᱛᱮᱠᱚ ᱥᱟᱦᱟᱣ ᱟᱠᱟᱫᱮᱭᱟ ᱟᱨ ᱟᱭᱟᱜ ᱠᱟᱹᱴᱤᱡ ᱫᱳᱥ ᱫᱟᱭ ᱠᱟᱱᱟ᱾ ᱥᱟᱶᱛᱮ ᱡᱟᱦᱟᱸ ᱠᱟᱹᱨᱩ ᱴᱷᱟᱨ ᱥᱚᱨᱮᱱᱟᱜ ᱡᱟᱦᱟᱸ ᱠᱟᱛᱷᱟ ᱦᱤᱡᱩᱜ ᱠᱟᱱᱟ, ᱥᱟᱶᱛᱟ ᱮᱵᱷᱮᱱ ᱩᱱᱤ ᱥᱟᱞᱟᱜ ᱦᱚᱸᱭ ᱧᱟᱯᱟᱢ ᱨᱚᱯᱚᱲᱟ᱾ ᱢᱮᱱᱠᱷᱟᱱ ᱡᱟᱦᱟᱸ ᱟᱭᱟᱜ ᱩᱢᱮᱨ ᱠᱟᱱ ᱛᱟᱭᱟ, ᱚᱱᱟ ᱞᱮᱠᱟᱛᱮ ᱟᱭᱟᱜ ᱡᱟᱦᱟᱸ ᱨᱚᱲ ᱨᱮᱱᱟᱜ ᱠᱮᱯᱟᱥᱤᱴᱤ, ᱥᱯᱤᱠᱤᱝ ᱯᱟᱣᱟᱨ ᱥᱮ ᱡᱟᱦᱟᱱᱟᱜ ᱟᱭᱟᱜ ᱥᱟᱨᱤᱨᱤᱠ ᱯᱨᱚᱵᱞᱮᱢ ᱠᱷᱟᱹᱛᱤᱨ ᱟᱡ ᱮ ᱢᱮᱱ ᱮᱫᱟ ᱡᱮ ᱵᱟᱹᱠᱤ ᱠᱟᱛᱷᱟ ᱠᱚ ᱡᱟᱦᱟᱸ ᱩᱱᱟᱹᱜ ᱜᱟᱱ ᱟᱹᱭᱞᱟᱹ ᱯᱟᱹᱭᱞᱟᱹ ᱠᱟᱛᱷᱟ ᱢᱮᱱᱟᱜᱼᱟ, ᱟᱡᱨᱮᱱ ᱡᱟᱦᱟᱸᱭ ᱥᱟᱯᱟᱵ ᱛᱤ ᱠᱚᱭ ᱵᱮᱱᱟᱣ ᱟᱠᱟᱫ ᱠᱚᱣᱟ, ᱱᱩᱠᱩ ᱠᱚ ᱞᱟᱹᱭ ᱥᱟᱸᱜᱮᱭᱟ ᱢᱮᱱᱛᱮ᱾ ᱴᱷᱤᱠ ᱜᱮᱭᱟ, ᱢᱟ ᱜᱚᱢᱠᱮ, ᱟᱭᱢᱟ ᱥᱟᱨᱦᱟᱣ ᱟᱨ ᱡᱚᱦᱟᱨ᱾ ᱡᱚᱦᱟᱨ ᱜᱮ᱾